ᱦᱟᱦᱟᱲᱟ ᱜᱮ ᱱᱚᱣᱟ ᱞᱮᱞᱮᱜᱮ ᱞᱤᱨᱟᱹᱢᱟᱞᱟ ᱢᱚᱧᱪᱚᱯᱩᱨᱤ, ᱦᱟᱦᱟᱲᱟ ᱜᱮ ᱱᱚᱣᱟ ᱠᱷᱮᱨᱣᱟᱞ ᱥᱟᱶᱛᱟ ᱨᱮᱱᱟᱜ ᱜᱮ᱾ ᱜᱩᱨᱩ ᱜᱚᱢᱠᱮᱭᱟᱜ ᱵᱮᱱᱟᱣ ᱚᱞᱪᱤᱠᱤ ᱚᱠᱷᱚᱨ ᱨᱮᱱᱟᱜ ᱧᱮᱞ ᱧᱮᱞ ᱛᱮᱜᱮ 100 ᱥᱮᱨᱢᱟ ᱯᱩᱨᱟᱹᱣ ᱮᱱᱟ᱾ ᱮᱱᱛᱮ ᱨᱮᱦᱚᱸ ᱫᱤᱥᱚᱢ ᱨᱮᱱ ᱛᱟᱢᱟᱢ ᱟᱹᱫᱤᱵᱟᱹᱥᱤ ᱥᱟᱱᱛᱟᱲ ᱵᱚᱭᱦᱟ ᱠᱚ ᱱᱮ ᱦᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱵᱟᱝ ᱵᱚᱱ ᱫᱟᱲᱮᱭᱟᱜ ᱠᱟᱱᱟ᱾ ᱱᱚᱣᱟ ᱠᱚ ᱫᱤᱥᱟᱹ ᱟᱹᱪᱩᱨ ᱠᱟᱛᱮ ᱢᱚᱱᱮᱨᱮ ᱟᱹᱰᱤ ᱟᱹᱰᱤ ᱫᱩᱠ ᱜᱮ, ᱟᱹᱰᱤ ᱫᱩᱠ ᱜᱮ ᱟᱹᱭᱠᱟᱹᱣ ᱮᱫᱟ᱾ ᱢᱟᱨᱥᱟᱞ ᱫᱟ! ᱮ ᱢᱟᱨᱥᱟᱞ ᱫᱟ! ᱳ, ᱛᱟᱨᱟᱥ ᱵᱚᱠᱚᱧ᱾ ᱢᱟᱨᱥᱟᱞ ᱫᱟ, ᱦᱮᱸ, ᱟᱢ ᱱᱚᱣᱟ ᱟᱵᱚᱣᱟᱜ ᱠᱞᱟᱵᱽ ᱚᱲᱟᱜ ᱨᱮ ᱮᱠᱞᱟ ᱜᱮ ᱫᱩᱲᱩᱵ ᱠᱟᱛᱮ ᱪᱮᱫ ᱮᱢ ᱵᱷᱟᱹᱵᱤᱛᱚᱜ ᱠᱟᱱᱟ? ᱵᱷᱟᱹᱵᱤᱛᱚᱜ ᱠᱟᱹᱱᱟᱹᱧ ᱵᱚᱠᱚᱧ, ᱵᱷᱟᱹᱵᱤᱛᱚᱜ ᱠᱟᱹᱱᱟᱹᱧ ᱢᱤᱥᱚᱱ ᱚᱞᱪᱤᱠᱤ ᱨᱮᱱᱟᱜ ᱠᱟᱛᱷᱟ ᱠᱚ᱾ ᱚ, ᱵᱷᱟᱹᱵᱤ ᱨᱮᱱᱟᱜ ᱠᱟᱛᱷᱟ ᱠᱟᱱ ᱜᱮᱭᱟ ᱢᱟᱨᱥᱟᱞ ᱫᱟ, ᱪᱮᱫᱟᱜ ᱥᱮ ᱟᱞᱟᱝᱟᱜ ᱠᱩᱨᱩᱢᱩᱴᱩ ᱛᱮ ᱱᱚᱣᱟ ᱠᱞᱟᱵᱽ ᱚᱲᱟᱜ ᱨᱮ ᱚᱞᱪᱤᱠᱤ ᱤᱛᱩᱱ ᱟᱥᱲᱟ ᱞᱟᱝ ᱮᱛᱚᱦᱚᱵ ᱠᱮᱫᱟ, ᱛᱚᱠᱷᱚᱱ ᱱᱚᱰᱮ ᱡᱟᱹᱥᱛᱤ ᱦᱚᱲ ᱪᱮᱫᱟᱜ ᱵᱟᱝ ᱠᱚ ᱥᱮᱴᱮᱨᱚᱜ ᱠᱟᱱᱟ? ᱚᱱᱟ ᱠᱷᱟᱹᱛᱤᱨ ᱛᱮᱜᱮ ᱛᱚ ᱵᱚᱠᱚᱧ, ᱢᱚᱱᱮᱨᱮ ᱫᱩᱠ ᱫᱚ ᱥᱤᱨᱡᱟᱹᱜ ᱠᱟᱱᱟ, ᱡᱤᱣᱤ ᱫᱚ ᱵᱚᱨᱥᱮ ᱥᱮᱸᱜᱮᱞ ᱞᱮᱠᱟ ᱞᱚᱜ ᱠᱟᱱᱟ᱾ ᱢᱟᱨᱥᱟᱞ ᱫᱟ! ᱪᱮᱫᱟᱜ ᱥᱮ ᱧᱮᱞ ᱢᱮᱥᱮ, ᱟᱵᱚᱣᱟᱜ ᱟᱭᱳ ᱟᱲᱟᱝ ᱛᱮ ᱚᱞᱚᱜ ᱯᱟᱲᱦᱟᱜ ᱥᱮᱪᱮᱫᱚᱜ ᱞᱟᱹᱜᱤᱫ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ 1923 ᱥᱮᱨᱢᱟ ᱨᱮ ᱵᱮᱱᱟᱣ ᱠᱮᱫᱟᱭ ᱢᱚᱡᱽ ᱫᱟᱸᱫᱮᱨ ᱚᱠᱷᱚᱨ᱾ ᱚᱱᱟ ᱛᱟᱭᱚᱢ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ 1925 ᱥᱮᱨᱢᱟ ᱨᱮ ᱵᱮᱱᱟᱣ ᱠᱮᱫᱟᱭ ᱚᱞᱪᱤᱠᱤ ᱚᱠᱷᱚᱨ ᱫᱚ᱾ ᱴᱷᱤᱠ ᱠᱟᱛᱷᱟ ᱜᱮᱢ ᱞᱟᱹᱭ ᱠᱟᱜᱼᱟ᱾ ᱧᱮᱞ ᱢᱮᱥᱮ ᱵᱚᱠᱚᱧ, ᱚᱱᱟ ᱠᱚ ᱯᱟᱹᱨᱥᱤ ᱯᱚᱦᱟ ᱡᱚᱛᱚᱱ ᱡᱚᱜᱟᱣ ᱠᱟᱛᱮ ᱦᱟᱨᱟ ᱵᱩᱨᱩ ᱨᱮᱱᱟᱜ ᱚᱠᱛᱚ ᱜᱮ ᱛᱚ ᱵᱟᱹᱱᱩᱜ ᱛᱟᱵᱚᱱᱟ ᱭᱟ᱾ ᱥᱟᱹᱨᱤ ᱜᱮᱢ ᱞᱟᱹᱭ ᱠᱟᱜᱼᱟ ᱢᱟᱨᱥᱟᱞ ᱫᱟ, ᱫᱷᱟᱹᱨᱛᱤ ᱡᱟᱠᱟᱛ ᱮᱴᱟᱜ ᱡᱟᱹᱛᱤ ᱥᱮᱫ ᱠᱚᱭᱚᱜ ᱠᱟᱛᱮ ᱧᱮᱞ ᱢᱮ, ᱟᱠᱚᱣᱟᱜ ᱯᱟᱹᱨᱥᱤ ᱦᱟᱨᱟ ᱵᱩᱨᱩᱭ ᱞᱟᱹᱜᱤᱫ ᱛᱮ ᱛᱤᱱᱟᱹᱜ ᱠᱚ ᱨᱤᱠᱤᱲ ᱮᱫᱟ, ᱟᱨ ᱟᱵᱚ ᱠᱷᱟᱱ ᱫᱚᱵᱚᱱ ᱥᱤᱠᱤᱲ ᱮᱫᱟ᱾ ᱦᱮᱸ᱾ ᱟᱪᱪᱷᱟ ᱢᱟᱨᱥᱟᱞ ᱫᱟ᱾ ᱦᱮᱸ, ᱞᱟᱹᱭ ᱢᱮ ᱵᱚᱠᱚᱧ᱾ ᱟᱪᱪᱷᱟ, ᱟᱵᱚ ᱱᱚᱣᱟ ᱵᱮᱝᱜᱚᱞ ᱯᱚᱱᱚᱛ ᱨᱮ ᱠᱚᱵᱤ ᱜᱩᱨᱩᱣᱟᱜ ᱚᱱᱟ ᱢᱚᱡᱽ ᱫᱟᱸᱫᱮ ᱫᱚ ᱪᱮᱫᱟᱜ ᱵᱟᱝ ᱪᱟᱨᱪᱟᱣ ᱞᱮᱱᱟ? ᱟᱥᱚᱞᱮᱢ ᱵᱟᱲᱟᱭᱟ ᱵᱚᱠᱚᱧ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱚᱱᱟ ᱢᱚᱡᱽ ᱫᱟᱸᱫᱮ ᱫᱚ ᱵᱟᱭ ᱵᱮᱱᱟᱣ ᱯᱩᱨᱟᱹᱣ ᱫᱟᱲᱮᱭᱟᱜ ᱛᱟᱦᱮᱸᱫ, ᱥᱮ ᱛᱟᱢᱟᱢ ᱟᱹᱫᱤᱵᱟᱹᱥᱤ ᱥᱟᱱᱛᱟᱲ ᱥᱚᱢᱟᱡᱽ ᱨᱮ ᱚᱱᱠᱟ ᱞᱮᱠᱟ ᱵᱟᱭ ᱪᱟᱨᱪᱟᱣ ᱫᱟᱲᱮᱭᱟᱜ ᱛᱟᱦᱮᱸᱫ᱾ ᱮᱱᱛᱮ ᱨᱮᱦᱚᱸ ᱠᱳᱞᱠᱟᱛᱟ ᱨᱮᱱᱟᱜ ᱢᱤᱫ ᱢᱟᱨᱟᱝ ᱢᱤᱫᱩᱱ ᱨᱮ ᱢᱤᱫ ᱚᱠᱛᱚ 17,000 ᱠᱷᱚᱱ 18,000 ᱦᱟᱹᱵᱤᱡ ᱦᱚᱲ ᱠᱚ ᱡᱟᱣᱨᱟ ᱠᱟᱛᱮ ᱚᱱᱟ ᱢᱚᱡᱽ ᱫᱟᱸᱫᱮᱨ ᱟᱨ ᱚᱞᱪᱤᱠᱤ ᱢᱮᱱᱛᱮ ᱠᱚ ᱜᱟᱞᱢᱟᱨᱟᱣ ᱞᱟᱜᱼᱟ᱾ ᱚᱸᱰᱮ ᱵᱮᱥᱤᱨ ᱵᱷᱟᱜᱽ ᱥᱟᱱᱛᱟᱲ ᱜᱮ ᱚᱞᱪᱤᱠᱤ ᱜᱮᱠᱚ ᱥᱟᱯᱳᱨᱴ ᱞᱟᱜᱼᱟ᱾ ᱛᱟᱦᱞᱮ ᱚᱞᱪᱤᱠᱤ ᱫᱚ ᱪᱮᱫ ᱞᱮᱠᱟ ᱠᱟᱛᱮ ᱟᱵᱚ ᱱᱚᱣᱟ ᱵᱤᱦᱟᱨ, ᱵᱮᱝᱜᱚᱞ, ᱩᱲᱤᱥᱥᱟ ᱮᱢᱟᱱ ᱯᱚᱱᱚᱛ ᱠᱚᱨᱮ ᱯᱟᱥᱱᱟᱣ ᱤᱫᱤᱭᱮᱱᱟ? ᱚᱞᱪᱤᱠᱤ ᱯᱟᱥᱱᱟᱣ ᱞᱟᱹᱜᱤᱫ ᱜᱩᱨᱩ ᱜᱚᱢᱠᱮ ᱫᱚ 1938 ᱥᱮᱨᱢᱟ ᱨᱮ ᱠᱟᱴ ᱨᱮᱱᱟᱜ ᱪᱷᱟᱯᱟ ᱢᱮᱥᱤᱱ ᱮ ᱵᱮᱱᱟᱣ ᱠᱮᱫᱟ᱾ ᱟᱪᱪᱷᱟ᱾ ᱚᱱᱟ ᱛᱟᱭᱚᱢ 1839 ᱥᱮᱨᱢᱟ ᱨᱮ ᱚᱱᱟ ᱩᱲᱤᱥᱥᱟ ᱯᱚᱱᱚᱛ ᱵᱟᱫᱟᱢ ᱛᱚᱲᱤᱭᱟ ᱨᱮᱱᱟᱜ ᱢᱤᱫ ᱢᱟᱨᱟᱝ ᱥᱚᱵᱷᱟ ᱨᱮ ᱚᱱᱟ ᱠᱟᱴ ᱨᱮᱱᱟᱜ ᱪᱷᱟᱯᱟ ᱢᱮᱥᱤᱱ ᱥᱚᱫᱚᱨ ᱠᱟᱛᱮ ᱚᱞ ᱥᱚᱢᱤᱛᱤ ᱵᱮᱨᱮᱫ ᱨᱟᱠᱟᱵ ᱠᱮᱫᱟᱭ᱾ ᱦᱮᱸ, ᱟᱨ ᱚᱱᱟ ᱚᱞ ᱥᱚᱢᱤᱛᱤ ᱵᱮᱨᱮᱫ ᱛᱟᱭᱱᱚᱢ ᱜᱩᱨᱩ ᱜᱚᱢᱠᱮ ᱫᱚ ᱞᱟᱠᱪᱟᱨ, ᱯᱟᱹᱨᱥᱤ ᱟᱨ ᱥᱮᱪᱮᱫ ᱞᱟᱹᱜᱤᱫ ᱛᱮ ᱠᱟᱹᱢᱤ ᱦᱚᱨᱟ ᱦᱚᱸᱭ ᱮᱛᱚᱦᱚᱵ ᱞᱮᱫᱟ᱾ ᱦᱳᱭ ᱜᱚᱢᱠᱮ, ᱴᱷᱤᱠ ᱜᱮᱢ ᱞᱟᱹᱭ ᱠᱟᱫᱟ᱾ ᱚᱱᱟ ᱥᱟᱶᱛᱟ, ᱞᱟᱠᱪᱟᱨ, ᱥᱮᱪᱮᱫ ᱞᱟᱹᱭᱛᱮ ᱫᱤᱥᱚᱢ ᱨᱮᱱᱟᱜ ᱟᱭᱢᱟ ᱯᱚᱱᱚᱛ ᱠᱚᱨᱮ ᱚᱞᱪᱤᱠᱤ ᱯᱟᱥᱱᱟᱣ ᱞᱟᱹᱜᱤᱫ ᱜᱩᱨᱩ ᱜᱚᱢᱠᱮ ᱫᱚ 1960 ᱥᱮᱨᱢᱟ ᱨᱮ Adivasi Socio Education and Cultural Association, ᱢᱟᱱᱮ ᱮᱥᱮᱠᱟ ᱥᱮᱢᱞᱮᱫ ᱮ ᱵᱮᱨᱮᱫ ᱨᱟᱠᱟᱵ ᱞᱟ᱾ ᱟᱪᱪᱷᱟ ᱵᱚᱠᱚᱧ, ᱞᱟᱹᱭ ᱠᱮᱭᱟᱢ, ᱥᱮᱢᱞᱮᱫ ᱨᱮ ᱢᱮᱱᱟᱜ ᱦᱟᱹᱨᱭᱟᱹᱲ ᱪᱤᱨ ᱨᱮᱱᱟᱜ ᱯᱮᱭᱟ ᱥᱟᱨ ᱠᱟᱛᱷᱟᱢ ᱵᱟᱰᱟᱭᱟ? ᱦᱮᱸ, ᱵᱟᱰᱟᱭᱤᱧ ᱢᱟᱨᱥᱟᱞ ᱫᱟ᱾ ᱚᱱᱟ ᱯᱮᱭᱟ ᱥᱟᱨ ᱨᱮᱱᱟᱜ ᱛᱮᱛᱮᱫ ᱫᱚ ᱦᱩᱭᱩᱜ ᱠᱟᱱᱟ, ᱢᱤᱫ ᱫᱚ ᱫᱷᱚᱨᱚᱢ ᱥᱟᱨ, ᱫᱚᱥᱟᱨ ᱫᱚ ᱥᱮᱸᱫᱽᱨᱟ ᱥᱟᱨ, ᱟᱨ ᱛᱮᱥᱟᱨ ᱫᱚ ᱡᱟᱞᱚᱢ ᱥᱟᱨ᱾ ᱵᱟᱦ, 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 ᱵᱚᱠᱚᱧ, ᱟᱹᱰᱤ ᱥᱟᱵᱟᱥ᱾ ᱚᱱᱟ ᱛᱮᱨᱟᱝ ᱥᱟᱨ ᱥᱟᱹᱠᱷᱤ ᱫᱚᱦᱚ ᱠᱟᱛᱮ ᱜᱮ ᱛᱚ 1969 ᱥᱮᱨᱢᱟ ᱨᱮ ᱟᱵᱚ ᱱᱚᱣᱟ ᱵᱟᱸᱠᱩᱲᱟ ᱡᱮᱞᱟ ᱨᱟᱭᱯᱩᱨ ᱨᱮᱱᱟᱜ ᱵᱤᱪᱩᱣᱟ ᱵᱮᱣᱞᱟ ᱠᱚᱞᱟ ᱨᱟᱱᱤᱵᱟᱸᱫᱷ, 1972 ᱥᱮᱨᱢᱟ ᱨᱮ, 72 ᱥᱮᱨᱢᱟ ᱨᱮ ᱱᱚᱣᱟ ᱟᱵᱚ ᱫᱩᱨᱜᱟᱯᱩᱨ ᱨᱮᱱᱟᱜ ᱟᱨᱟᱜᱮᱲ ᱮᱱᱮᱡ ᱰᱟᱹᱦᱤ, 1977 ᱥᱮᱨᱢᱟ ᱨᱮ ᱱᱚᱣᱟ ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ, 1978 ᱥᱮᱨᱢᱟ ᱨᱮ ᱦᱩᱜᱽᱞᱤ ᱨᱮᱱᱟᱜ ᱠᱷᱚᱱᱰᱟᱱ ᱜᱮᱲ ᱮᱱᱮᱡ ᱰᱟᱹᱦᱤ, 1979 ᱥᱮᱨᱢᱟ ᱨᱮ ᱦᱩᱲᱟ ᱠᱮᱸᱫᱽᱵᱚᱱᱟ ᱰᱟᱹᱦᱤ, 1980 ᱥᱮᱨᱢᱟ ᱨᱮ ᱥᱟᱨᱮᱝᱜᱟ ᱢᱤᱥᱚᱱ ᱰᱟᱹᱦᱤ ᱥᱟᱶᱛᱮ ᱵᱷᱟᱨᱚᱛ ᱫᱤᱥᱚᱢ ᱨᱮᱱᱟᱜ ᱟᱭᱢᱟ ᱯᱚᱱᱚᱛ ᱨᱮᱱᱟᱜ ᱮᱴᱟᱜ ᱮᱴᱟᱜ ᱴᱚᱴᱷᱟ ᱠᱚᱨᱮ ᱮᱥᱮᱠᱟ ᱛᱟᱞᱟᱛᱮ ᱚᱞᱪᱤᱠᱤ ᱯᱟᱥᱱᱟᱣ ᱨᱮᱱᱟᱜ ᱠᱟᱹᱢᱤ ᱦᱚᱨᱟ ᱮᱛᱚᱦᱚᱵ ᱞᱮᱱᱟ᱾ ᱢᱟᱨᱥᱟᱞ ᱫᱟ, ᱦᱮᱸ, ᱵᱟᱵᱟ᱾ ᱥᱟᱱᱛᱟᱲ ᱯᱟᱹᱨᱥᱤ ᱚᱞᱪᱤᱠᱤ ᱛᱮ ᱚᱞ ᱯᱟᱲᱦᱟᱣ ᱥᱮᱬᱟ ᱥᱟᱶ ᱥᱟᱶᱛᱮ ᱥᱚᱝᱵᱤᱫᱷᱟᱱ ᱨᱮ ᱥᱮᱞᱮᱫᱚᱜ ᱞᱟᱹᱜᱤᱫ ᱛᱮ ᱞᱮᱛᱟᱲ ᱜᱮ ᱞᱟᱹᱲᱦᱟᱹᱭ ᱦᱚᱸ ᱛᱚᱸᱜᱮ ᱛᱟᱦᱮᱸ ᱞᱮᱱᱟ᱾ ᱦᱮᱸ ᱵᱚᱠᱚᱧ, ᱚᱱᱟ ᱞᱟᱹᱲᱦᱟᱹᱭ ᱛᱚᱸᱜᱮ ᱛᱟᱦᱮᱸ ᱠᱟᱱ ᱠᱷᱟᱹᱛᱤᱨ ᱜᱮ ᱛᱚ 2003 ᱥᱮᱨᱢᱟ ᱨᱮ ᱰᱤᱥᱮᱢᱵᱚᱨ ᱪᱟᱸᱫᱳ ᱨᱮᱱᱟᱜ 22 ᱢᱟᱹᱦᱤᱛ ᱦᱤᱞᱳᱜ ᱫᱚ ᱟᱵᱚᱣᱟᱜ ᱱᱚᱣᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱟᱵᱚᱣᱟᱜ ᱯᱟᱹᱨᱥᱤ ᱫᱚ ᱥᱮᱞᱮᱫ ᱞᱮᱱᱟ᱾ ᱚᱱᱟ ᱛᱮᱜᱮ ᱛᱚ ᱢᱟᱨᱥᱟᱞ ᱫᱟ, 22 ᱰᱤᱥᱮᱢᱵᱚᱨ ᱫᱚ ᱯᱟᱹᱨᱥᱤ ᱡᱤᱛᱠᱟᱹᱨ ᱢᱟᱦᱟ ᱢᱮᱱᱛᱮ ᱵᱚᱱ ᱢᱮᱛᱟᱜ ᱠᱟᱱᱟ᱾ ᱦᱳᱭ ᱵᱚᱠᱚᱧ, ᱯᱟᱹᱨᱥᱤ ᱡᱤᱛᱠᱟᱹᱨ ᱢᱟᱦᱟ ᱵᱚᱱ ᱢᱮᱛᱟᱜ ᱠᱟᱱᱟ᱾ ᱟᱵᱚ ᱟᱹᱫᱤᱵᱟᱹᱥᱤ ᱥᱟᱱᱛᱟᱲ ᱠᱚᱴᱷᱮᱱ ᱚᱱᱟ ᱯᱟᱹᱨᱥᱤ ᱡᱤᱛᱠᱟᱹᱨ ᱢᱟᱦᱟ ᱫᱚ ᱟᱹᱰᱤ ᱜᱚᱨᱚᱵᱟᱱ ᱫᱤᱱ ᱠᱟᱱᱟ ᱵᱚᱠᱚᱧ, ᱟᱹᱰᱤ ᱜᱚᱨᱚᱵᱟᱱ ᱫᱤᱱ ᱠᱟᱱᱟ᱾ ᱢᱟᱨᱥᱟᱞ ᱫᱟ, ᱢᱤᱥᱚᱱ ᱚᱞᱪᱤᱠᱤ ᱥᱟᱨ ᱥᱟᱹᱜᱩᱱ ᱞᱟᱹᱭᱛᱮ ᱱᱮᱥ ᱫᱚ ᱚᱱᱟ ᱟᱵᱚᱣᱟᱜ ᱠᱮᱞᱟᱵ ᱚᱲᱟᱜ ᱥᱟᱢᱟᱝ ᱨᱮ, ᱢᱟᱱᱮ, ᱜᱩᱨᱩ ᱜᱚᱢᱠᱮᱭᱟᱜ ᱢᱩᱴᱷᱟᱹᱱ ᱛᱷᱟᱯᱚᱱ ᱛᱟᱞᱟᱛᱮ ᱱᱚᱣᱟ ᱯᱟᱹᱨᱥᱤ ᱡᱤᱛᱠᱟᱹᱨ ᱢᱟᱦᱟ ᱫᱚ ᱟᱹᱰᱤ ᱜᱚᱨᱚᱵ ᱟᱛᱮ ᱵᱚᱱ ᱢᱟᱱᱟᱣᱟ᱾ ᱦᱮᱸ ᱵᱚᱠᱚᱧ᱾ ᱟᱹᱰᱤ ᱜᱚᱨᱚᱵ ᱟᱛᱮ ᱵᱚᱱ ᱢᱟᱱᱟᱣᱟ᱾ ᱦᱮᱸ᱾ ᱛᱚᱵᱮ ᱮᱠᱮᱱ ᱟᱵᱚ ᱵᱟᱲᱤᱫᱟ ᱟᱹᱛᱩ ᱥᱩᱢᱩᱝ ᱫᱚ ᱵᱟᱝ, ᱫᱤᱥᱚᱢ ᱨᱮᱱᱟᱜ ᱛᱟᱢᱟᱢ ᱟᱹᱫᱤᱵᱟᱹᱥᱤ ᱥᱟᱱᱛᱟᱲ ᱟᱹᱛᱩ ᱠᱚᱨᱮ, ᱡᱟᱦᱟᱸ ᱠᱚᱨᱮ ᱱᱮ ᱦᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱵᱟᱝ ᱠᱚ ᱵᱟᱲᱟᱭᱟ, ᱩᱱᱠᱩ ᱠᱚ ᱵᱟᱲᱟᱭ ᱦᱚᱪᱚ ᱞᱟᱹᱜᱤᱫ ᱛᱮ ᱟᱵᱚᱨᱮᱱ ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜ ᱠᱚᱣᱟ ᱟᱹᱫᱤᱵᱟᱹᱥᱤ ᱥᱟᱱᱛᱟᱲ ᱥᱚᱢᱟᱡᱽ ᱨᱮᱱ, ᱥᱟᱶᱛᱮ ᱟᱵᱚ ᱞᱮᱠᱟᱱ ᱦᱚᱲ ᱜᱚᱲᱚ ᱥᱚᱯᱚᱦᱚᱫ ᱮᱢ ᱠᱟᱛᱮ ᱩᱱᱠᱩ ᱵᱟᱲᱟᱭ ᱦᱚᱪᱚ ᱨᱮᱱᱟᱜ ᱠᱩᱨᱩᱢᱩᱴᱩᱭᱟ᱾ ᱵᱚᱠᱚᱧ, ᱱᱚᱣᱟ ᱫᱚ ᱟᱵᱚ ᱴᱷᱮᱱ ᱢᱤᱫᱴᱟᱝ ᱢᱟᱨᱟᱝ ᱪᱮᱞᱮᱧᱡᱽ ᱠᱟᱱᱟ ᱵᱚᱠᱚᱧ᱾ ᱦᱳᱭ ᱢᱟᱨᱥᱟᱞ ᱫᱟ, ᱟᱨ ᱱᱚᱣᱟ ᱪᱮᱞᱮᱧᱡᱽ ᱨᱮ ᱟᱵᱚ ᱫᱚ ᱡᱤᱛᱠᱟᱹᱨ ᱛᱮᱜᱮ ᱦᱩᱭᱩᱜ ᱛᱟᱵᱚᱱᱟ᱾ ᱮᱠᱫᱚᱢ᱾ ᱚᱱᱟ ᱥᱟᱶᱛᱮ ᱟᱵᱚ ᱥᱟᱱᱛᱟᱲᱟᱜ ᱩᱯᱨᱩᱢ ᱡᱤᱭᱟᱹᱲ ᱫᱚᱦᱚᱭ ᱞᱟᱹᱜᱤᱫ ᱛᱮ ᱚᱱᱟ ᱞᱟᱭᱼᱞᱟᱠᱪᱟᱨ ᱠᱚᱦᱚᱸ ᱪᱟᱨᱪᱟᱣ ᱤᱫᱤ ᱦᱩᱭᱩᱜ ᱛᱟᱵᱚᱱᱟ᱾ ᱦᱮᱸ ᱵᱚᱠᱚᱧ, ᱱᱚᱣᱟ ᱫᱚ ᱟᱹᱰᱤ ᱡᱚᱛᱷᱟᱛ ᱠᱟᱛᱷᱟᱢ ᱞᱟᱹᱭ ᱠᱮᱫᱟ ᱵᱚᱠᱚᱧ, ᱟᱹᱰᱤ ᱟᱹᱰᱤ ᱡᱚᱛᱷᱟᱛ ᱠᱟᱛᱷᱟ ᱜᱮᱢ ᱞᱟᱹᱭ ᱠᱮᱫᱟ᱾ ᱤᱧ ᱫᱩᱧ ᱢᱮᱱᱟ, ᱚᱱᱟ ᱚᱞᱪᱤᱠᱤ ᱞᱟᱭᱼᱞᱟᱠᱪᱟᱨ ᱡᱤᱭᱟᱹᱲ ᱫᱚᱦᱚ ᱠᱟᱛᱮ ᱚᱠᱟ ᱯᱷᱟᱭᱫᱟ ᱜᱮ ᱵᱟᱹᱱᱩᱜᱼᱟ᱾ ᱮᱭ ᱠᱷᱟᱸᱫᱟᱨ ᱫᱟ, ᱚᱱᱠᱟ ᱫᱚ ᱪᱟᱢ ᱞᱟᱹᱭᱫᱟ? ᱱᱚᱣᱟ ᱛᱮᱜᱮ ᱛᱚ ᱢᱤᱫᱴᱟᱝ ᱡᱟᱹᱛᱤᱭᱟᱜ ᱩᱯᱨᱩᱢ ᱡᱤᱭᱟᱹᱲ ᱛᱟᱦᱮᱱᱟ᱾ ᱚᱱᱟᱛᱮ ᱱᱮᱥᱟᱜ ᱢᱤᱥᱚᱱ ᱚᱞᱪᱤᱠᱤ ᱠᱟᱹᱢᱤ ᱦᱚᱨᱟ ᱫᱚ ᱟᱢ, ᱤᱧ, ᱟᱵᱚ ᱥᱟᱱᱟᱢ ᱠᱚᱛᱮ ᱜᱮ ᱞᱟᱦᱟ ᱦᱤᱡᱩᱜ ᱦᱩᱭᱩᱜ ᱛᱟᱵᱚᱱᱟ᱾ ᱦᱳᱭ᱾ ᱵᱟ, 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 ᱵᱟ᱾ ᱤᱧᱟᱹᱜ ᱫᱚ ᱚᱱᱟ ᱠᱚ ᱪᱚᱨᱪᱟ ᱨᱮᱭᱟᱜ ᱚᱠᱛᱚ ᱜᱮ ᱵᱟᱹᱱᱩᱜ ᱛᱤᱧᱟ᱾ ᱟᱨᱮ, ᱪᱮᱫ ᱮᱢ ᱞᱟᱹᱭᱫᱟ ᱱᱚᱣᱟ ᱫᱚ? ᱚᱠᱛᱚ ᱵᱟᱹᱱᱩᱜ ᱛᱟᱢ ᱨᱮᱦᱚᱸ ᱚᱠᱛᱚ ᱜᱮ ᱞᱟᱹᱭ ᱟᱢᱟ ᱱᱚᱣᱟ ᱨᱮᱱᱟᱜ ᱞᱟᱹᱠᱛᱤ ᱢᱮᱱᱟᱜᱼᱟ ᱥᱮ ᱵᱟᱝ? ᱮᱭ ᱠᱷᱟᱱ ᱫᱟᱫᱟ, ᱟᱢ ᱦᱚᱸ ᱟᱵᱚ ᱚᱱᱟ ᱠᱞᱟᱵᱽ ᱚᱲᱟᱜ ᱨᱮ ᱥᱮᱱ ᱠᱟᱛᱮ, ᱚᱱᱟ ᱤᱛᱩᱱ ᱟᱥᱲᱟ ᱨᱮ ᱥᱮᱱ ᱠᱟᱛᱮ ᱟᱢ ᱦᱚᱸ ᱟᱹᱞᱤᱧ ᱥᱟᱶᱛᱮ ᱥᱮᱞᱮᱫ ᱛᱟᱦᱮᱸ ᱠᱟᱛᱮ ᱠᱟᱹᱴᱤᱡ ᱫᱚ ᱜᱚᱲᱚ ᱮᱢᱟᱞᱤᱧ ᱢᱮ᱾ ᱮᱭᱟ, ᱞᱟᱹᱭ ᱟᱵᱮᱱ ᱠᱟᱹᱱᱟᱹᱧ ᱛᱚ ᱵᱚᱠᱚᱧ, ᱤᱧ ᱫᱚ ᱚᱱᱟ ᱠᱚ ᱵᱟᱹᱧ ᱠᱩᱥᱤᱭᱟᱜᱼᱟ, ᱤᱧ ᱫᱚ ᱟᱞᱚᱵᱮᱱ ᱟᱸᱡᱚᱢᱟᱹᱧᱟ᱾ ᱮᱭ ᱠᱷᱟᱱᱫᱟᱨ ᱫᱟ, ᱟᱯᱮ ᱞᱮᱠᱟᱱ ᱦᱚᱲ ᱠᱷᱟᱹᱛᱤᱨ ᱜᱮ ᱛᱤᱦᱤᱧ ᱡᱟᱹᱛᱤ ᱥᱟᱶᱛᱟ ᱞᱟᱦᱟᱱᱛᱤ ᱰᱟᱦᱟᱨ ᱨᱮ ᱡᱟᱹᱱᱩᱢ ᱯᱮ ᱡᱟᱹᱱᱴᱤᱭᱮᱫᱟ᱾ ᱮᱭ ᱵᱚᱠᱚᱧ, ᱤᱧ ᱫᱚ ᱚᱱᱟ ᱚᱞᱪᱤᱠᱤ ᱪᱮᱛᱟᱱ ᱠᱳᱱᱳ ᱫᱟᱭᱟ ᱫᱩᱞᱟᱹᱲ ᱵᱟᱹᱱᱩᱜ ᱛᱤᱧᱟ᱾ ᱟᱨ ᱟᱵᱮᱱ ᱫᱚ ᱡᱳᱨ ᱠᱟᱛᱮ ᱵᱮᱱ ᱥᱮᱬᱟ ᱦᱚᱪᱚ ᱞᱟᱹᱜᱤᱫ ᱥᱮ ᱪᱮᱫ ᱭᱟ? ᱮᱭ ᱠᱷᱟᱱᱫᱟᱨ ᱫᱟ, ᱡᱳᱨ ᱠᱟᱛᱮ ᱫᱚ ᱵᱟᱝ ᱭᱟ, ᱡᱳᱨ ᱠᱟᱛᱮ ᱫᱚ ᱵᱟᱝ᱾ ᱟᱢ ᱛᱮᱜᱮ ᱛᱚ ᱟᱢᱟᱜ ᱩᱯᱨᱩᱢ ᱱᱚᱣᱟ ᱫᱷᱩᱲᱤ ᱫᱷᱟᱹᱨᱛᱤ ᱨᱮ ᱥᱟᱵ ᱨᱟᱠᱟᱵ ᱦᱩᱭᱩᱜ ᱛᱟᱢᱟ᱾ ᱚᱱᱟ ᱫᱚ ᱤᱧᱤᱧ ᱵᱩᱡᱟ, ᱤᱧ᱾ ᱟᱵᱮᱱ ᱫᱚ ᱟᱞᱚᱵᱮᱱ ᱵᱩᱡᱷᱟᱹᱣᱤᱧᱟ᱾ ᱱᱚᱜᱼᱚ ᱱᱚᱝᱠᱟ ᱮᱠᱞᱟ ᱮᱠᱞᱟ ᱵᱩᱡᱽ ᱠᱷᱟᱹᱛᱤᱨ ᱛᱚ ᱟᱵᱚᱣᱟᱜ ᱡᱟᱹᱛᱤ ᱥᱟᱶᱛᱟ ᱫᱚ ᱫᱤᱱ ᱰᱟᱹᱵᱩᱨ ᱪᱟᱵᱟᱜ ᱠᱟᱱ ᱛᱟᱵᱚᱱᱟ᱾ ᱴᱷᱤᱠ ᱜᱮᱢ ᱞᱟᱹᱭ ᱠᱟᱫᱟ ᱛᱟᱨᱟᱥ ᱵᱚᱠᱚᱧ᱾ ᱱᱚᱜᱼᱚ ᱱᱚᱝᱠᱟᱱ ᱦᱚᱲ ᱜᱮ ᱱᱚᱣᱟ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱯᱮᱴᱮᱡ ᱠᱟᱱᱟ ᱠᱚ᱾ ᱱᱩᱠᱩ ᱫᱚ ᱡᱟᱦᱟᱸ ᱛᱤᱱᱟᱹᱜ ᱵᱩᱡᱷᱟᱹᱣ ᱵᱟᱭ ᱵᱩᱡᱷᱟᱹᱣᱟ᱾ ᱵᱟᱰᱟᱭ ᱠᱮᱫᱟᱢ? ᱟᱪᱪᱷᱟ ᱛᱟᱨᱟᱥ ᱵᱚᱠᱚᱧ, ᱦᱮᱸ, ᱞᱟᱹᱭ ᱢᱮ᱾ ᱱᱚᱜᱼᱚ ᱱᱚᱝᱠᱟᱱ ᱦᱚᱲ ᱥᱮ ᱡᱟᱦᱟᱸᱭ ᱠᱚ ᱚᱞᱪᱤᱠᱤ ᱛᱮ ᱚᱞᱚᱜ ᱯᱟᱲᱦᱟᱜ ᱵᱟᱝ ᱠᱚ ᱵᱟᱲᱟᱭᱟ, ᱱᱩᱠᱩ ᱟᱵᱚᱣᱟᱜ ᱜᱟᱲ ᱨᱮ ᱟᱹᱜᱩ ᱞᱟᱹᱜᱤᱫ ᱛᱮ ᱪᱚᱞᱚ ᱛᱤᱦᱤᱧ ᱢᱟᱹᱡᱷᱤ ᱦᱟᱲᱟᱢ ᱥᱟᱶ ᱞᱟᱝ ᱜᱟᱞᱢᱟᱨᱟᱣᱟ᱾ ᱴᱷᱤᱠ ᱮᱢ ᱞᱟᱹᱭ ᱠᱟᱫᱟ ᱢᱟᱨᱥᱟᱞ ᱫᱟ᱾ ᱟᱨ ᱢᱟᱹᱡᱷᱤ ᱦᱟᱲᱟᱢ ᱥᱟᱶ ᱜᱟᱞᱢᱟᱨᱟᱣ ᱠᱟᱛᱮ ᱱᱚᱣᱟ ᱤᱛᱩᱱ ᱟᱥᱲᱟ ᱨᱮ ᱡᱚᱛᱚ ᱠᱚ ᱟᱹᱜᱩ ᱨᱮᱱᱟᱜ ᱞᱟᱝ ᱠᱩᱨᱩᱢᱩᱴᱩᱭᱟ᱾ ᱴᱷᱤᱠ ᱮᱢ ᱞᱟᱹᱭ ᱠᱟᱫᱟ᱾ ᱪᱚᱞᱚ, ᱟᱫᱚ ᱞᱟᱝ ᱪᱟᱞᱟᱣ ᱞᱮᱱ᱾ ᱦᱚ, ᱵᱩᱡᱽ ᱠᱟᱹᱫᱟᱹᱧ, ᱵᱩᱡᱽ ᱠᱟᱹᱫᱟᱹᱧ᱾ ᱱᱩᱠᱤᱱ ᱫᱚ ᱡᱩᱢᱤᱫ ᱫᱟᱲᱮ ᱡᱚᱜᱟᱲ ᱞᱟᱹᱜᱤᱫ ᱛᱮ᱾ ᱢᱟᱹᱡᱷᱤ ᱵᱟᱵᱟ ᱴᱷᱮᱱ ᱠᱤᱱ ᱪᱟᱞᱟᱣ ᱮᱱᱟ᱾ ᱵᱟᱦ, ᱤᱧ ᱦᱚᱸ ᱱᱚᱣᱟ ᱠᱟᱛᱷᱟ, ᱤᱧ ᱦᱚᱸ ᱱᱚᱣᱟ ᱠᱟᱛᱷᱟ ᱚᱱᱟ ᱥᱤᱠᱤ ᱴᱩᱰᱩᱣᱟᱜ ᱞᱩᱛᱩᱨ ᱨᱮ ᱨᱮᱵᱮᱫ ᱦᱚᱴᱚ ᱠᱟᱜ ᱦᱩᱭᱩᱜ ᱛᱤᱧᱟ᱾ ᱤᱧ ᱫᱩᱧ ᱦᱩᱭᱩᱜ ᱠᱟᱱᱟ ᱨᱟᱭ ᱠᱟᱠᱲᱟ ᱥᱤᱠᱤᱲ ᱴᱩᱰᱩ᱾ ᱚᱠᱛᱚ ᱱᱟᱹᱯᱤᱛ ᱤᱧ ᱫᱚ ᱱᱚᱜᱼᱚ ᱱᱚᱣᱟ ᱨᱟᱡᱽ, ᱚᱠᱛᱚ ᱱᱟᱹᱯᱤᱛ ᱤᱧ ᱫᱚ ᱨᱟᱡᱽᱟᱹᱨᱤ ᱨᱮᱱᱟᱜ ᱦᱮᱢᱟᱞ ᱩᱢᱩᱞ ᱨᱮ ᱛᱟᱦᱮᱸ ᱠᱟᱛᱮ ᱤᱧᱟᱹᱜ ᱯᱟᱣᱟᱨ ᱵᱟᱹᱲᱛᱤ ᱥᱟᱶ ᱥᱟᱶᱛᱮ ᱤᱧᱟᱹᱜ ᱵᱤᱡᱽᱱᱮᱥ ᱯᱩᱨᱟᱹ ᱦᱚᱸ ᱵᱟᱹᱭ ᱵᱟᱹᱭ ᱛᱤᱧ ᱛᱚᱨᱟᱣ ᱨᱟᱠᱟᱵ ᱠᱮᱫᱟ᱾ ᱟᱨ ᱚᱱᱟ ᱪᱩᱯᱩᱫ ᱪᱩᱯᱩᱫ ᱠᱟᱹᱣᱰᱤ ᱫᱟᱲᱮ ᱛᱮ ᱩᱱᱠᱩ ᱨᱟᱡᱽᱟᱹᱨᱤ ᱵᱟᱭᱟᱨ ᱥᱟᱶᱛᱮ ᱱᱩᱠᱩ ᱯᱩᱞᱤᱥ ᱯᱨᱚᱥᱟᱥᱚᱱ ᱠᱚ ᱫᱚᱦᱚ ᱠᱚᱣᱟᱹᱧ ᱤᱧᱟᱹᱜ ᱱᱚᱣᱟ ᱛᱤ ᱪᱩᱯᱩᱫ ᱨᱮ᱾ ᱢᱮᱱᱠᱷᱟᱱ, ᱢᱮᱱᱠᱷᱟᱱ, ᱢᱮᱱᱠᱷᱟᱱ ᱤᱧᱟᱹᱜ ᱠᱟᱹᱢᱤ ᱦᱚᱨᱟ ᱨᱮ ᱡᱟᱦᱟᱸᱭ ᱡᱩᱫᱤ ᱵᱮᱠᱲᱟᱭ ᱛᱮᱭᱟᱨᱟ, ᱩᱱᱤ ᱫᱚ ᱱᱚᱝᱠᱟᱱ ᱥᱤᱠᱤᱲ ᱥᱚᱸᱜᱮᱧ ᱠᱚᱴᱟᱭᱟ, ᱜᱟᱫᱩᱨ ᱜᱟᱫᱩᱨ ᱛᱮ ᱟᱭᱟᱜ ᱦᱟᱨᱛᱟ ᱥᱟᱱᱟᱢᱮ ᱠᱷᱟᱞ ᱩᱛᱟᱹᱨ ᱜᱚᱫ ᱛᱟᱭ ᱨᱮᱦᱚᱸ ᱵᱟᱵᱟ ᱫᱚ ᱵᱟᱝ ᱪᱟᱵᱟᱜ ᱛᱟᱭᱟ᱾ ᱫᱟᱫᱟ, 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 ᱫᱟᱫᱟ᱾ ᱦᱮᱭᱟ ᱱᱟᱲᱩ, ᱦᱮᱭᱟ, ᱚᱠᱟᱨᱮ ᱪᱮᱫ ᱪᱤᱠᱟᱹ ᱠᱟᱱ ᱛᱮ ᱟᱫᱚ ᱚᱱᱠᱟ ᱫᱚ ᱯᱤᱰᱜᱟᱹᱣ ᱦᱤᱡᱩᱜ ᱠᱟᱱᱟ ᱭᱟ? ᱫᱟᱫᱟ, ᱟᱢᱟᱜ ᱚᱲᱟᱜ ᱥᱮᱫ ᱵᱟᱨᱭᱟ ᱯᱩᱞᱤᱥ ᱠᱤᱱ ᱦᱤᱡᱩᱜ ᱠᱟᱱᱟ᱾ ᱟᱫᱚ ᱚᱱᱟᱛᱮ ᱚᱱᱠᱟ ᱫᱷᱟᱣᱟ ᱫᱚ ᱫᱟᱹᱲ ᱟᱹᱜᱩ ᱦᱩᱭᱩᱜᱼᱟ? ᱟᱫᱚᱧ ᱞᱟᱹᱭᱫᱟ ᱯᱟᱥᱮᱫ ᱟᱢᱟᱜ ᱚᱲᱟᱜ ᱥᱮᱫ ᱨᱮ ᱡᱟᱦᱟᱱᱟᱜ ᱜᱷᱚᱴᱟᱣ ᱟᱠᱟᱱ᱾ ᱮᱭᱟ, ᱚᱱᱟ ᱠᱚᱫᱚ ᱪᱮᱫ ᱦᱚᱸ ᱵᱟᱝ ᱪᱤᱠᱟᱹ ᱟᱠᱟᱱᱟ᱾ ᱦᱮᱸ, ᱟᱢ ᱢᱤᱫᱴᱟᱝ ᱠᱟᱹᱢᱤ ᱛᱟᱞᱟᱝ ᱢᱮ᱾ ᱦᱮᱸ, ᱞᱟᱹᱭ ᱢᱮ ᱫᱟᱫᱟ, ᱢᱟ ᱞᱟᱹᱭ ᱢᱮ᱾ ᱠᱟᱹᱢᱤ ᱫᱚ ᱦᱩᱭᱩᱜ ᱠᱟᱱᱟ, ᱩᱱᱤ ᱵᱷᱚᱡᱟ ᱫᱚᱠᱟᱱ ᱠᱷᱚᱱ ᱫᱚ ᱥᱮ ᱵᱟᱨ ᱯᱮᱠᱮᱴ ᱥᱤᱜᱟᱨᱮᱴ ᱟᱹᱜᱩᱭ ᱛᱟᱞᱟᱝ ᱢᱮ᱾ ᱩᱱᱤ ᱵᱷᱚᱡᱟᱣᱟᱜ ᱫᱚᱠᱟᱱ? ᱦᱳᱭ, ᱦᱳᱭ, ᱚᱸᱰᱮ᱾ ᱟᱪᱪᱷᱟ, ᱟᱪᱪᱷᱟ᱾ ᱩᱱ ᱫᱤᱱ ᱢᱟ ᱢᱮᱛᱟᱹᱧ ᱠᱚ, ᱫᱟᱫᱟ, ᱢᱤᱫ ᱯᱮᱠᱮᱴ, ᱛᱤᱦᱤᱧ ᱫᱚ ᱵᱟᱨ ᱯᱮᱠᱮᱴ ᱮᱢ ᱟᱹᱜᱩ ᱦᱚᱪᱚᱧ ᱠᱟᱱ ᱫᱚ, ᱫᱟᱫᱟ᱾ ᱞᱟᱹᱠᱛᱤ ᱢᱮᱱᱟᱜᱼᱟ᱾ ᱚ, ᱟᱪᱪᱷᱟ, ᱟᱪᱪᱷᱟ᱾ ᱴᱷᱤᱠ ᱟᱪᱷᱮ, ᱫᱟᱫᱟ, ᱮᱠᱟᱞ ᱟᱞᱚᱢ ᱵᱤᱞᱚᱢᱟ᱾ ᱴᱷᱤᱠ ᱟᱪᱷᱮ᱾ ᱦᱮᱸ, ᱱᱩᱠᱩ ᱥᱟᱞᱟ ᱡᱟᱞ ᱡᱮᱴᱷᱟ ᱥᱮᱛᱟ ᱟᱯᱲᱮᱭᱟᱜ ᱫᱩᱣᱟᱹᱨ ᱜᱮ ᱞᱚᱥᱚᱫ ᱪᱟᱵᱟᱭᱟ᱾ ᱥᱟᱞᱟ ᱜᱷᱩᱥᱚᱢ ᱫᱚ ᱮᱢ ᱛᱮ, ᱦᱮᱸ, ᱤᱧᱟᱹᱜ ᱵᱤᱡᱽᱱᱮᱥ ᱨᱮᱭᱟᱜ ᱵᱟᱨᱚᱴᱟ ᱵᱟᱡᱟᱣ ᱮᱱᱟ᱾ ᱜᱷᱩᱥ ᱮᱢ ᱛᱮᱦᱚᱸ ᱡᱟᱞᱟ ᱟᱨ ᱵᱟᱝ ᱮᱢ ᱛᱮᱦᱚᱸ ᱡᱟᱞᱟ᱾ ᱦᱟᱯᱮ ᱦᱮᱡ ᱦᱚᱪᱚᱣᱟᱱ ᱠᱤᱱ, ᱟᱨ ᱪᱮᱫ ᱠᱷᱚᱵᱚᱨ ᱟᱹᱜᱩ ᱠᱟᱛᱮ ᱠᱤᱱ ᱦᱤᱡᱩᱜ ᱠᱟᱱᱟ᱾ ᱥᱤᱠᱤᱲ ᱜᱚᱢᱠᱮ, ᱥᱤᱠᱤᱲ ᱜᱚᱢᱠᱮ, ᱚᱲᱟᱜ ᱨᱮ ᱢᱮᱱᱟᱜ ᱵᱤᱱᱟ? ᱦᱳ, ᱟᱭᱥᱤ ᱥᱟᱦᱮᱵ, ᱟᱹᱰᱤ ᱟᱭᱢᱟ ᱫᱤᱱ ᱵᱤᱱ ᱵᱟᱧᱪᱟᱣ᱾ ᱟᱨ ᱪᱮᱫᱟᱜ ᱥᱮ, ᱱᱮᱜᱼᱮ ᱜᱮ ᱟᱹᱵᱤᱱᱟᱜ ᱠᱟᱛᱷᱟ ᱠᱚᱜᱮ ᱞᱤᱧ ᱩᱭᱦᱟᱹᱨ ᱵᱷᱟᱵᱽᱱᱟᱜ ᱠᱟᱱ ᱛᱟᱦᱮᱸᱫ᱾ ᱩᱭᱦᱟᱹᱨ ᱵᱷᱟᱵᱽᱱᱟ ᱨᱮᱱᱟᱜ ᱪᱮᱫ ᱜᱮ ᱵᱟᱹᱱᱩᱜᱼᱟ᱾ ᱡᱟᱦᱟᱸ ᱛᱤ ᱨᱮᱜᱮ ᱵᱮᱱ ᱦᱚᱦᱚ ᱞᱤᱧᱟ, ᱥᱟᱱᱟᱢ ᱠᱟᱹᱢᱤ ᱵᱟᱹᱜᱤ ᱠᱟᱛᱮ ᱟᱹᱵᱤᱱᱟᱜ ᱚᱲᱟᱜ ᱛᱮᱞᱤᱧ ᱥᱚᱦᱚᱨ ᱥᱮᱴᱮᱨᱚᱜᱼᱟ᱾ ᱳᱠᱮ, ᱟᱭᱥᱤ ᱥᱟᱦᱮᱵ, ᱟᱫᱚ ᱱᱟᱯᱟᱭ ᱵᱟᱲᱟ ᱜᱮᱭᱟᱵᱤᱱ ᱛᱚ? ᱟᱯᱮ ᱠᱚᱣᱟᱜ ᱫᱟᱭᱟ ᱫᱩᱞᱟᱹᱲ ᱛᱮ ᱟᱹᱞᱤᱧ ᱦᱚᱸ ᱱᱟᱯᱟᱭ ᱜᱮ᱾ ᱳᱠᱮ᱾ ᱜᱚᱢᱠᱮ, ᱟᱹᱞᱤᱧ ᱫᱚ ᱮᱠᱟᱞ ᱱᱟᱯᱟᱭ ᱵᱟᱹᱱᱩᱜ ᱟᱠᱟᱫ ᱞᱤᱧᱟᱹ᱾ ᱳᱭ ᱦᱟᱵᱤᱞᱫᱟᱨ, ᱟᱢ ᱫᱚ ᱪᱮᱫ ᱦᱚᱸ ᱵᱟᱠᱚ ᱠᱩᱞᱤ ᱟᱠᱟᱫ ᱢᱮᱭᱟ᱾ Sorry sir, sorry. ᱛᱟᱦᱞᱮ ᱥᱤᱠᱲᱤ ᱜᱚᱢᱠᱮ, ᱟᱵᱤᱱᱟᱜ ᱠᱟᱹᱢᱤ ᱠᱚ ᱡᱚᱛᱚ ᱴᱷᱤᱠ ᱴᱷᱟᱠ ᱜᱮ ᱪᱟᱞᱟᱜ ᱠᱟᱱᱟ ᱛᱚ? ᱦᱮᱸ, ᱴᱷᱤᱠ ᱴᱷᱟᱠ ᱜᱮ ᱪᱟᱞᱟᱜ ᱠᱟᱱᱟ᱾ ᱦᱮᱸ, ᱢᱮᱱᱠᱷᱟᱱ ᱱᱚᱜᱼᱚ ᱱᱟ ᱵᱟᱲᱮᱰᱤ ᱟᱛᱳ ᱨᱮᱱ ᱜᱮ ᱢᱤᱫ ᱵᱟᱨ ᱟᱹᱭᱩᱨᱤᱭᱟᱹ ᱥᱩᱥᱟᱹᱨᱤᱭᱟᱹ ᱧᱩᱛᱩᱢ ᱠᱟᱛᱮ ᱟᱹᱞᱤᱧᱟᱜ ᱠᱟᱹᱢᱤ ᱦᱚᱨᱟ ᱠᱚᱨᱮ ᱠᱟᱹᱴᱤᱡ ᱡᱟᱦᱟᱱᱟᱜ ᱮᱴᱠᱮᱴᱚᱬᱮ ᱠᱚ ᱥᱤᱨᱡᱟᱹᱣ ᱮᱫᱟ? ᱦᱮᱸ, ᱮᱴᱠᱮᱴᱚᱬᱮ ᱠᱚ ᱥᱤᱨᱡᱟᱹᱣ ᱮᱫᱟ᱾ ᱮᱠᱫᱚᱢ 100% ᱥᱟᱹᱨᱤ ᱠᱟᱛᱷᱟ᱾ ᱵᱟᱹᱲᱤᱡ ᱵᱤᱱ ᱠᱟᱹᱢᱤ ᱞᱮᱠᱷᱟᱱ ᱵᱟᱝ, ᱮᱴᱠᱮᱴᱚᱬᱮ ᱫᱚ ᱥᱤᱨᱡᱟᱹᱜ ᱜᱮᱭᱟ᱾ ᱦᱟᱵᱤᱞᱫᱟᱨ, ᱪᱮᱫ ᱫᱚᱢ ᱩᱥᱠᱩ ᱪᱩᱠᱩᱨ ᱵᱟᱲᱟᱭ ᱠᱟᱱᱟ? ᱱᱚᱝᱠᱟᱢ ᱵᱮᱵᱚᱦᱟᱨ ᱞᱮᱠᱷᱟᱱ ᱟᱢ ᱫᱚᱞᱟᱝ ᱥᱟᱥᱮᱛ ᱢᱮᱭᱟ᱾ Very sorry sir, very sorry. ᱢᱟᱹᱱᱢᱤ ᱪᱮᱛᱟᱱ ᱨᱮ ᱱᱟᱯᱟᱭ ᱟᱹᱱᱟᱹᱨᱤ ᱵᱚᱡᱟᱭ ᱫᱚᱦᱚ ᱠᱟᱛᱮ ᱟᱞᱮ ᱯᱩᱞᱤᱥ ᱯᱨᱚᱥᱟᱥᱚᱱᱟᱜ ᱰᱤᱭᱩᱴᱤ᱾ ᱟᱨ ᱟᱵᱮᱱ ᱞᱮᱠᱟᱱ ᱫᱟᱢᱟᱱ ᱦᱚᱲ ᱡᱩᱫᱤ ᱡᱟᱛᱮ ᱡᱟᱹᱱᱩᱢ ᱛᱮ ᱟᱞᱚ ᱠᱚ ᱡᱷᱟᱹᱱᱴᱤᱜ ᱢᱟ, ᱚᱱᱟ ᱞᱟᱹᱜᱤᱫ ᱜᱮ ᱛᱚ ᱟᱞᱮ ᱢᱤᱫ ᱵᱟᱨ ᱯᱩᱞᱤᱥ ᱯᱨᱚᱥᱟᱥᱚᱱ ᱥᱟᱨᱟ ᱵᱮᱲᱟ ᱛᱮᱭᱟᱨ ᱞᱮ ᱛᱟᱦᱮᱱᱟ᱾ ᱳᱠᱮ ᱟᱭᱥᱤ ᱥᱟᱦᱮᱵ, ᱟᱯᱮ ᱞᱮᱠᱟᱱ ᱯᱩᱞᱤᱥ ᱯᱨᱚᱥᱟᱥᱚᱱ ᱠᱚ ᱡᱩᱫᱤ ᱟᱞᱮ ᱞᱮᱠᱟᱱ ᱢᱟᱹᱱᱢᱤ ᱠᱚᱣᱟᱜ ᱵᱚᱦᱚᱜ ᱥᱤᱛᱟᱹ ᱨᱮᱠᱚ ᱛᱟᱦᱮᱱᱟ, ᱟᱞᱮ ᱞᱮᱠᱟᱱ ᱢᱟᱹᱱᱢᱤ ᱠᱚᱫᱚ ᱦᱩᱫᱩᱨ ᱠᱟᱛᱮ ᱞᱮ ᱡᱟᱹᱯᱤᱫᱟ᱾ ᱟᱫᱚ ᱟᱭᱥᱤ ᱥᱟᱦᱮᱵ, ᱩᱱᱟᱹᱜ ᱫᱤᱥᱟᱹ ᱠᱟᱛᱮ ᱡᱚᱠᱷᱚᱱ ᱟᱹᱞᱤᱧᱟᱜ ᱱᱚᱣᱟ ᱵᱟᱠᱷᱩᱞ ᱛᱮ ᱡᱟᱸᱜᱟ ᱫᱷᱩᱲᱤ ᱵᱤᱱ ᱠᱚᱴᱟ ᱠᱮᱜᱼᱟ, ᱚᱱᱟ ᱛᱮᱞᱤᱧ ᱞᱟᱹᱭᱮᱫ ᱛᱟᱦᱮᱱ ᱠᱟᱹᱴᱤᱡ ᱦᱩᱰᱤᱧ ᱢᱟᱪᱷᱟ ᱟᱹᱞᱤᱧ ᱯᱟᱦᱴᱟ ᱥᱮᱫ ᱠᱷᱚᱱ᱾ ᱜᱚᱢᱠᱮ, ᱵᱩᱡᱩᱨᱚᱜ ᱠᱟᱱ ᱛᱟᱵᱮᱱᱟ? ᱚᱠᱟᱨᱮ ᱪᱮᱫ ᱵᱩᱡᱩᱨᱚᱜ ᱠᱟᱱᱟ? ᱵᱟ, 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 ᱟᱫᱚ ᱵᱟᱝ ᱵᱩᱡᱩᱨᱚᱜ᱾ ᱛᱟᱦᱞᱮ ᱥᱤᱠᱲᱤ ᱜᱚᱢᱠᱮ, ᱦᱮᱸ᱾ ᱢᱟ ᱛᱟᱦᱞᱮ ᱱᱤᱭᱟᱹ ᱵᱮᱲᱟ ᱫᱚ ᱱᱤᱝᱠᱟᱹ ᱜᱮ᱾ ᱟᱪᱪᱷᱟ᱾ ᱟᱨᱚ ᱡᱩᱫᱤ ᱟᱵᱮᱱᱟᱜ ᱠᱳᱱᱳ ᱠᱟᱹᱢᱤ ᱠᱚᱨᱮ ᱮᱴᱠᱮᱴᱚᱬᱮ ᱦᱩᱭᱩᱜᱼᱟ, ᱟᱵᱮᱱ ᱫᱚ ᱢᱤᱫ ᱫᱷᱟᱣ ᱯᱟᱹᱠᱩᱲ ᱛᱷᱟᱱᱟ ᱨᱮ ᱥᱮᱱ ᱠᱟᱛᱮ ᱠᱚᱢᱯᱞᱮᱱ ᱦᱚᱴᱚ ᱠᱟᱜ ᱵᱮᱱ, ᱦᱮᱸ᱾ ᱵᱟᱹᱠᱤ ᱠᱟᱹᱢᱤ ᱫᱚ ᱟᱹᱞᱤᱧ ᱞᱤᱧ ᱧᱮᱞᱟ᱾ ᱳᱠᱮ ᱟᱭᱥᱤ ᱥᱟᱦᱮᱵ, ᱢᱟ ᱮᱱᱠᱷᱟᱱ ᱱᱟᱯᱟᱭ ᱛᱮ ᱦᱤᱡᱩᱜ ᱵᱮᱱ᱾ ᱦᱟᱵᱤᱞᱫᱟᱨ! ᱭᱮᱥ ᱥᱟᱨ᱾ ᱪᱚᱞᱚ ᱞᱟᱝ ᱟᱞᱟᱝ ᱫᱚ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱦᱮᱸ, ᱪᱮᱫ ᱵᱮᱯᱟᱨ? ᱦᱮᱸ, ᱱᱩᱱᱟᱹᱜ ᱚᱠᱛᱚ ᱵᱤᱞᱚᱢ ᱮᱱᱟ᱾ ᱦᱮᱸ, ᱢᱤᱥᱴᱟᱨ ᱥᱟᱜᱟᱞᱤᱭᱟᱹ ᱠᱷᱟᱸᱫᱟ ᱦᱮᱢᱵᱨᱚᱢ ᱵᱟᱭ ᱥᱮᱴᱮᱨ ᱞᱮᱱᱟ ᱪᱮᱫᱟᱜ? ᱟᱛᱳ ᱨᱮᱱᱟᱜ ᱥᱟᱱᱟᱢ ᱟᱯᱰᱮᱴ ᱠᱷᱚᱵᱚᱨ ᱢᱟ ᱩᱱᱤ ᱴᱷᱮᱱ ᱜᱮ ᱛᱟᱦᱮᱱ ᱫᱚ᱾ ᱫᱟᱫᱟ, ᱦᱮᱸ, ᱚᱲᱟᱜ ᱨᱮ ᱢᱮᱱᱟᱜ ᱢᱮᱭᱟ ᱛᱚ? ᱦᱳ, ᱢᱤᱥᱴᱟᱨ ᱥᱟᱠᱟᱞᱤᱭᱟᱹ ᱵᱚᱠᱚᱧ᱾ ᱥᱟᱠᱟᱞᱤᱭᱟᱹ ᱫᱚ ᱟᱞᱚᱢ ᱢᱤᱛᱟᱹᱧᱟ᱾ ᱦᱮᱸ᱾ ᱡᱚᱛᱚ ᱦᱚᱲ ᱠᱚ ᱵᱩᱡᱽ ᱮᱢᱟᱱᱤᱧᱟ᱾ ᱳ, ᱟᱪᱪᱷᱟ, ᱟᱪᱪᱷᱟ, ᱟᱫᱚ ᱠᱷᱟᱸᱫᱟ ᱵᱚᱠᱚᱧ᱾ ᱦᱮᱸ, ᱟᱫᱚ ᱡᱟᱦᱟᱱᱟᱜ ᱠᱷᱚᱵᱚᱨ ᱠᱚ ᱢᱮᱱᱟᱜ ᱛᱟᱞᱟᱝᱟ ᱥᱮ ᱪᱮᱫ? ᱦᱮᱸ, ᱠᱷᱚᱵᱚᱨ ᱫᱚ ᱢᱮᱱᱟᱜᱼᱟ ᱫᱟᱫᱟ᱾ ᱟᱫᱚ ᱢᱟᱥᱮ ᱞᱟᱹᱭ ᱛᱟᱞᱟᱝ ᱢᱮ ᱠᱷᱚᱵᱚᱨ᱾ ᱠᱷᱚᱵᱚᱨ ᱫᱚ ᱢᱮᱱᱟᱜᱼᱟ ᱫᱟᱫᱟ, ᱛᱚᱵᱮ ᱟᱹᱰᱤ ᱵᱟᱹᱲᱤᱡ ᱠᱷᱚᱵᱚᱨ ᱢᱮᱱᱟᱜᱼᱟ᱾ ᱪᱮᱫ ᱟᱹᱰᱤ ᱵᱟᱹᱲᱤᱡ ᱠᱷᱚᱵᱚᱨ? ᱦᱮᱸ, ᱟᱹᱰᱤ ᱵᱟᱹᱲᱤᱡ ᱠᱷᱚᱵᱚᱨ᱾ ᱢᱟᱥᱮ, ᱢᱟᱥᱮ ᱞᱟᱹᱭ ᱢᱮ, ᱪᱮᱫ ᱞᱮᱠᱟᱱ ᱵᱟᱹᱲᱤᱡ ᱠᱷᱚᱵᱚᱨ? ᱟᱢ ᱵᱤᱨᱩᱫᱽ ᱨᱮ ᱡᱩᱢᱤᱫ ᱫᱟᱲᱮ ᱡᱚᱜᱟᱲ ᱞᱟᱹᱜᱤᱫ ᱩᱱᱠᱤᱱ ᱢᱟᱨᱥᱟᱞ ᱟᱨ ᱛᱟᱨᱟᱥ ᱫᱷᱩᱢ ᱠᱷᱩᱢ ᱠᱤᱱ ᱪᱷᱩᱴᱟᱹᱣ ᱠᱟᱱᱟ᱾ ᱛᱤᱦᱤᱧ ᱛᱟᱨᱟᱥᱤᱧ ᱵᱮᱲᱟ ᱠᱞᱟᱵᱽ ᱚᱲᱟᱜ ᱨᱮᱠᱚ ᱢᱤᱴᱤᱝ ᱞᱟᱹᱜᱤᱫ᱾ ᱦᱮ ᱦᱟᱨᱟᱢᱡᱟᱫᱟ, ᱦᱮ ᱦᱟᱨᱟᱢᱡᱟᱫᱟ, ᱟᱢ ᱫᱚ ᱤᱧ ᱥᱟᱠᱟᱞᱮ ᱦᱩᱭ ᱠᱟᱛᱮ ᱨᱮᱦᱚᱸ ᱟᱢ ᱱᱚᱣᱟ ᱠᱷᱚᱵᱚᱨ ᱫᱚ ᱩᱱᱤ ᱫᱚ ᱵᱟᱢ ᱞᱟᱹᱭ ᱠᱟᱱᱟ ᱪᱮᱫ? ᱦᱟᱯᱮ ᱫᱟᱫᱟ, ᱟᱲᱟᱜᱤᱧ ᱢᱮ᱾ ᱦᱮᱸ, ᱫᱟᱫᱟ, ᱟᱲᱟᱜᱤᱧᱟᱢ ᱛᱚᱵᱮ ᱛᱚᱧ ᱞᱟᱹᱭᱟᱢᱟ᱾ ᱞᱟᱹᱭᱟᱢ? ᱦᱮᱸ, ᱞᱟᱹᱭᱟᱢ᱾ ᱛᱤᱨᱮᱢ ᱞᱟᱹᱭᱟ? ᱞᱟᱹᱭᱟᱢ ᱠᱟᱹᱱᱟᱹᱧ, ᱞᱟᱹᱭᱟᱢ᱾ ᱩᱱ ᱫᱤᱱ ᱪᱮᱫᱟᱜ ᱵᱟᱢ ᱞᱟᱹᱭ ᱠᱟᱱᱟ? ᱚ ᱵᱟᱵᱟ, ᱞᱟᱹᱭᱟᱢ ᱠᱟᱹᱱᱟᱹᱧ, ᱟᱨᱮ ᱥᱟᱞᱟ 12ᱢ ᱵᱟᱡᱟᱣ ᱠᱮᱫ ᱛᱤᱧᱟ᱾ ᱦᱮᱸ, ᱱᱚᱣᱟ ᱫᱚ ᱟᱹᱰᱤ ᱫᱤᱱᱟᱜ ᱠᱟᱛᱷᱟ ᱫᱚ ᱵᱟᱝ ᱠᱟᱱᱟ ᱫᱟᱫᱟ᱾ ᱛᱤᱥᱟᱜ ᱠᱟᱛᱷᱟ ᱠᱟᱱᱟ? ᱦᱮᱸ, ᱠᱷᱟᱱᱮᱠ ᱢᱟᱲᱟᱝ᱾ ᱦᱮᱸ, ᱠᱷᱟᱱᱮᱠ ᱢᱟᱲᱟᱝ ᱢᱟᱨᱥᱟᱞ ᱟᱨ ᱛᱟᱨᱟᱥ, ᱦᱮᱸ, ᱢᱟᱹᱡᱷᱤ ᱴᱷᱮᱡ ᱜᱟᱞᱢᱟᱨᱟᱣ ᱞᱟᱹᱜᱤᱫ ᱠᱤᱱ ᱪᱟᱞᱟᱣ ᱮᱱᱟ᱾ ᱟᱨ ᱚᱱᱟ ᱠᱷᱚᱵᱚᱨ ᱜᱤᱧ ᱟᱹᱜᱩᱣᱟᱢ ᱠᱟᱱᱟ᱾ ᱟᱨ ᱥᱟᱞᱟ ᱤᱧᱟᱹᱜ 12ᱢ ᱵᱟᱡᱟᱣ ᱠᱮᱫ ᱛᱤᱧᱟ᱾ ᱚ, ᱟᱪᱪᱷᱟ, ᱠᱷᱟᱸᱫᱟ ᱵᱚᱠᱚᱧ᱾ ᱦᱮᱸ, ᱱᱚᱣᱟ ᱛᱮᱫᱚ ᱡᱟᱦᱟᱱᱟᱜ ᱟᱞᱚᱢ ᱢᱚᱱᱮ ᱛᱟᱞᱟᱝ, ᱦᱳᱭ ᱥᱮ? ᱵᱟᱦ, ᱵᱟᱹᱧ ᱢᱚᱱᱮᱭᱮᱫᱟ᱾ ᱤᱭᱟᱹᱭ ᱢᱮ, ᱟᱢ ᱢᱤᱫᱴᱟᱝ ᱠᱟᱹᱢᱤ ᱛᱟᱞᱟᱝ ᱢᱮ᱾ ᱟᱨᱚ ᱪᱮᱫ ᱠᱟᱹᱢᱤ? ᱦᱮᱸ, ᱠᱟᱹᱢᱤ ᱫᱚ ᱦᱩᱭᱩᱜ ᱠᱟᱱᱟ, ᱦᱮᱸ, ᱱᱤᱛᱚᱜ ᱟᱢ ᱚᱸᱰᱮ ᱢᱟᱹᱡᱷᱤ ᱵᱟᱠᱷᱳᱞ ᱪᱟᱞᱟᱣ ᱢᱮ᱾ ᱢᱟᱹᱡᱷᱤ ᱵᱟᱠᱷᱳᱞ? ᱦᱮᱸ, ᱢᱟᱹᱡᱷᱤ ᱵᱟᱠᱷᱳᱞ ᱪᱟᱞᱟᱣ ᱠᱟᱛᱮ ᱩᱱᱤ ᱢᱟᱨᱥᱟᱞ ᱟᱨ ᱛᱟᱨᱟᱥ ᱟᱨ ᱩᱱᱤ ᱢᱟᱹᱡᱷᱤ ᱦᱟᱲᱟᱢ, ᱦᱮᱸ, ᱪᱮᱫ ᱠᱚ ᱜᱟᱞᱢᱟᱨᱟᱣ ᱠᱟᱱᱟ, ᱟᱪᱪᱷᱟ, ᱥᱟᱱᱟᱢᱟᱜ ᱠᱚ ᱞᱩᱛᱩᱨ ᱨᱮ ᱵᱤᱫ ᱠᱟᱛᱮ ᱮᱠᱵᱟᱨᱮ ᱢᱮᱢᱳᱨᱤ ᱨᱮ ᱨᱮᱰᱮᱫ ᱠᱟᱛᱮ ᱚᱱᱟ ᱠᱷᱚᱵᱚᱨ ᱤᱧ ᱫᱩᱨᱚᱱᱛ ᱮᱢ ᱟᱹᱜᱩᱣᱟᱹᱧᱟ᱾ ᱟᱪᱪᱷᱟ ᱫᱟᱫᱟ, ᱱᱤᱛᱚᱜ ᱜᱮ ᱚᱱᱟ ᱠᱟᱛᱷᱟ ᱫᱚ ᱱᱟᱦᱟᱜ ᱤᱧ ᱟᱹᱜᱩᱣᱟᱢ ᱠᱟᱱᱟ᱾ ᱮᱠᱟᱞ ᱟᱞᱚᱢ ᱵᱤᱞᱚᱢᱟ ᱫᱚ᱾ ᱫᱟᱫᱟ᱾ ᱟᱨᱚ ᱵᱚᱠᱚᱧ ᱮᱢ ᱨᱩᱣᱟᱹᱲᱮᱱ ᱫᱚ᱾ ᱦᱮᱸ, ᱢᱮᱱᱮᱫ ᱛᱟᱦᱮᱸᱧ᱾ ᱦᱮᱸ᱾ ᱚ, ᱚᱱᱟᱢ ᱵᱷᱟᱵᱤᱛᱚᱜ ᱠᱟᱱᱟ, ᱮᱭᱟ ᱵᱚᱠᱚᱧ, ᱱᱩᱭ ᱟᱢ ᱫᱟᱫᱟ ᱢᱮᱱᱟᱭ ᱠᱷᱟᱱ ᱪᱮᱫ ᱮᱴᱠᱮᱴᱚᱬᱮ ᱜᱮ ᱵᱟᱝ ᱦᱩᱭᱩᱜᱼᱟ᱾ ᱟᱢ ᱫᱚ ᱱᱚᱣᱟ ᱥᱟᱵ ᱛᱟᱞᱟᱝ ᱢᱮ ᱟᱨ ᱞᱚᱜᱚᱱ ᱢᱟᱪᱷᱟ ᱚᱸᱰᱮ ᱥᱮᱴᱮᱨᱚᱜ ᱛᱟᱞᱟᱝ ᱢᱮ, ᱦᱳᱭ ᱥᱮ? ᱟᱹᱰᱤ ᱟᱹᱰᱤ ᱥᱟᱨᱦᱟᱣ ᱫᱟᱫᱟ, ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ ᱠᱟᱹᱞᱤᱭᱩ᱾ ᱡᱟᱣᱜᱮ ᱤᱧᱟᱹᱜ ᱱᱚᱝᱠᱟ ᱵᱚᱠᱥᱤᱥ ᱡᱤᱭᱟᱹᱲ ᱜᱮ ᱛᱟᱦᱮᱱ ᱢᱟ᱾ ᱮᱭᱟ ᱢᱟᱨᱥᱟᱞ ᱟᱨ ᱛᱟᱨᱟᱥ, ᱟᱹᱵᱤᱱ ᱫᱚᱭᱟ, ᱢᱤᱥᱚᱱ ᱚᱞᱪᱤᱠᱤ ᱞᱟᱹᱭ ᱠᱟᱛᱮ ᱤᱧ ᱵᱤᱨᱩᱫᱽ ᱨᱮ ᱡᱩᱢᱤᱫ ᱫᱟᱲᱮ ᱵᱤᱱ ᱛᱮᱭᱟᱨ ᱮᱫᱟ᱾ ᱮᱭᱟ ᱢᱟᱨᱥᱟᱞ ᱟᱨ ᱛᱟᱨᱟᱥ, ᱟᱹᱵᱤᱱ ᱫᱚ ᱵᱟᱲᱟᱭ ᱫᱚᱦᱚ ᱠᱟᱜ ᱵᱤᱱ ᱭᱟ, ᱟᱹᱵᱤᱱᱟᱜ ᱚᱱᱟ ᱠᱩᱠᱢᱩ ᱫᱚ ᱛᱤᱥ ᱨᱮᱦᱚᱸ ᱵᱟᱝ ᱥᱟᱹᱨᱤᱭᱟ᱾ ᱟᱹᱵᱤᱱᱟᱜ ᱚᱱᱟ ᱠᱩᱠᱢᱩ ᱫᱚ ᱛᱟᱨᱟ ᱧᱩᱛᱟᱹᱛ ᱟᱨ ᱛᱟᱨᱟ ᱢᱟᱨᱥᱟᱞ ᱨᱮᱜᱮᱧ ᱛᱷᱟᱭᱚ ᱞᱟᱸᱫᱩᱲ ᱛᱟᱹᱵᱤᱱᱟ᱾ ᱮ ᱜᱳ, ᱟᱢᱟᱜ ᱫᱚ ᱠᱟᱹᱢᱤ ᱠᱚᱫᱚ ᱢᱮᱱᱟᱜᱼᱟ ᱥᱮ ᱵᱟᱝ? ᱚᱱᱟ ᱯᱷᱳᱴᱳ ᱠᱚᱜᱮᱢ ᱡᱚᱫ ᱵᱟᱲᱟᱭᱮᱫ ᱫᱚ᱾ ᱮ ᱜᱳ, ᱱᱚᱣᱟ ᱠᱚᱦᱚᱸ ᱛᱚ ᱢᱤᱫᱴᱟᱝ ᱠᱟᱹᱢᱤ ᱠᱟᱱ ᱜᱮᱭᱟ᱾ ᱚᱱᱟ ᱠᱚᱦᱚᱸ ᱠᱟᱹᱢᱤ ᱢᱮᱛᱟᱜ ᱠᱟᱱᱟ? ᱦᱮᱸ ᱜᱳ, ᱱᱚᱣᱟ ᱠᱚᱦᱚᱸ ᱠᱟᱹᱢᱤ ᱠᱟᱱ ᱜᱮᱭᱟ᱾ ᱟᱪᱪᱷᱟ, ᱧᱮᱞ ᱢᱮᱥᱮ, ᱱᱚᱣᱟ ᱯᱷᱳᱴᱳ ᱚᱠᱚᱭᱟᱜ ᱠᱟᱱᱟ? ᱩᱨᱩᱢ ᱫᱟᱲᱮᱭᱟᱜ ᱠᱟᱱᱟ? ᱦᱮᱸ, ᱩᱨᱩᱢ ᱫᱟᱲᱮᱭᱟᱜ ᱠᱟᱱ ᱵᱟᱠᱷᱟᱱᱤᱧ᱾ ᱱᱚᱣᱟ ᱢᱟ ᱜᱩᱨᱩ ᱜᱚᱢᱠᱮᱭᱟᱜ ᱯᱷᱳᱴᱳ ᱠᱟᱱᱟ᱾ ᱦᱮᱸ ᱜᱚ, ᱴᱷᱤᱠ ᱜᱮᱢ ᱞᱟᱹᱭ ᱠᱟᱫᱟ᱾ ᱵᱮᱥ ᱛᱚ ᱵᱟᱜᱟᱣ ᱨᱮ ᱛᱟᱦᱮᱸ ᱠᱟᱱᱟ, ᱪᱮᱫ ᱡᱟᱞᱟᱢ ᱟᱬᱜᱚ ᱠᱮᱫᱟ? ᱮ ᱜᱚ, ᱟᱸᱡᱚᱢ ᱢᱮ᱾ ᱦᱳᱭ, ᱞᱟᱹᱭ ᱢᱮ᱾ ᱞᱟᱹᱭᱫᱟᱹᱧ, ᱱᱩᱭ ᱜᱩᱨᱩ ᱜᱚᱢᱠᱮᱭᱟᱜ ᱦᱳᱭ᱾ ᱵᱮᱱᱟᱣ ᱚᱞᱪᱤᱠᱤ ᱚᱠᱠᱷᱚᱨ ᱨᱮᱱᱟᱜ ᱦᱮᱸ᱾ ᱱᱮᱥ ᱫᱚ 100 ᱥᱮᱨᱢᱟ ᱯᱩᱨᱟᱹᱜ ᱠᱟᱱᱟ᱾ ᱚ᱾ ᱤᱱᱟᱹᱛᱮ ᱵᱷᱟᱨᱚᱛ ᱫᱤᱥᱚᱢ ᱨᱮᱱᱟᱜ ᱟᱭᱢᱟ ᱴᱚᱴᱷᱟ ᱨᱮ ᱦᱮᱸ᱾ ᱢᱤᱥᱚᱱ ᱚᱞᱪᱤᱠᱤ ᱜᱮᱞᱮ ᱵᱤᱞᱤ ᱞᱟᱹᱜᱤᱫ ᱛᱮ ᱦᱳᱭ᱾ ᱱᱟᱱᱟ ᱦᱩᱱᱟᱹᱨ ᱠᱟᱹᱢᱤ ᱠᱚ ᱥᱟᱹᱦᱤ ᱡᱩᱦᱤ ᱠᱟᱫᱟ᱾ ᱟᱪᱪᱷᱟ᱾ ᱟᱨ ᱤᱱᱟᱹ ᱠᱟᱹᱢᱤ ᱨᱮ ᱟᱵᱚ ᱠᱞᱟᱵᱽ ᱚᱲᱟᱜ ᱨᱮᱦᱚᱸ ᱛᱚ ᱟᱵᱚ ᱫᱚᱵᱚᱱ ᱥᱟᱵ ᱟᱠᱟᱫᱟ ᱠᱟᱹᱢᱤ ᱦᱚᱨᱟ ᱫᱚ᱾ ᱚ ᱡᱟᱞᱟ, ᱤᱧ ᱢᱟ ᱛᱚ ᱠᱟᱹᱢᱤ ᱠᱟᱹᱢᱤ ᱛᱤᱧ ᱡᱷᱟᱞᱟ ᱯᱷᱟᱞᱟ ᱟᱠᱟᱱ, ᱚᱠᱟ ᱥᱮᱫ ᱛᱤᱱᱟᱹᱜ ᱤᱧ ᱫᱤᱥᱟᱹᱭᱟ? ᱮ ᱜᱚ, ᱡᱟᱦᱟᱸ ᱛᱤᱱᱟᱹᱜ ᱠᱟᱹᱢᱤ ᱛᱟᱦᱮᱸ ᱦᱚᱪᱚᱣᱟᱱ ᱥᱮ, ᱜᱩᱨᱩ ᱜᱚᱢᱠᱮ ᱮᱱᱮᱢ ᱠᱟᱛᱷᱟ ᱠᱚ ᱦᱤᱲᱤᱧ ᱞᱮᱠᱷᱟᱱ ᱜᱮ ᱜᱟᱱᱚᱜᱼᱟ? ᱞᱟᱹᱭ ᱢᱮᱥᱮ᱾ ᱦᱮᱸ ᱜᱚ᱾ ᱦᱮᱸ, ᱴᱷᱤᱠ ᱜᱮᱭᱟ᱾ ᱵᱩᱡᱷᱟᱹᱣ ᱠᱮᱫᱟᱢ? ᱛᱟᱦᱞᱮ᱾ ᱦᱮᱸ ᱜᱚ᱾ ᱦᱤᱲᱤᱧ ᱞᱮᱠᱷᱟᱱ ᱵᱟᱝ ᱜᱟᱱᱚᱜᱼᱟ᱾ ᱦᱳᱭ, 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 ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ᱾ ᱛᱟᱦᱞᱮ ᱫᱚ, ᱟᱫᱚ ᱚᱱᱟ ᱯᱷᱳᱴᱳ ᱫᱚ ᱵᱟᱠᱛᱚ ᱠᱟᱛᱮ ᱡᱤᱱᱤᱥ ᱡᱚᱲᱟ ᱠᱚ, ᱡᱚᱢᱟᱜ ᱠᱚ ᱮᱢᱟ ᱠᱚᱢᱮ᱾ ᱦᱮᱸ, ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱦᱳᱭ᱾ ᱢᱟᱹᱡᱷᱤ ᱢᱟᱨᱟᱢᱵᱟ, ᱢᱟᱹᱡᱷᱤ ᱢᱟᱨᱟᱢᱵᱟ, ᱚᱲᱟᱜ ᱨᱮ ᱢᱮᱱᱟᱢᱟ? ᱚᱠᱚᱭ ᱠᱟᱱᱟ ᱯᱮ ᱵᱟᱹᱵᱩ? ᱚ, ᱢᱟᱨᱥᱟᱞ ᱟᱨ ᱛᱟᱨᱟᱥ ᱵᱟᱹᱵᱩ᱾ ᱚ, ᱫᱮᱞᱟ ᱢᱟ, ᱚᱱᱟ ᱯᱤᱸᱰᱟᱹ ᱥᱮᱫ ᱜᱮ ᱫᱩᱲᱩᱵ ᱯᱮ᱾ ᱵᱟᱝᱟ ᱢᱟᱨᱟᱝ ᱜᱚ, ᱫᱩᱲᱩᱵ ᱫᱚ ᱵᱟᱝᱞᱤᱧ ᱫᱩᱲᱩᱵ ᱠᱟᱱᱟ᱾ ᱢᱟᱹᱡᱷᱤ ᱢᱟᱨᱟᱢᱵᱟ ᱥᱟᱶ ᱠᱟᱹᱴᱤᱡ ᱜᱚᱞᱯᱚ ᱜᱟᱞᱢᱟᱨᱟᱣ ᱛᱟᱦᱮᱸ ᱠᱟᱱ ᱛᱟᱹᱞᱤᱧᱟ᱾ ᱦᱮᱸ᱾ ᱢᱮᱱᱟᱭᱟ ᱛᱚ? ᱦᱮᱸ ᱵᱟᱹᱵᱩ, ᱢᱮᱱᱟᱭᱟ᱾ ᱦᱟᱯᱮᱧ ᱦᱚᱦᱚᱣᱟᱭ ᱠᱟᱱᱟ᱾ ᱦᱮᱸ ᱜᱚ, ᱟᱸᱡᱚᱢ ᱮᱫᱟᱢ? ᱦᱟᱱᱛᱮ ᱦᱮᱡ ᱞᱮᱱ ᱢᱮᱥᱮ ᱚᱲᱟᱜ ᱥᱮᱫ᱾ ᱢᱟᱨᱥᱟᱞ ᱟᱨ ᱛᱟᱨᱟᱥ ᱵᱟᱹᱵᱩ ᱛᱟᱹᱠᱤᱱ ᱠᱤᱱ ᱯᱟᱸᱡᱟ ᱟᱠᱟᱫ ᱢᱮᱭᱟ᱾ ᱦᱮᱸ ᱜᱚ, ᱪᱟᱞᱟᱜ ᱠᱟᱹᱱᱟᱹᱧ᱾ ᱵᱟᱹᱵᱩ ᱛᱟᱹᱠᱤᱱ ᱫᱚ ᱫᱩᱲᱩᱵ ᱦᱟᱛᱟᱲ ᱢᱮ ᱛᱟᱹᱠᱤᱱ ᱢᱮ᱾ ᱟᱪᱪᱷᱟ ᱢᱟᱨᱟᱝ ᱜᱚ, ᱦᱳᱭ᱾ ᱢᱟᱨᱟᱝᱵᱟ ᱫᱚ ᱦᱤᱡᱩᱜ ᱠᱟᱱ ᱜᱮᱭᱟ᱾ ᱦᱮᱸ ᱵᱟᱵᱟ᱾ ᱢᱟᱨᱟᱝ ᱜᱚ, ᱦᱮᱸ᱾ ᱢᱤᱫᱴᱟᱝ ᱠᱟᱛᱷᱟᱧ ᱠᱩᱞᱤ ᱢᱮᱭᱟ᱾ ᱦᱮᱸ, ᱠᱩᱞᱤᱧ ᱢᱮ ᱵᱟᱵᱟ᱾ ᱞᱟᱹᱭᱫᱟᱹᱧ ᱢᱟᱨᱟᱝ ᱜᱚ, ᱟᱢ ᱫᱚ ᱚᱞᱪᱤᱠᱤ ᱛᱮ ᱚᱞᱚᱜ ᱯᱟᱲᱦᱟᱜ ᱫᱚᱢ ᱵᱟᱰᱟᱭᱟ ᱥᱮ ᱵᱟᱝ? ᱵᱟᱝᱟ ᱵᱟᱹᱵᱩ, ᱚᱞᱪᱤᱠᱤ ᱛᱮᱫᱚ ᱵᱟᱹᱧ ᱵᱟᱰᱟᱭᱟ᱾ ᱢᱟᱨᱟᱝ ᱜᱚ, ᱱᱮᱥ ᱫᱚ ᱜᱩᱨᱩ ᱜᱚᱢᱠᱮ ᱵᱮᱱᱟᱣ ᱚᱞᱪᱤᱠᱤ ᱚᱠᱠᱷᱚᱨ ᱨᱮᱱᱟᱜ 100 ᱥᱮᱨᱢᱟ ᱯᱩᱨᱟᱹᱜ ᱠᱟᱱᱛᱮ, ᱡᱟᱦᱟᱸᱭ ᱠᱚ ᱱᱮ ᱦᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱵᱟᱝ ᱠᱚ ᱵᱟᱰᱟᱭᱟ, ᱦᱮᱸ᱾ ᱚᱲᱟᱜ ᱚᱲᱟᱜ ᱛᱩᱱᱠᱷᱤ ᱛᱚᱞᱟᱥ ᱠᱟᱛᱮ ᱟᱵᱚ ᱚᱱᱟ ᱠᱞᱟᱵᱽ ᱚᱲᱟᱜ ᱛᱮ ᱪᱟᱞᱟᱜ ᱞᱤᱧ ᱱᱮᱦᱚᱨ ᱟᱠᱚ ᱠᱟᱱᱟ᱾ ᱵᱟᱹᱵᱩ, ᱱᱚᱣᱟ ᱵᱤᱫᱟᱹᱞ ᱨᱮ ᱟᱞᱮ ᱦᱚᱸ ᱚᱞᱪᱤᱠᱤ ᱥᱮᱬᱟᱭ ᱦᱩᱭᱩᱜ ᱛᱟᱞᱮᱭᱟ? ᱢᱟᱨᱟᱝ ᱜᱚ, ᱵᱩᱫᱽᱫᱷᱤ ᱟᱹᱠᱤᱞ ᱛᱮ ᱥᱤᱠᱷᱱᱟᱹᱛᱚᱜ ᱞᱟᱹᱜᱤᱫ ᱴᱷᱤᱠᱟᱹ ᱠᱚᱨᱟ ᱩᱢᱮᱨ ᱫᱚ ᱚᱞ ᱵᱟᱹᱱᱩᱜ ᱟᱠᱟᱫᱟ᱾ ᱢᱟᱹᱱᱢᱤ ᱛᱤᱱ ᱫᱤᱱ ᱵᱟᱧᱪᱟᱣ ᱵᱚᱱ ᱛᱟᱦᱮᱱᱟ, ᱩᱱ ᱫᱤᱱ ᱜᱮ ᱥᱮᱬᱟ ᱟᱠᱟᱱ ᱜᱮᱵᱚᱱ ᱛᱟᱦᱮᱱᱟ᱾ ᱛᱟᱦᱞᱮ ᱵᱟᱹᱵᱩ, ᱟᱢ ᱢᱟᱨᱟᱝ ᱢᱟ ᱦᱮᱡ ᱞᱮᱱ ᱜᱮ, ᱪᱮᱫ ᱮ ᱞᱟᱹᱭ ᱮᱫᱟᱭ? ᱟᱪᱪᱷᱟ, ᱟᱪᱪᱷᱟ, ᱦᱮᱸ᱾ ᱢᱟᱨᱥᱟᱞ ᱟᱨ ᱛᱟᱨᱟᱥ ᱵᱟᱹᱵᱩ᱾ ᱦᱮᱸ, ᱢᱟᱨᱟᱝᱵᱟ᱾ ᱟᱫᱚ ᱵᱟᱹᱵᱩ, ᱤᱧ ᱵᱤᱱ ᱯᱟᱸᱡᱟ ᱠᱟᱫᱤᱧᱟ? ᱦᱮᱸ, ᱯᱟᱸᱡᱟ ᱠᱟᱜ ᱢᱮᱭᱟᱞᱤᱧ ᱢᱟᱨᱟᱝᱵᱟ᱾ ᱟᱫᱚ ᱢᱟ ᱞᱟᱹᱭ ᱵᱤᱱ᱾ ᱦᱮᱸ, ᱞᱟᱹᱭ ᱪᱮᱫ ᱞᱟᱹᱭ ᱛᱮᱵᱤᱱ ᱯᱟᱸᱡᱟ ᱠᱟᱫᱤᱧᱟ? ᱫᱚᱨᱠᱟᱨ ᱜᱮ ᱢᱟᱨᱟᱝᱵᱟ᱾ ᱞᱟᱹᱭᱫᱟᱹᱧ, ᱟᱢ ᱛᱚᱢ ᱵᱟᱲᱟᱭ ᱜᱮᱭᱟ᱾ ᱦᱮᱸ ᱵᱟᱹᱵᱩ᱾ ᱜᱩᱨᱩ ᱜᱚᱢᱠᱮᱭᱟᱜ ᱵᱮᱱᱟᱣ ᱚᱞᱪᱤᱠᱤ ᱚᱠᱷᱚᱨ ᱨᱮᱱᱟᱜ 100 ᱥᱮᱨᱢᱟ ᱯᱩᱨᱟᱹᱜ ᱠᱟᱱᱟ᱾ ᱦᱮᱸ᱾ ᱚᱱᱟᱛᱮ ᱚᱲᱟᱜ ᱚᱲᱟᱜ ᱛᱩᱱᱠᱷᱤ ᱛᱚᱞᱟᱥ ᱞᱤᱧ ᱥᱮᱴᱮᱨ ᱠᱟᱱᱟ, ᱡᱟᱦᱟᱸᱭ ᱠᱚ ᱱᱮ ᱦᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱵᱟᱝ ᱠᱚ ᱵᱟᱰᱟᱭᱟ᱾ ᱱᱚᱣᱟ ᱫᱚ ᱟᱹᱰᱤ ᱱᱟᱯᱟᱭ ᱠᱟᱹᱢᱤ ᱛᱟᱵᱚ᱾ ᱟᱨ ᱢᱟᱨᱟᱝᱵᱟ, ᱢᱟᱨᱟᱝ ᱜᱚ ᱦᱚᱸ ᱛᱚ ᱵᱟᱭ ᱵᱟᱰᱟᱭᱟ, ᱩᱱᱤ ᱦᱚᱸ ᱪᱟᱞᱟᱜ ᱞᱤᱧ ᱱᱮᱦᱚᱨᱟᱭ ᱠᱟᱱᱟ᱾ ᱦᱮᱸ, ᱠᱩᱞᱤ ᱞᱤᱧ᱾ ᱦᱮᱸ ᱜᱚ᱾ ᱦᱳᱭ᱾ ᱵᱟᱹᱵᱩ ᱛᱟᱹᱠᱤᱱ ᱚᱱᱟ ᱤᱛᱩᱱ ᱟᱥᱲᱟ ᱠᱤᱱ ᱠᱷᱩᱞᱟᱹᱣ ᱟᱠᱟᱫ ᱫᱚ, ᱦᱮᱸ᱾ ᱚᱸᱰᱮᱢ ᱪᱟᱞᱟᱜᱼᱟ ᱛᱚ? ᱦᱮᱸ, ᱟᱢᱮᱢ ᱞᱟᱹᱭᱮᱫ ᱠᱷᱟᱱ ᱫᱚ ᱪᱟᱞᱟᱜ ᱟᱹᱧ᱾ ᱵᱟᱹᱵᱩ, ᱟᱢ ᱢᱟᱨᱟᱝ ᱜᱚ ᱫᱚ ᱤᱛᱩᱱ ᱟᱥᱲᱟ ᱛᱮ ᱪᱟᱞᱟᱜᱼᱟᱭ, ᱪᱟᱞᱟᱜᱼᱟᱭ᱾ ᱪᱟᱞᱟᱜᱼᱟᱭ ᱢᱟᱨᱟᱝ ᱜᱚ, ᱵᱟᱝ ᱥᱮ? ᱢᱟᱨᱟᱝᱵᱟ, ᱦᱮᱸ᱾ ᱱᱚᱝᱠᱟ ᱜᱮ ᱡᱩᱫᱤ ᱥᱟᱱᱟᱢ ᱦᱚᱲ ᱪᱤᱠᱤ ᱪᱮᱢᱮᱫ ᱞᱟᱹᱜᱤᱫ ᱠᱚ ᱨᱤᱠᱟᱹᱭᱟ, ᱮᱱᱛᱮ ᱠᱷᱟᱱ ᱟᱵᱚᱣᱟᱜ ᱚᱱᱟ ᱢᱤᱥᱚᱱ ᱚᱞ ᱪᱤᱠᱤ ᱫᱚ ᱥᱟᱨ ᱥᱟᱹᱜᱩᱱᱚᱜ ᱜᱮ ᱛᱟᱵᱚᱱᱟ, ᱢᱟᱨᱟᱝᱵᱟ, ᱥᱟᱨ ᱥᱟᱹᱜᱩᱱᱚᱜ ᱜᱮ ᱛᱟᱵᱚᱱᱟ᱾ ᱛᱟᱦᱞᱮ ᱦᱮᱸ ᱜᱚ, ᱟᱢ ᱫᱚ ᱵᱟᱹᱵᱩ ᱛᱟᱹᱠᱤᱱ ᱥᱟᱶ ᱜᱚᱞᱯᱷᱚ ᱜᱟᱞᱢᱟᱨᱟᱣ ᱦᱟᱛᱟᱲ ᱢᱮ, ᱤᱧ ᱫᱚ ᱠᱟᱹᱴᱤᱡ ᱚᱲᱟᱜ ᱥᱮᱫ ᱠᱟᱹᱢᱤ ᱠᱚᱧ ᱧᱮᱞ ᱞᱮᱜᱮ᱾ ᱦᱮᱸ᱾ ᱢᱟᱨᱟᱝᱵᱟ᱾ ᱦᱮᱸ ᱵᱟᱹᱵᱩ᱾ ᱢᱤᱥᱚᱱ ᱚᱞ ᱪᱤᱠᱤ ᱞᱟᱹᱭᱛᱮ ᱱᱚᱣᱟ ᱠᱞᱟᱵᱽ ᱚᱲᱟᱜ ᱨᱮᱱᱟᱜ ᱤᱛᱩᱱ ᱟᱥᱲᱟ ᱛᱮ ᱡᱟᱹᱥᱛᱤ ᱦᱚᱲ ᱵᱟᱝ ᱠᱚ ᱥᱮᱴᱮᱨᱚᱜ ᱠᱟᱱᱟ᱾ ᱚᱱᱟᱛᱮ ᱡᱟᱹᱥᱛᱤ ᱠᱷᱚᱱ ᱡᱟᱹᱥᱛᱤ ᱦᱚᱲ ᱠᱚ ᱥᱮᱴᱮᱨᱚᱜ ᱢᱟ, ᱚᱱᱟᱛᱮ ᱟᱛᱳ ᱢᱟᱹᱡᱷᱤ ᱦᱤᱥᱟᱹᱵ ᱛᱮ ᱟᱢ ᱴᱷᱮᱱ ᱜᱚᱲᱚ ᱞᱤᱧ ᱠᱷᱚᱡᱚᱜ ᱠᱟᱱᱟ ᱢᱟᱨᱟᱝᱵᱟ᱾ ᱦᱳᱭ ᱵᱟᱹᱵᱩ, ᱩᱱᱫᱤᱱ ᱫᱚ ᱚᱠᱛᱚ ᱠᱚ ᱵᱟᱝ ᱛᱟᱦᱮᱸ ᱠᱟᱱᱛᱮ ᱵᱟᱹᱧ ᱜᱚᱲᱚ ᱫᱟᱲᱮ ᱟᱠᱟᱫ ᱵᱤᱱᱟ᱾ ᱤᱧ ᱦᱚᱸ ᱟᱛᱳ ᱦᱚᱲ ᱠᱚ ᱪᱮᱸᱜᱷᱟᱣ ᱠᱟᱛᱮ ᱟᱹᱵᱤᱱ ᱚᱱᱟ ᱠᱟᱹᱢᱤ ᱨᱮ ᱜᱚᱲᱚᱧ ᱮᱢᱟ ᱵᱤᱱᱟ᱾ ᱦᱮᱸ ᱢᱟᱨᱟᱝᱵᱟ, ᱱᱚᱜᱼᱚ ᱱᱚᱝᱠᱟ ᱜᱮ ᱡᱩᱫᱤ ᱫᱤᱥᱚᱢ ᱨᱮᱱ ᱛᱟᱢᱟᱢ ᱟᱹᱫᱤᱵᱟᱹᱥᱤ ᱥᱟᱱᱛᱟᱲ ᱟᱹᱛᱩ ᱠᱚᱨᱮᱱ ᱢᱟᱹᱡᱷᱤ ᱵᱟᱵᱟ ᱠᱚ ᱚᱞᱪᱤᱠᱤ ᱢᱮᱱᱛᱮ ᱜᱚᱲᱚ ᱥᱚᱯᱚᱦᱚᱫ ᱠᱚ ᱮᱢᱚᱜᱼᱟ, ᱮᱸᱰᱮᱠᱷᱟᱱ ᱡᱟᱦᱟᱸ ᱛᱤᱱᱟᱹᱜ ᱜᱮ ᱚᱱᱟ ᱦᱩᱰᱩᱨ ᱵᱤᱡᱽᱞᱤ ᱦᱮᱸᱫᱮ ᱨᱤᱢᱤᱞ ᱦᱚᱭ ᱫᱟᱜ ᱫᱟᱨᱟᱭ ᱨᱮᱦᱚᱸ ᱥᱟᱱᱛᱟᱲ ᱥᱚᱢᱟᱡᱽ ᱨᱮ ᱢᱤᱥᱚᱱ ᱚᱞᱪᱤᱠᱤ ᱫᱚ ᱥᱟᱨ ᱥᱟᱹᱜᱩᱱᱚᱜ ᱜᱮᱭᱟ᱾ ᱦᱳᱭ ᱵᱟᱹᱵᱩ᱾ ᱢᱟᱨᱟᱝᱵᱟ᱾ ᱤᱧ ᱫᱩᱧ ᱢᱚᱱᱮᱭᱟ᱾ ᱢᱟᱨᱟᱝᱵᱟ᱾ ᱚᱞᱪᱤᱠᱤ ᱥᱮᱬᱟ ᱠᱟᱛᱮ ᱪᱮᱫ ᱦᱚᱸ ᱵᱟᱝ ᱦᱩᱭᱩᱜᱼᱟ᱾ ᱚᱱᱟ ᱵᱚᱫᱚᱞ ᱛᱮ ᱪᱩᱯᱪᱟᱯ ᱨᱟᱡᱽᱱᱤᱛᱤ ᱠᱚᱨᱟᱣ ᱢᱮ ᱟᱨ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱞᱩᱴᱩᱡ ᱡᱚᱝ ᱢᱮ᱾ ᱛᱚᱵᱮ ᱮᱱᱟᱜ ᱜᱮ ᱟᱢᱟᱜ ᱡᱚᱛᱚ ᱠᱩᱠᱢᱩ ᱥᱟᱨ ᱥᱟᱹᱜᱩᱱᱚᱜᱼᱟ᱾ ᱮᱭ, ᱠᱷᱟᱸᱫᱟ ᱫᱟ, ᱟᱢ ᱫᱚ ᱟᱢᱟᱜ ᱨᱚᱲ, ᱟᱢᱟᱜ ᱚᱞ ᱦᱤᱨᱠᱷᱟᱹ ᱟᱹᱲᱤᱥ ᱠᱟᱛᱮ ᱚᱠᱟᱴᱟᱜ ᱨᱟᱡᱽᱱᱤᱛᱤ ᱨᱮᱱᱟᱜ ᱠᱟᱛᱷᱟᱢ ᱞᱟᱹᱭᱫᱟ? ᱚᱠᱚᱭ ᱦᱚᱸ ᱛᱚ ᱟᱹᱫᱤᱢ ᱡᱟᱹᱛᱤ ᱥᱟᱱᱛᱟᱲ ᱠᱚᱣᱟᱜ ᱥᱟᱹᱨᱤ ᱩᱛᱟᱹᱨ ᱩᱛᱨᱟᱹᱣ ᱠᱟᱛᱷᱟ ᱫᱚ ᱵᱟᱝ ᱠᱚ ᱢᱮᱫ ᱞᱩᱛᱩᱨᱟᱜ ᱠᱟᱱᱟ᱾ ᱢᱮᱫ ᱞᱩᱛᱩᱨᱟ ᱠᱚ ᱪᱤᱠᱟᱹᱛᱮ? ᱩᱱᱠᱩ ᱨᱟᱡᱽᱟᱹᱨᱤ ᱵᱟᱭᱟᱨ ᱠᱚ, ᱨᱟᱡᱽᱵᱟᱹᱨᱤ ᱥᱤᱭᱟᱹᱡᱟᱹᱨᱤ ᱛᱮ ᱱᱩᱠᱩ ᱫᱚ ᱟᱵᱚᱣᱟᱜ ᱜᱚᱨᱚᱵᱟᱱ ᱨᱤᱞᱟᱹᱢᱟᱨᱟ ᱠᱷᱮᱨᱣᱟᱞ ᱥᱟᱶᱛᱟ ᱠᱚ ᱠᱚᱞᱥᱟ ᱞᱚᱴᱚᱢ ᱮᱫᱟ᱾ ᱢᱟᱹᱡᱷᱤ ᱵᱟᱵᱟ, ᱟᱢ ᱫᱚ ᱚᱠᱚᱭ ᱨᱟᱡᱽᱟᱹᱨᱤᱭᱟᱜ ᱠᱟᱛᱷᱟᱢ ᱞᱟᱹᱭᱫᱟ? ᱩᱱᱤ ᱥᱤᱠᱤ ᱴᱩᱰᱩ ᱞᱮᱠᱟᱱ ᱦᱚᱲ ᱨᱟᱡᱽᱟᱹᱨᱤ ᱨᱮᱭᱟᱜ ᱥᱤᱭᱟᱹᱡᱟᱹᱨᱤ ᱛᱮ ᱫᱤᱱᱟᱹᱢ ᱜᱮ ᱨᱟᱭ ᱠᱟᱠᱲᱟ ᱞᱮᱠᱟᱭ ᱵᱚᱫᱚᱞᱚᱜ ᱠᱟᱱᱟ᱾ ᱢᱟᱹᱡᱷᱤ ᱵᱟᱵᱟ, ᱥᱤᱠᱤ ᱴᱩᱰᱩ ᱫᱚ ᱟᱹᱰᱤ ᱱᱟᱯᱟᱭ ᱦᱚᱲ ᱠᱟᱱᱟᱭ᱾ ᱩᱱᱤ ᱫᱚ ᱪᱮᱫ ᱞᱮᱠᱟᱱ ᱱᱟᱯᱟᱭ ᱦᱚᱲ ᱠᱟᱱᱟᱭ, ᱤᱧ ᱵᱷᱟᱜᱮ ᱞᱮᱠᱟᱧ ᱵᱟᱲᱟᱭᱟ᱾ ᱩᱱᱠᱩ ᱢᱤᱫ ᱵᱟᱨ ᱨᱟᱡᱽᱟᱹᱨᱤ ᱵᱟᱭᱟᱨ ᱟᱨ ᱢᱤᱫ ᱵᱟᱨ ᱯᱩᱞᱤᱥ ᱯᱨᱚᱥᱟᱥᱚᱱ ᱵᱚᱦᱚᱜ ᱥᱤᱛᱟᱹᱝ ᱨᱮ ᱫᱚᱦᱚ ᱠᱟᱛᱮ ᱟᱭᱟᱜ ᱚᱱᱟ ᱪᱳᱨᱟ ᱪᱟᱞᱟᱱ ᱠᱟᱨᱵᱟᱨ, ᱤᱴᱟᱹ ᱵᱷᱟᱴᱟ ᱟᱨ ᱵᱮᱟᱭᱤᱱᱤ ᱯᱟᱹᱣᱨᱟᱹ ᱵᱷᱟᱹᱴᱤ ᱮᱢᱟᱱ ᱠᱚᱭ ᱛᱚᱨᱟᱣ ᱨᱟᱠᱟᱵ ᱤᱫᱤᱭᱮᱫᱟ᱾ ᱟᱨ ᱱᱚᱛᱮ ᱩᱱᱠᱩ ᱨᱟᱡᱽᱟᱹᱨᱤ ᱵᱟᱭᱟᱨ ᱠᱚ ᱥᱟᱝ ᱜᱚᱭᱚᱨ ᱠᱟᱛᱮ ᱥᱟᱱᱛᱟᱲᱟᱜ ᱥᱟᱱᱟᱢ ᱞᱮᱠᱟᱱ ᱥᱩᱡᱳᱜᱽ ᱥᱩᱵᱤᱫᱷᱟ ᱞᱩᱴᱩᱡ ᱠᱟᱛᱮ ᱵᱮᱱᱟᱣ ᱨᱟᱠᱟᱵ ᱮᱫᱟᱭ ᱩᱥᱩᱞ ᱩᱥᱩᱞ ᱫᱟᱞᱟᱱ ᱠᱚᱴᱷᱟ᱾ ᱠᱷᱟᱸᱫᱟ, ᱠᱷᱟᱸᱫᱟ, ᱟᱢ ᱠᱤᱢ ᱞᱟᱹᱭ ᱠᱮᱭᱟ ᱩᱱᱤ ᱫᱚ ᱥᱟᱱᱛᱟᱲ ᱦᱩᱭ ᱠᱟᱛᱮ ᱥᱟᱱᱛᱟᱲᱟᱜ ᱡᱟᱹᱛᱤ, ᱥᱟᱱᱛᱟᱲᱟᱜ ᱥᱟᱶᱦᱮᱫ ᱞᱟᱹᱭᱛᱮ ᱪᱮᱫ ᱠᱟᱹᱢᱤ ᱨᱮ ᱜᱚᱲᱚ ᱟᱠᱟᱫ ᱵᱚᱱᱟᱭ? ᱞᱟᱹᱭ ᱠᱮᱭᱟᱢ? ᱢᱟᱹᱡᱷᱤ ᱵᱟᱵᱟ! ᱠᱷᱟᱸᱫᱟ ᱫᱚ ᱩᱱᱤ ᱥᱤᱠᱤ ᱴᱩᱰᱩᱣᱟᱜ ᱯᱟᱹᱣᱨᱟᱹ ᱵᱷᱟᱹᱴᱤ ᱨᱮ ᱡᱟᱦᱮᱨ ᱡᱷᱤᱠᱤ ᱠᱟᱛᱮ ᱩᱱᱤ ᱨᱮᱱ ᱠᱟᱲᱟ ᱥᱟᱯᱳᱨᱴᱟᱨ ᱦᱩᱭ ᱠᱟᱛᱮ ᱥᱟᱱᱛᱟᱲᱟᱜ ᱩᱯᱨᱩᱢ ᱨᱮᱱ ᱵᱮᱯᱟᱨ ᱯᱮ ᱦᱩᱭ ᱠᱟᱱᱟ᱾ ᱮᱭ ᱵᱚᱠᱚᱧ, ᱤᱧ ᱫᱚ ᱚᱱᱟ ᱠᱟᱹᱢᱤ ᱨᱮᱫᱚ ᱵᱟᱹᱱᱩᱧᱟ᱾ ᱥᱟᱱᱛᱟᱲ ᱠᱟᱱ ᱠᱷᱟᱱᱮᱢ ᱛᱤᱦᱤᱧ ᱵᱩᱡᱽ ᱵᱟᱲᱟᱭ ᱨᱮᱱᱟᱜ ᱚᱠᱛᱚ ᱥᱮᱴᱮᱨ ᱠᱟᱱᱟ᱾ ᱛᱤᱦᱤᱧ ᱛᱟᱨᱟᱥᱤᱧ ᱵᱮᱲᱟ ᱟᱵᱚ ᱚᱱᱟ ᱠᱞᱟᱵᱽ ᱚᱲᱟᱜ ᱨᱮ ᱤᱛᱩᱱ ᱟᱥᱲᱟ ᱛᱮ ᱟᱢ ᱦᱚᱸ ᱥᱮᱴᱮᱨᱮᱢ ᱛᱟᱦᱮᱱᱟ᱾ ᱪᱮᱞᱮ ᱠᱷᱟᱸᱫᱟ ᱵᱟᱹᱵᱩ, ᱤᱛᱩᱱ ᱟᱥᱲᱟ ᱛᱮ ᱪᱟᱞᱟᱜᱼᱟ ᱛᱚ? ᱪᱟᱞᱟᱜ ᱠᱟᱹᱱᱟᱹᱧ ᱢᱟᱹᱡᱷᱤ ᱵᱟᱵᱟ, ᱪᱟᱞᱟᱜ ᱠᱟᱹᱱᱟᱹᱧ᱾ ᱱᱤᱛ ᱨᱮᱜᱮ ᱚᱠᱟ ᱛᱮᱢ ᱪᱟᱞᱟᱜ ᱞᱟᱹᱜᱤᱫᱚᱜ ᱠᱟᱱᱟ? ᱩᱥᱩᱨ ᱠᱮᱫᱤᱧᱟ, ᱟᱹᱰᱤ ᱡᱳᱨ ᱞᱟᱡ ᱩᱥᱩᱨ ᱠᱤᱫᱤᱧᱟ, ᱟᱭᱳ ᱜᱳ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱜ ᱠᱟᱱᱟᱢ, ᱪᱟᱞᱟᱜ ᱢᱮ, ᱢᱮᱱᱠᱷᱟᱱ ᱵᱟᱲᱟᱭ ᱫᱚᱦᱚ ᱠᱟᱜ ᱢᱮ, ᱥᱟᱱᱛᱟᱲ ᱦᱩᱭ ᱠᱟᱛᱮ ᱥᱟᱱᱛᱟᱲᱟᱜ ᱵᱷᱟᱹᱞᱟᱹᱭ ᱠᱟᱹᱢᱤ ᱨᱮ ᱵᱟᱢ ᱛᱟᱦᱮᱸ ᱞᱮᱱᱠᱷᱟᱱ ᱡᱚᱛᱷᱟᱛ ᱚᱠᱛᱚ ᱨᱮ ᱚᱱᱟ ᱨᱮᱱᱟᱜ ᱠᱩᱲᱟᱹᱭ ᱫᱚᱢ ᱧᱟᱢ ᱜᱮᱭᱟ᱾ ᱢᱟᱨᱟᱝᱵᱟ, ᱱᱩᱠᱩ ᱫᱚ ᱥᱤᱠᱤ ᱴᱩᱰᱩ ᱨᱮᱱ ᱱᱩᱠᱩ ᱥᱟᱹᱠᱷᱟᱹᱞᱤᱭᱟᱹ ᱠᱟᱱᱟ ᱠᱚ ᱱᱩᱠᱩ ᱫᱚ᱾ ᱮᱭ, ᱛᱟᱨᱟᱥ ᱵᱚᱠᱚᱧ, ᱱᱩᱠᱩ ᱥᱟᱹᱠᱷᱟᱹᱞᱤᱭᱟᱹ ᱫᱚ ᱵᱟᱝ ᱭᱟ᱾ ᱥᱟᱱᱟᱢ ᱠᱚᱛᱮ ᱜᱮ ᱟᱵᱚ ᱱᱚᱣᱟ ᱢᱤᱥᱚᱱ ᱚᱞᱪᱤᱠᱤ ᱥᱟᱨ ᱥᱟᱹᱜᱩᱱ ᱞᱟᱹᱜᱤᱫ ᱛᱚ ᱥᱟᱱᱟᱢ ᱠᱚᱣᱟᱜ ᱜᱮ ᱞᱟᱹᱠᱛᱤ ᱢᱮᱱᱟᱜᱼᱟ᱾ ᱚᱱᱟᱛᱮ ᱱᱩᱠᱩᱣᱟᱜ ᱦᱚᱸ ᱜᱚᱲᱚ ᱥᱚᱯᱚᱦᱚᱫ ᱫᱚ ᱫᱚᱨᱠᱟᱨ ᱠᱟᱱ ᱜᱮᱭᱟ, ᱡᱟᱦᱟᱸ ᱛᱤᱱᱟᱹᱜ ᱠᱚ ᱥᱟᱹᱠᱷᱟᱹᱞᱤᱭᱮᱱ ᱥᱮ᱾ ᱦᱳᱭ ᱵᱟᱹᱵᱩ᱾ ᱢᱟᱨᱟᱝᱵᱟ᱾ ᱦᱮᱸ ᱵᱟᱹᱵᱩ᱾ ᱛᱟᱦᱞᱮ ᱟᱢᱟᱜ ᱜᱚᱲᱚ ᱥᱚᱯᱚᱦᱚᱫ ᱤᱧ ᱠᱷᱚᱡᱚᱜ ᱠᱟᱱᱟ᱾ ᱢᱟᱨᱟᱝᱵᱟ, ᱟᱥᱤᱥ ᱟᱹᱞᱤᱧ ᱢᱮ ᱢᱟᱨᱟᱝᱵᱟ᱾ ᱟᱥᱤᱥ ᱟᱹᱵᱤᱱ ᱠᱟᱱᱟᱭ ᱵᱟᱹᱵᱩ᱾ ᱟᱹᱵᱤᱱ ᱞᱮᱠᱟᱱ ᱥᱤᱠᱠᱷᱤᱛᱚ ᱡᱩᱫᱤ ᱚᱱᱟ ᱢᱤᱥᱚᱱ ᱚᱞᱪᱤᱠᱤ ᱤᱫᱤ ᱠᱟᱛᱮ ᱠᱟᱹᱢᱤ ᱦᱚᱨᱟ ᱯᱮ ᱥᱟᱵᱟ, ᱟᱵᱚᱣᱟᱜ ᱜᱚᱨᱚᱵᱟᱱ ᱢᱤᱥᱚᱱ ᱚᱞᱪᱤᱠᱤ ᱫᱚ ᱥᱟᱨ ᱥᱟᱹᱜᱩᱱᱚᱜ ᱜᱮᱭᱟ ᱵᱟᱹᱵᱩ, ᱥᱟᱨ ᱥᱟᱹᱜᱩᱱᱚᱜ ᱜᱮᱭᱟ᱾ ᱟᱨ ᱠᱤᱪᱷᱩ ᱚᱵᱩᱡᱽ ᱥᱟᱱᱛᱟᱲ ᱠᱚ ᱢᱮᱢᱮᱱ ᱠᱟᱱᱟ, ᱟᱵᱚᱣᱟᱜ ᱫᱤᱥᱚᱢ ᱟᱵᱚᱣᱟᱜ ᱨᱟᱡᱽ᱾ ᱦᱮᱸ, ᱢᱮᱱᱠᱷᱟᱱ ᱱᱩᱭ ᱥᱤᱠᱤᱴ ᱴᱩᱰᱩ ᱫᱚᱭ ᱢᱮᱢᱮᱱ ᱠᱟᱱᱟ, ᱟᱭᱟᱜ ᱴᱚᱴᱷᱟ ᱨᱮ ᱟᱡ ᱜᱮ ᱨᱟᱡᱽ᱾ ᱮ ᱫᱟᱫᱟ! ᱦᱮᱸ, ᱠᱷᱟᱫᱟ ᱵᱚᱠᱚᱧ᱾ ᱦᱮᱸ᱾ ᱟᱫᱚ ᱡᱟᱦᱟᱱᱟᱜ ᱠᱷᱚᱵᱚᱨ ᱠᱚ ᱢᱮᱱᱟᱜᱼᱟ ᱥᱮ ᱪᱮᱫ? ᱯᱩᱨᱟᱹ ᱢᱮᱱᱟᱜᱼᱟ ᱫᱟᱫᱟ᱾ ᱠᱷᱚᱵᱚᱨ ᱢᱮᱱᱟᱜᱼᱟ? ᱦᱮᱸ, ᱢᱮᱱᱟᱜᱼᱟ᱾ ᱢᱟᱥᱮ, ᱢᱟᱥᱮ ᱞᱟᱹᱭ ᱛᱟᱞᱟᱝ ᱢᱮ, ᱪᱮᱫ ᱠᱷᱚᱵᱚᱨ? ᱛᱤᱦᱤᱧ ᱛᱮᱨᱟ ᱛᱟᱨᱟᱥᱤᱧ ᱵᱮᱲᱟ ᱠᱮᱞᱟᱵ ᱚᱲᱟᱜ ᱨᱮ ᱦᱚᱲ ᱠᱚ ᱡᱟᱣᱨᱟᱜ ᱠᱟᱱ ᱜᱮᱭᱟ᱾ ᱦᱚᱲ ᱠᱚ ᱡᱟᱣᱨᱟᱜ ᱠᱟᱱᱟ? ᱮᱠᱫᱚᱢ ᱠᱚ ᱡᱟᱣᱨᱟᱜ ᱠᱟᱱ ᱜᱮᱭᱟ᱾ ᱚᱠᱚᱭᱟᱜ ᱯᱟᱨᱢᱤᱥᱚᱱ ᱛᱮᱠᱚ ᱡᱟᱣᱨᱟᱜ ᱠᱟᱱᱟ? ᱢᱮᱱᱟᱜᱼᱟ ᱫᱟᱫᱟ, ᱯᱟᱨᱢᱤᱥᱚᱱ ᱢᱮᱱᱟᱜᱼᱟ᱾ ᱩᱱᱤ ᱢᱟᱹᱡᱷᱤ ᱵᱟᱵᱟᱣᱟᱜ ᱯᱟᱨᱢᱤᱥᱚᱱ ᱢᱮᱱᱟᱜᱼᱟ᱾ ᱟᱨᱮ ᱢᱟᱹᱡᱷᱤ, ᱢᱟᱹᱡᱷᱤ᱾ ᱮᱭᱟ, ᱢᱟᱹᱡᱷᱤ ᱫᱚ ᱮᱢᱟᱢᱮ ᱠᱟᱱᱟ ᱪᱮ? ᱦᱮᱸ, ᱱᱩᱭ ᱥᱤᱠᱤᱴ ᱴᱩᱰᱩᱭ ᱛᱟᱦᱮᱸ ᱠᱟᱱᱛᱮ ᱚᱱᱟ ᱠᱞᱟᱵ ᱚᱲᱟᱜ ᱵᱮᱱᱟᱣᱟᱫ ᱯᱮᱭᱟ᱾ ᱟᱨ ᱢᱟᱹᱡᱷᱤ, ᱟᱢᱤᱧ ᱢᱮᱛᱟᱢ ᱠᱟᱱᱟ ᱠᱷᱟᱸᱫᱟ ᱵᱚᱠᱚᱧ, ᱟᱨ ᱱᱤᱛᱚᱜ ᱜᱮ ᱩᱱᱠᱩ ᱟᱛᱳ ᱦᱚᱲ ᱢᱮᱛᱟ ᱠᱚᱢ ᱡᱮ ᱥᱤᱠᱤᱴ ᱴᱩᱰᱩᱣᱟᱜ ᱠᱟᱛᱷᱟ ᱛᱮ ᱡᱩᱫᱤ ᱵᱟᱝ ᱯᱮ ᱪᱟᱞᱟᱜᱼᱟ, ᱛᱟᱦᱚᱞᱮ ᱠᱷᱟᱱ ᱟᱯᱮ ᱫᱚ ᱥᱟᱱᱟᱢ ᱥᱩᱡᱳᱜᱽ ᱥᱩᱵᱤᱫᱷᱟ ᱠᱷᱚᱱ ᱯᱮ ᱵᱚᱧᱪᱤᱛᱚᱜᱼᱟ᱾ ᱮ ᱫᱟᱫᱟ, ᱦᱮᱸ᱾ ᱢᱮᱱ ᱫᱩᱧ ᱢᱮᱛᱟ ᱠᱚ ᱛᱟᱦᱮᱸᱫ, ᱟᱫᱚ ᱪᱮᱫ ᱠᱚ ᱞᱟᱹᱭ ᱠᱮᱫᱟ? ᱢᱮᱱ ᱮᱫᱟᱹᱧ, ᱦᱮᱸ᱾ ᱥᱤᱠᱤᱴ ᱴᱩᱰᱩ ᱫᱚ ᱟᱹᱰᱤ ᱱᱟᱯᱟᱭ ᱦᱚᱲ ᱠᱟᱱᱟᱭ, ᱢᱮᱱᱠᱷᱟᱱ ᱵᱟᱝ, ᱟᱢ ᱧᱩᱛᱩᱢ ᱛᱮ ᱟᱹᱰᱤ ᱵᱟᱹᱲᱤᱡ ᱵᱟᱹᱲᱤᱡ ᱠᱟᱛᱷᱟ ᱠᱚ ᱟᱸᱡᱚᱢ ᱤᱫᱤᱭᱟ᱾ ᱟᱨ ᱤᱧ ᱚᱱᱟ ᱤᱛᱩᱱ ᱟᱥᱲᱟ ᱛᱮ ᱵᱟᱹᱧ ᱪᱟᱞᱟᱜ ᱠᱟᱱᱛᱮ, ᱦᱮᱸ᱾ ᱫᱟᱫᱟ, ᱟᱹᱰᱤ ᱡᱳᱨ ᱠᱚ ᱚᱯᱚᱢᱟᱱ ᱠᱮᱫᱤᱧᱟ᱾ ᱚᱯᱚᱢᱟᱱ? ᱟᱹᱰᱤ ᱡᱳᱨ᱾ ᱚᱯᱚᱢᱟᱱ ᱠᱮᱫ ᱢᱮᱭᱟ ᱠᱚ? ᱮᱠᱫᱚᱢ᱾ ᱮ ᱠᱷᱟᱫᱟ ᱵᱚᱠᱚᱧ, ᱟᱫᱚ ᱵᱟᱝ ᱵᱟᱫᱷᱟᱣ ᱵᱟᱝ ᱜᱟᱱᱚᱜᱼᱟ᱾ ᱦᱮᱸ᱾ ᱱᱚᱣᱟ ᱚᱯᱚᱢᱟᱱ ᱨᱮᱱᱟᱜ ᱵᱚᱫᱞᱟ ᱫᱚ ᱦᱟᱛᱟᱣ ᱜᱮ ᱦᱩᱭᱩᱜᱼᱟ᱾ ᱦᱮᱸ, ᱦᱟᱛᱟᱣ ᱜᱮ ᱦᱩᱭᱩᱜᱼᱟ᱾ ᱮ ᱱᱟᱲᱩ, ᱮ ᱦᱟᱨᱟᱢ ᱡᱟᱫᱟ, ᱚᱠᱟᱭ ᱫᱟᱢ ᱦᱮᱡ ᱞᱮᱱ ᱢᱮᱥᱮ? ᱦᱮᱸ, ᱫᱟᱫᱟ, ᱞᱟᱹᱭ ᱢᱮ, ᱫᱟᱫᱟ, ᱞᱟᱹᱭ ᱢᱮ᱾ ᱚᱠᱟ ᱨᱮ ᱪᱮᱫ ᱪᱤᱠᱟᱹᱭ ᱛᱮ? ᱵᱟᱜᱟᱱ ᱥᱮᱫ ᱨᱮ ᱩᱱᱠᱩ ᱦᱚᱲ ᱠᱚᱧ ᱧᱮᱞ ᱵᱟᱲᱟᱭᱮᱫ ᱠᱚ ᱛᱟᱦᱮᱸᱫ᱾ ᱟᱢ ᱫᱚ ᱚᱱᱟ ᱠᱚᱜᱮ ᱧᱮᱞ ᱵᱟᱲᱟ ᱠᱚᱢ᱾ ᱛᱮᱦᱮᱧ ᱪᱮᱫ ᱪᱤᱠᱟᱹ ᱠᱟᱱᱟ ᱵᱟᱲᱟᱭᱟᱢ? ᱪᱮᱫ ᱪᱤᱠᱟᱹᱣ ᱠᱟᱱᱟ ᱫᱟᱫᱟ? ᱛᱮᱦᱮᱧ ᱢᱟᱹᱡᱷᱤ ᱵᱟᱠᱷᱳᱞ ᱨᱮ ᱱᱩᱭ ᱠᱷᱟᱸᱫᱟ ᱠᱚ ᱚᱯᱚᱢᱟᱱ ᱟᱠᱟᱫᱮᱭᱟ᱾ ᱫᱟᱫᱟ ᱠᱚ ᱚᱯᱚᱢᱟᱱ ᱠᱟᱫᱮᱭᱟ? ᱦᱮᱸ, ᱚᱯᱚᱢᱟᱱ ᱟᱠᱟᱫᱮᱭᱟ ᱠᱚ᱾ ᱚᱱᱟᱛᱤᱧ ᱢᱮᱱ ᱮᱫᱟ, ᱟᱵᱚᱨᱮᱱ ᱩᱱᱠᱩ ᱟᱛᱳ ᱨᱮᱱ ᱠᱚᱲᱟ ᱠᱚ ᱟᱛᱮ ᱟᱹᱵᱤᱱ ᱥᱟᱹᱛ ᱥᱟᱯᱲᱟᱣ ᱵᱤᱱ᱾ ᱦᱮᱸ᱾ ᱟᱨ ᱥᱟᱹᱛ ᱥᱟᱯᱲᱟᱣ ᱠᱟᱛᱮ ᱟᱵᱚ ᱦᱚᱸ ᱮᱛᱚᱦᱚᱵ ᱟᱵᱚᱣᱟᱜ ᱢᱤᱥᱚᱱ᱾ ᱟᱫᱚ ᱟᱞᱚᱵᱤᱱ ᱵᱤᱞᱚᱢᱟ ᱫᱚ, ᱦᱮᱸ᱾ ᱞᱚᱜᱚᱱ ᱢᱟᱪᱷᱟ ᱪᱟᱞᱟᱜ ᱵᱤᱱ᱾ ᱦᱮᱸ ᱫᱟᱫᱟ, ᱪᱚᱞᱚ ᱱᱤᱛ ᱜᱮ ᱠᱚᱲᱟ ᱠᱚᱞᱟᱝ ᱡᱟᱣᱨᱟ ᱠᱚᱣᱟ᱾ ᱦᱮᱸ, ᱪᱚᱞᱚ, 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 ᱪᱚᱞᱚ᱾ ᱟᱨ ᱫᱮᱞᱟ, ᱫᱮᱞᱟ᱾ ᱦᱟᱯᱮ, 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 ᱛᱤᱸᱜᱩ ᱟᱨᱚ ᱢᱮ᱾ ᱪᱮᱫ ᱠᱷᱟᱫᱟᱱ ᱛᱤᱸᱜᱩᱱ ᱠᱟᱱ ᱫᱚ? ᱤᱧᱟᱹᱜ ᱱᱤᱛᱚᱜ ᱫᱚ ᱵᱚᱦᱚᱜ ᱞᱚᱞᱚ ᱠᱟᱱᱟ ᱢᱤᱫᱴᱟᱝ ᱜᱮ᱾ ᱮ ᱫᱟᱫᱟ, ᱦᱮᱸ, ᱡᱚᱛᱚ ᱜᱤᱧ ᱵᱩᱡᱽ ᱮᱫᱟ᱾ ᱦᱮᱸ᱾ ᱤᱧ, ᱦᱮᱸ, ᱠᱟᱹᱴᱤᱡ ᱚᱱᱟ ᱠᱟᱹᱢᱤ ᱞᱟᱦᱟᱨᱮ, ᱦᱮᱸ᱾ ᱳᱭ ᱫᱷᱚᱨᱟ ᱫᱷᱩᱨᱤ ᱚ, ᱞᱮᱠᱟ ᱚᱱᱟ ᱠᱟᱛᱷᱟ᱾ ᱤᱧ ᱫᱩᱧ ᱞᱟᱹᱭᱫᱟ ᱟᱨᱚ ᱪᱮᱫ ᱮᱢ ᱞᱟᱹᱭᱫᱟ ᱥᱮ? ᱮᱭ ᱱᱟᱲᱩ, ᱦᱮᱸ᱾ ᱚᱱᱮ ᱵᱷᱟᱴᱤ ᱨᱤᱱᱤᱡ ᱢᱮᱱᱮᱡᱟᱨ ᱞᱟᱹᱭᱟᱭ ᱢᱮ, ᱱᱩᱭ ᱠᱷᱟᱫᱟ ᱛᱤᱱᱟᱹᱜ ᱮ ᱪᱟᱦᱟᱣᱟ ᱩᱱᱟᱹᱜ ᱜᱮ ᱡᱮᱱᱚ ᱵᱮᱵᱚᱥᱛᱷᱟᱭ ᱢᱮ᱾ ᱴᱷᱤᱠ ᱟᱪᱷᱮ, ᱡᱟᱦᱟᱸ ᱛᱤᱱᱟᱹᱜ ᱪᱟᱦᱟᱣᱟ ᱩᱱᱟᱹᱜ ᱜᱮᱛᱚ? ᱦᱮᱸ, ᱩᱱᱟᱹᱜ ᱜᱮ᱾ ᱮ ᱠᱷᱟᱫᱟ, ᱫᱮᱞᱟ ᱛᱚ᱾ ᱪᱚᱞᱚ, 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 ᱪᱚᱞᱚ᱾ ᱵᱟᱹᱞᱤᱧ ᱪᱟᱦᱟᱣ ᱮᱫᱟ᱾ ᱡᱟᱦᱟᱸ ᱛᱤᱱᱟᱹᱜ ᱮᱢ ᱧᱩᱭᱟ ᱩᱱᱟᱹᱜ ᱜᱮ᱾ ᱮᱭᱟ, ᱚᱵᱩᱡᱽ ᱥᱟᱱᱛᱟᱲ᱾ ᱟᱯᱮ ᱫᱚᱭᱟ ᱟᱞᱮ ᱞᱮᱠᱟᱱ ᱢᱟᱹᱱᱢᱤᱭᱟᱜ ᱛᱟᱭᱚᱢ ᱨᱮ ᱜᱚᱭᱚᱨ ᱜᱚᱭᱚᱨᱚᱜ ᱦᱩᱭᱩᱜ ᱛᱟᱯᱮᱭᱟ᱾ ᱟᱨ ᱪᱮᱫᱟᱜ ᱥᱮ ᱟᱯᱮ ᱫᱚ ᱡᱚᱛᱚ ᱫᱤᱱ ᱯᱤᱞᱪᱩ ᱨᱟᱥᱟ ᱟᱨ ᱵᱚᱰᱚᱡ ᱦᱟᱺᱰᱤ ᱨᱮᱭᱟᱜ ᱞᱳᱵᱷ ᱞᱟᱞᱚᱪ ᱵᱟᱝ ᱯᱮ ᱵᱟᱹᱜᱤ ᱫᱟᱲᱮᱭᱟᱜᱼᱟ, ᱟᱨ ᱛᱚᱛᱚ ᱫᱤᱱ ᱫᱚ ᱟᱞᱮ ᱞᱮᱠᱟᱱ ᱢᱟᱹᱱᱢᱤ ᱛᱟᱭᱚᱢ ᱨᱮ ᱜᱚᱭᱚᱨ ᱜᱚᱭᱚᱨᱚᱜ ᱦᱩᱭᱩᱜ ᱛᱟᱯᱮᱭᱟ᱾ ᱛᱟᱭ ᱛᱚ, ᱢᱟᱨᱥᱟᱞ ᱫᱟ ᱛᱚ ᱢᱟᱲᱟᱝ ᱛᱮ ᱦᱤᱡᱩᱜ ᱠᱟᱛᱷᱟ ᱛᱟᱦᱮᱸ ᱠᱟᱱ ᱛᱟᱭᱟ᱾ ᱪᱮᱫ ᱮ ᱪᱮᱠᱟᱭᱮᱱᱟ? ᱟᱨ ᱡᱟᱦᱟᱸ ᱠᱟᱱ ᱜᱮ, ᱤᱧ ᱜᱮ ᱱᱚᱣᱟ ᱠᱞᱟᱵᱽ ᱚᱲᱟᱜ ᱨᱮᱱᱟᱜ ᱠᱟᱹᱢᱤ ᱠᱚ ᱠᱟᱹᱴᱤᱡ ᱤᱧ ᱞᱟᱦᱟ ᱜᱚᱫ ᱞᱮᱜᱮ᱾ ᱦᱚᱨᱛᱮ ᱦᱩᱫᱟᱹ ᱵᱩᱜᱤ ᱛᱮ ᱜᱟᱛᱮ ᱜᱚ᱾ ᱵᱩᱜᱤ ᱛᱮ ᱜᱟᱛᱮ ᱜᱚ᱾ ᱫᱷᱤᱨᱤ ᱛᱮ ᱢᱚᱱᱮ ᱜᱟᱱᱚ ᱛᱤᱧ ᱫᱮᱱᱟ ᱜᱚ᱾ ᱜᱟᱱᱚ ᱛᱤᱧ ᱫᱮᱱᱟ ᱜᱚ᱾ ᱮᱱ ᱨᱮᱦᱚᱸ ᱱᱚᱣᱟ ᱢᱚᱱᱮ ᱨᱚᱜᱚᱲ ᱫᱚ᱾ ᱮᱭ, ᱚᱠᱚᱭᱟ? ᱦᱮᱭ, ᱚᱠᱚᱭᱟ ᱠᱞᱟᱵᱽ ᱚᱲᱟᱜ ᱨᱮ, ᱦᱮᱸ? ᱠᱟᱰᱟ ᱠᱩᱴᱩ ᱵᱟᱲᱟᱭ ᱠᱟᱱᱟ, ᱦᱮᱸ? ᱤᱧ ᱜᱮ ᱠᱟᱸᱫᱟᱵ ᱫᱟ, ᱤᱧ ᱜᱮ, ᱛᱟᱨᱟᱥ᱾ ᱚᱸᱰᱮ ᱪᱮᱫ ᱮᱢ ᱪᱤᱠᱟᱹᱭᱟ? ᱚᱱᱟ ᱠᱟᱸᱛ ᱨᱮᱫᱚ ᱪᱮᱫ ᱮᱢ ᱪᱤᱴᱟᱹᱣ ᱮᱫᱟ? ᱟᱫᱚ ᱚᱱᱟ ᱢᱤᱥᱚᱱ ᱚᱞᱪᱤᱠᱤ ᱞᱟᱹᱭᱛᱮ ᱢᱟᱱᱮ ᱠᱟᱛᱷᱟ ᱠᱚ ᱯᱟᱥᱱᱟᱣ ᱦᱩᱭᱩᱜ ᱠᱟᱱᱟ, ᱚᱱᱟᱜᱮ ᱟᱨᱠᱤ, ᱚᱱᱟ ᱠᱚ ᱠᱟᱹᱴᱤᱡ ᱤᱧ ᱪᱤᱴᱟᱹ ᱪᱤᱴᱤ ᱮᱫᱟ᱾ ᱵᱟᱝ ᱜᱟᱱᱚᱜᱼᱟ ᱱᱚᱰᱮ ᱫᱚ᱾ ᱪᱮᱫᱟᱜ ᱵᱟᱝ ᱜᱟᱱᱚᱜᱼᱟ? ᱵᱟᱝ, ᱚᱪᱚᱜ ᱜᱚᱫ ᱢᱮ, ᱚᱠᱚᱭᱟᱜ ᱯᱟᱨᱢᱤᱥᱚᱱ ᱛᱮ ᱱᱚᱰᱮᱢ ᱪᱤᱴᱟᱹᱣ ᱮᱫᱟ? ᱢᱟᱹᱡᱷᱤ ᱦᱟᱲᱟᱢ ᱯᱟᱨᱢᱤᱥᱚᱱ, ᱚᱠᱚᱭᱟᱜ ᱯᱟᱨᱢᱤᱥᱚᱱ? ᱵᱟᱝ ᱜᱟᱱᱚᱜᱼᱟ, ᱦᱮᱸ? ᱚᱪᱚᱜ ᱜᱚᱫ ᱢᱮ᱾ ᱪᱮᱫᱟᱜ ᱵᱟᱝ ᱜᱟᱱᱚᱜᱼᱟ? ᱚᱲᱟᱜ ᱡᱮ ᱞᱟᱹᱭᱟᱢ ᱠᱟᱱᱟ᱾ ᱢᱟᱹᱡᱷᱤ ᱦᱟᱲᱟᱢ ᱯᱟᱨᱢᱤᱥᱚᱱ᱾ ᱚᱲᱟᱜ ᱡᱮ, ᱚᱪᱚᱜ ᱜᱚᱫ ᱢᱮ᱾ ᱵᱟᱹᱧ ᱚᱲᱮᱡ ᱦᱚᱪᱚ᱾ ᱚᱪᱚᱜ ᱜᱚᱫ ᱢᱮ᱾ ᱚᱲᱟᱜ ᱡᱮ ᱞᱟᱹᱭᱟᱢ ᱵᱟᱹᱧ ᱚᱲᱮᱡ ᱦᱚᱪᱚ᱾ ᱨᱟᱡᱟ ᱢᱩᱥᱠᱤᱞ᱾ ᱮᱭ ᱠᱷᱟᱸᱫᱟ ᱫᱟ᱾ ᱮᱭ ᱠᱷᱟᱸᱫᱟ ᱫᱟ᱾ ᱦᱮᱭᱟ, ᱟᱢ ᱫᱚ ᱦᱚᱴᱚᱜ ᱯᱮᱨᱮᱡ ᱧᱩ ᱵᱩᱞ ᱠᱟᱛᱮ ᱟᱨ ᱵᱚᱦᱚᱜ ᱞᱚᱞᱚ ᱠᱟᱛᱮ ᱛᱟᱨᱟᱥᱮᱢ ᱫᱟᱞᱮ ᱠᱟᱱᱟ᱾ ᱮᱭ, ᱦᱮᱸ, ᱤᱧ ᱵᱚᱦᱚᱜ ᱞᱚᱞᱚᱢ ᱢᱮᱛᱟᱹᱧᱟ? ᱤᱧ ᱩᱱᱟᱹᱜ ᱛᱟᱢ ᱥᱟᱦᱚᱥ, ᱤᱧ ᱵᱚᱦᱚᱜ ᱞᱚᱞᱚ? ᱦᱮᱸ, ᱵᱟᱠᱷᱟᱱ ᱫᱚ ᱪᱮᱫ? ᱟᱢ ᱫᱚ ᱵᱚᱦᱚᱜ ᱞᱚᱞᱚ ᱠᱟᱛᱮᱢ ᱫᱟᱞᱮ ᱠᱟᱱᱟ᱾ ᱮᱭ! ᱛᱷᱩᱢᱟᱹ ᱯᱮ, ᱛᱷᱩᱢᱟᱹ ᱯᱮ, ᱛᱷᱩᱢᱟᱹ ᱯᱮ, ᱛᱷᱩᱢᱟᱜ ᱯᱮ᱾ ᱟᱪᱪᱷᱟ, ᱢᱤᱥᱚᱱ ᱚᱞᱪᱤᱠᱤ ᱵᱟᱝ ᱯᱟᱥᱱᱟᱣ ᱠᱟᱛᱮ ᱟᱯᱮ ᱫᱚ ᱟᱯᱮ ᱢᱚᱫᱽᱫᱷᱮ ᱨᱮ ᱠᱟᱹᱭᱡᱟᱹ ᱨᱮ ᱠᱷᱟᱹᱯᱟᱹᱨᱤ ᱠᱟᱱᱟ ᱯᱮ ᱪᱮᱫᱟᱜ? ᱧᱮᱞᱮ ᱢᱮᱥᱮ, ᱧᱮᱞᱮ ᱢᱮᱥᱮ, ᱢᱟᱹᱡᱷᱤ ᱵᱟᱵᱟ, ᱠᱷᱟᱸᱫᱟ ᱫᱟ ᱛᱟᱨᱟᱥᱮ ᱫᱟᱞᱮ ᱠᱟᱱᱟ᱾ ᱠᱷᱟᱸᱫᱟ ᱵᱟᱹᱵᱩ, ᱪᱮᱫᱟᱜ ᱯᱮ ᱠᱟᱹᱭᱡᱟᱹ ᱠᱷᱟᱹᱯᱟᱹᱨᱤ ᱠᱟᱱᱟ ᱱᱚᱝᱠᱟ ᱫᱚ? ᱤᱧ ᱠᱟᱹᱭᱡᱟᱹ ᱠᱟᱹᱱᱟᱹᱧ, ᱠᱷᱟᱹᱯᱟᱹᱨᱤ ᱠᱟᱹᱱᱟᱹᱧ, ᱵᱤᱨᱩᱫᱷᱤ ᱫᱚᱧ ᱯᱷᱟᱸᱜᱮ ᱮᱫᱟᱹᱧ᱾ ᱪᱮᱫ ᱪᱤᱠᱟᱹᱣ ᱠᱟᱱᱟ ᱵᱟᱹᱵᱩ? ᱪᱮᱫ ᱪᱤᱠᱟᱹᱣ ᱠᱟᱱᱟ? ᱪᱮᱫ ᱪᱤᱠᱟᱹ? ᱦᱚᱲ ᱵᱷᱩᱞ ᱵᱩᱡᱷᱟᱹᱣ ᱠᱟᱛᱮ ᱵᱚᱰᱮ ᱫᱟᱜ ᱛᱮ ᱵᱟᱵᱮ ᱠᱚᱫᱚ, ᱦᱮᱸ? ᱮ ᱵᱟᱹᱵᱩ, ᱪᱮᱫ ᱪᱤᱠᱟᱹ ᱠᱟᱱᱟ? ᱯᱩᱥᱴᱟᱹᱣ ᱥᱟᱺᱦᱤᱡ ᱞᱟᱹᱭ ᱢᱮᱥᱮ᱾ ᱯᱩᱥᱴᱟᱹᱣ ᱥᱟᱺᱦᱤᱡ᱾ ᱵᱤᱨᱫᱟᱹᱜᱟᱲ ᱨᱮ ᱢᱟᱪᱮᱫ, ᱯᱩᱛᱷᱤ ᱯᱚᱛᱚᱵ ᱵᱟᱹᱱᱩᱜ, ᱵᱤᱱᱤᱰ ᱮᱢ ᱠᱟᱛᱮ ᱱᱟᱭ ᱱᱟᱯᱟᱭ ᱛᱮ ᱵᱟᱝ ᱦᱩᱭᱩᱜ ᱠᱟᱱᱟ᱾ ᱟᱨ ᱚᱸᱰᱮ ᱯᱟᱹᱴᱷᱩᱣᱟᱹ ᱠᱚ ᱚᱞ ᱪᱤᱠᱤ ᱪᱮᱢᱮᱫ ᱠᱟᱛᱮ ᱩᱱᱠᱩ ᱚᱠᱚᱭᱴᱟᱜ ᱛᱤᱱᱟᱹᱜ ᱠᱚ ᱪᱟᱹᱠᱨᱤᱭᱮᱫᱟ, ᱟᱨ ᱟᱯᱮ ᱫᱚ ᱚᱱᱟ ᱥᱤᱠᱤ ᱴᱩᱰᱩ ᱵᱤᱨᱩᱫᱽ ᱨᱮ ᱡᱩᱢᱤᱫ ᱫᱟᱲᱮ ᱯᱮ ᱡᱚᱜᱟᱲ ᱮᱫᱟ, ᱵᱟᱝ? ᱠᱷᱟᱸᱫᱟ! ᱱᱚᱣᱟ ᱵᱷᱮᱞᱠᱤ ᱫᱚ ᱵᱟᱹᱧ ᱦᱩᱭ ᱦᱚᱪᱚ ᱛᱟᱯᱮᱭᱟ, ᱵᱚᱱᱫᱚᱭ ᱛᱟᱯᱮ᱾ ᱠᱟᱛᱷᱟ ᱫᱚ ᱟᱞᱚᱢ ᱯᱟᱞᱴᱟᱭ ᱛᱟᱧ ᱢᱮᱛᱟᱢ ᱠᱟᱱᱟ᱾ ᱠᱟᱛᱷᱟ ᱫᱚ ᱵᱟᱝ ᱦᱩᱭᱩᱜᱼᱟ, ᱢᱮᱛᱟ ᱯᱮ ᱠᱟᱹᱱᱟᱹᱧ ᱛᱚ᱾ ᱟᱢ ᱫᱚ ᱠᱤ ᱵᱩᱫᱽᱫᱷᱤ ᱫᱤᱥᱟᱹ ᱡᱚᱛᱚᱢ ᱪᱟᱵᱟᱣ ᱟᱠᱟᱫ ᱛᱟᱢᱟ ᱥᱮ ᱪᱮᱫ? ᱵᱟᱲᱟᱭ ᱜᱮᱭᱟᱢ ᱛᱚ, ᱯᱟᱹᱨᱥᱤ ᱜᱮ ᱟᱢᱟᱜ ᱟᱹᱨᱥᱤ, ᱟᱹᱨᱥᱤ ᱜᱮ ᱟᱢᱟᱜ ᱢᱩᱴᱷᱟᱹᱱ, ᱢᱩᱴᱷᱟᱹᱱ ᱜᱮ ᱟᱢᱟᱜ ᱥᱟᱶᱦᱮᱫ, ᱟᱨ ᱥᱟᱶᱦᱮᱫ ᱜᱮ ᱛᱚ ᱟᱢᱟᱜ ᱩᱯᱨᱩᱢ᱾ ᱮᱭᱟ, ᱚᱱᱟ ᱫᱚ ᱤᱧᱟᱹᱜ ᱠᱳᱱᱳ ᱞᱟᱹᱠᱛᱤ ᱵᱟᱹᱱᱩᱜᱼᱟ᱾ ᱵᱩᱡᱷᱟᱹᱣ ᱠᱮᱫᱟ ᱵᱮᱱ? ᱠᱷᱟᱸᱫᱟ, ᱠᱷᱟᱸᱫᱟ, ᱤᱧᱟᱹᱜ ᱥᱚᱡᱷᱮ ᱠᱟᱛᱷᱟ ᱟᱸᱡᱚᱢ ᱢᱮ᱾ ᱱᱮᱥ ᱫᱚ ᱢᱤᱥᱚᱱ ᱚᱞᱪᱤᱠᱤ ᱯᱟᱥᱱᱟᱣ ᱨᱮᱱᱟᱜ ᱠᱟᱛᱷᱟ᱾ ᱟᱢ, ᱤᱧ, ᱟᱵᱚ ᱥᱟᱱᱟᱢ ᱠᱚᱛᱮ ᱟᱵᱚᱣᱟᱜ ᱡᱟᱹᱛᱤ ᱥᱟᱶᱛᱟ ᱡᱤᱭᱟᱹᱲ ᱫᱚᱦᱚᱭ ᱞᱟᱹᱜᱤᱫ ᱢᱤᱥᱚᱱ ᱚᱞᱪᱤᱠᱤ ᱫᱚ ᱥᱟᱨ ᱥᱟᱹᱜᱩᱱ ᱦᱩᱭᱩᱜ ᱛᱟᱵᱚᱱᱟ᱾ ᱤᱧ ᱫᱚ ᱚᱱᱟ ᱨᱮᱫᱚ ᱵᱟᱹᱱᱩᱧᱟ, ᱢᱮᱛᱟ ᱢᱮ᱾ ᱵᱟᱢ ᱛᱟᱦᱮᱱ ᱠᱷᱟᱱ ᱟᱸᱡᱚᱢ ᱫᱚᱦᱚ ᱠᱟᱜ ᱢᱮ᱾ ᱟᱛᱳ ᱥᱳᱞᱳ ᱟᱱᱟᱛᱮ ᱟᱢᱟᱜ ᱚᱱᱟ ᱠᱩᱞᱦᱤ ᱫᱩᱣᱟᱹᱨ ᱨᱮ ᱥᱟᱨᱡᱚᱢ ᱰᱟᱹᱨ ᱞᱮ ᱵᱤᱫ ᱟᱢᱟ᱾ ᱵᱤᱫ ᱯᱮ ᱟᱨ ᱡᱟᱦᱟᱸᱭ ᱯᱮ᱾ ᱠᱷᱟᱸᱫᱟ! ᱤᱧ ᱫᱚ ᱚᱱᱟ ᱨᱮᱫᱚ ᱵᱟᱹᱱᱩᱧᱟ᱾ ᱪᱮᱫ ᱯᱮ ᱪᱤᱠᱟᱹᱭ ᱛᱤᱧᱟ? ᱢᱟᱨᱟᱝᱵᱟ, ᱢᱟᱨᱥᱟᱞ ᱫᱟ, ᱴᱚᱴᱷᱟ ᱠᱚᱨᱮ ᱱᱚᱝᱠᱟ ᱡᱩᱫᱤ ᱯᱟᱹᱨᱥᱤ ᱵᱤᱨᱳᱫᱷᱟᱱ ᱦᱚᱲ ᱠᱚ ᱛᱟᱦᱮᱱᱟ, ᱟᱵᱚᱣᱟᱜ ᱱᱚᱣᱟ ᱢᱤᱥᱚᱱ ᱚᱞᱪᱤᱠᱤ ᱫᱚᱵᱚᱱ ᱥᱟᱨ ᱥᱟᱹᱜᱩᱱ ᱫᱟᱲᱮᱭᱟᱜᱼᱟ ᱛᱚ? ᱛᱟᱨᱟᱥ ᱵᱚᱠᱚᱧ᱾ ᱛᱟᱨᱟᱥ ᱵᱟᱹᱵᱩ, ᱢᱚᱱᱮ ᱟᱞᱚᱢ ᱠᱟᱹᱦᱤᱥ ᱛᱟᱢᱟ᱾ ᱫᱷᱚᱨᱚᱢ ᱰᱟᱦᱟᱨ ᱛᱮᱢ ᱛᱟᱲᱟᱢ ᱞᱮᱠᱷᱟᱱ ᱥᱟᱹᱜᱩᱱ ᱠᱟᱹᱢᱤ ᱫᱚ ᱵᱟᱹᱵᱩ ᱥᱤᱜᱤᱞᱚᱜ ᱜᱮᱭᱟ᱾ ᱦᱳᱭ ᱢᱟᱨᱟᱝᱵᱟ, ᱡᱚᱛᱷᱟᱛ ᱠᱟᱛᱷᱟ ᱜᱮᱢ ᱞᱟᱹᱭ ᱠᱟᱫᱟ᱾ ᱟᱵᱚᱨᱮᱱ ᱯᱟᱹᱨᱥᱤ ᱫᱚᱨᱚᱫᱤᱭᱟᱹ ᱥᱟᱱᱛᱟᱲ ᱵᱚᱭᱦᱟ ᱠᱚ ᱟᱵᱚ ᱞᱮᱠᱟᱱ ᱦᱚᱲ ᱥᱮᱫ ᱠᱚᱭᱚᱜ ᱩᱨᱤᱡ ᱠᱟᱛᱮ ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱵᱚ ᱚᱠᱟ ᱰᱟᱦᱟᱨ ᱛᱮ ᱥᱟᱶᱛᱟ ᱞᱟᱠᱪᱟᱨ ᱟᱨ ᱢᱤᱥᱚᱱ ᱚᱞᱪᱤᱠᱤ ᱵᱚᱱ ᱪᱟᱪᱚ ᱤᱫᱤᱭᱮᱫᱟ? ᱛᱟᱨᱟᱥ ᱵᱚᱠᱚᱧ᱾ ᱦᱮᱸ, ᱢᱟᱨᱥᱟᱞ ᱫᱟ᱾ ᱤᱧᱟᱹᱜ ᱯᱟᱹᱛᱭᱟᱹᱣ ᱢᱮᱱᱟᱜᱼᱟ ᱵᱚᱠᱚᱧ, ᱟᱵᱚᱨᱮᱱ ᱵᱚᱸᱜᱟ ᱵᱩᱨᱩ ᱠᱚᱣᱟᱜ ᱛᱷᱩᱢ ᱫᱟᱲᱮ ᱛᱮ ᱟᱨ ᱢᱟᱹᱡᱷᱤ ᱵᱟᱵᱟ ᱠᱚᱣᱟᱜ ᱜᱚᱲᱚ ᱥᱚᱯᱚᱦᱚᱫ ᱛᱮ ᱱᱚᱣᱟ ᱢᱤᱥᱚᱱ ᱚᱞᱪᱤᱠᱤ ᱫᱚ ᱥᱟᱨ ᱥᱟᱹᱜᱩᱱᱚᱜ ᱜᱮᱭᱟ᱾ ᱥᱟᱨ ᱥᱟᱹᱜᱩᱱᱚᱜ ᱜᱮᱭᱟ ᱵᱟᱹᱵᱩ᱾ ᱥᱟᱹᱜᱩᱱᱚᱜ ᱜᱮᱭᱟ᱾ ᱦᱮᱸ, ᱦᱮᱸ, ᱥᱟᱨ ᱥᱟᱹᱜᱩᱱᱚᱜ ᱜᱮᱭᱟ᱾ ᱪᱚᱞᱚ ᱵᱚᱱ, ᱪᱚᱞᱚ ᱵᱚᱱ᱾ ᱪᱚᱞᱚ, ᱪᱚᱞᱚ ᱵᱚᱱ ᱛᱟᱦᱞᱮ᱾ ᱪᱚᱞᱚ᱾ ᱦᱮᱸ, ᱦᱮᱸ᱾ ᱢᱟᱨᱟᱝ ᱜᱚ᱾ ᱦᱳᱭ ᱵᱟᱹᱦᱩ᱾ ᱢᱮᱱᱮᱫᱟᱞᱤᱧ, ᱚᱞᱪᱤᱠᱤ ᱠᱚᱫᱚ ᱵᱟᱠᱷᱟᱱ ᱦᱩᱰᱤᱧ ᱵᱤᱫᱟᱹᱞ ᱨᱮᱜᱮ ᱥᱮᱬᱟ ᱞᱮᱠᱷᱟᱱ ᱫᱚ ᱵᱟᱝ ᱱᱟᱯᱟᱭ ᱠᱚᱜ ᱛᱮ? ᱱᱟᱯᱟᱭ ᱫᱚ ᱱᱟᱯᱟᱭ ᱠᱚᱜ ᱜᱮᱭᱟ ᱵᱟᱹᱦᱩ᱾ ᱦᱮᱸ ᱛᱚ ᱱᱟ, ᱟᱫᱚ ᱩᱱ ᱢᱟ ᱵᱟᱵᱚᱱ ᱥᱮᱬᱟ ᱟᱠᱟᱫ, ᱟᱫᱚ ᱱᱤᱭᱟᱹ ᱩᱢᱮᱨ ᱨᱮ ᱥᱮᱬᱟ ᱠᱟᱛᱮ ᱪᱮᱫ ᱵᱚᱱ ᱪᱤᱠᱟᱹᱭᱟ ᱢᱟᱥᱮ? ᱵᱟᱵᱚᱱ ᱥᱮᱬᱟ ᱟᱠᱟᱫ ᱢᱟ᱾ ᱟᱨ ᱱᱤᱛ ᱦᱚᱸ ᱟᱹᱣᱨᱤ ᱯᱮ ᱪᱟᱞᱟᱜᱼᱟ? ᱦᱟᱸᱰᱮ ᱡᱷᱚᱛᱚ ᱡᱟᱹᱱᱤᱡ ᱠᱚ ᱥᱮᱴᱮᱨ ᱮᱱᱟ᱾ ᱪᱚᱞᱚ, ᱪᱚᱞᱚ᱾ ᱦᱳᱭ᱾ ᱦᱮᱸ ᱜᱚ, ᱨᱮᱞᱤ ᱫᱚ ᱚᱠᱟ ᱴᱷᱮᱱ ᱠᱷᱚᱱ ᱮᱛᱚᱦᱚᱵᱚᱜ ᱠᱟᱱᱟ? ᱚᱱᱮ ᱜᱚ, ᱚᱱᱮ ᱞᱟᱛᱟᱨ ᱠᱩᱞᱦᱤ ᱡᱚᱜᱽ ᱢᱟᱹᱡᱷᱤ ᱚᱲᱟᱜ ᱥᱩᱨ ᱨᱮ ᱡᱟᱦᱟᱸ ᱡᱚᱡᱚ ᱵᱩᱴᱟᱹ ᱧᱮᱞᱚᱜ ᱠᱟᱱ ᱫᱚ, ᱦᱳᱭ, ᱦᱳᱭ, ᱦᱳᱭ᱾ ᱚᱸᱰᱮ ᱠᱷᱚᱱᱟᱜ ᱜᱮ ᱨᱮᱞᱤ ᱫᱚ ᱮᱛᱚᱦᱚᱵᱚᱜᱼᱟ᱾ ᱟᱞᱚᱯᱮ ᱫᱮᱨᱤᱭᱟ, ᱫᱮᱞᱟ, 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 ᱞᱚᱜᱚᱱ ᱞᱚᱜᱚᱱ ᱦᱮᱡ ᱫᱚ ᱯᱮ᱾ ᱮ ᱢᱟᱭᱱᱚ ᱫᱤ, ᱦᱮᱸ᱾ ᱤᱧ ᱫᱚ ᱵᱟᱝ ᱱᱤᱭᱟᱹ ᱩᱢᱮᱨ ᱨᱮ ᱚᱞ ᱪᱤᱠᱤ ᱛᱮ ᱚᱞᱚᱜ ᱯᱟᱲᱦᱟᱜ ᱟᱹᱰᱤ ᱞᱟᱡᱟᱣ ᱜᱤᱧ ᱟᱹᱭᱠᱟᱹᱣᱟ᱾ ᱮ ᱨᱟᱢᱟᱹᱭ, ᱞᱟᱡᱟᱣ ᱫᱚ ᱵᱩᱡᱷᱟᱹᱜ ᱠᱟᱱ ᱜᱮᱭᱟ᱾ ᱟᱨᱦᱚᱸ ᱧᱮᱞ ᱠᱚᱯᱮ, ᱜᱚᱞᱯᱚᱭᱮᱫ ᱜᱮᱭᱟ ᱠᱚ᱾ ᱦᱟᱸᱰᱮ ᱨᱮᱞᱤ ᱠᱚ ᱮᱛᱚᱦᱚᱵᱟ, ᱪᱚᱞᱚ ᱞᱚᱜᱚᱱ ᱦᱚᱫ ᱛᱟᱵᱚᱱ ᱯᱮ, ᱫᱮᱞᱟ᱾ ᱪᱚᱞᱚ ᱵᱚᱱ᱾ ᱡᱟᱹᱛ ᱛᱟᱢ, ᱫᱷᱚᱨᱚᱢ ᱛᱟᱢ᱾ ᱩᱨᱩᱢ ᱛᱟᱢ, ᱫᱚᱦᱚᱭ ᱛᱟᱢ᱾ ᱡᱟᱹᱛ ᱛᱟᱢ, ᱫᱷᱚᱨᱚᱢ ᱛᱟᱢ᱾ ᱩᱨᱩᱢ ᱛᱟᱢ, ᱩᱨᱩᱢ ᱛᱟᱢ᱾ ᱢᱤᱥᱚᱱ ᱚᱞᱪᱤᱠᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱢᱤᱥᱚᱱ ᱚᱞᱪᱤᱠᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱢᱤᱥᱚᱱ ᱚᱞᱪᱤᱠᱤ ᱥᱟᱨ ᱠᱚ ᱥᱟᱹᱜᱩᱱ ᱠᱚ᱾ ᱥᱟᱹᱜᱩᱱ ᱠᱚ, ᱥᱟᱹᱜᱩᱱ ᱠᱚ᱾ ᱡᱟᱹᱛ ᱛᱟᱢ, ᱫᱷᱚᱨᱚᱢ ᱛᱟᱢ᱾ ᱡᱟᱹᱛ ᱛᱟᱢ, ᱫᱷᱚᱨᱚᱢ ᱛᱟᱢ᱾ ᱩᱨᱩᱢ ᱛᱟᱢ, ᱩᱨᱩᱢ ᱛᱟᱢ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱢᱤᱥᱚᱱ ᱚᱞᱪᱤᱠᱤ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱟᱱᱟᱢ ᱠᱚᱯᱮ ᱥᱮᱴᱮᱨ ᱠᱟᱱ ᱛᱟᱵᱚᱱᱟ ᱛᱚ? ᱢᱟ ᱟᱪᱪᱷᱟ, ᱛᱟᱨᱟᱥ ᱵᱚᱠᱚᱧ, ᱚᱱᱟ ᱯᱞᱮ ᱠᱟᱨᱰ ᱠᱚᱫᱚ ᱦᱟᱛᱟᱣ ᱢᱮ ᱟᱨ ᱢᱟ ᱚᱱᱟ ᱯᱚᱛᱚᱵ ᱠᱚ ᱮᱢᱟ ᱠᱚᱢ ᱢᱟ᱾ ᱱᱚᱣᱟ ᱠᱞᱟᱵᱽ ᱚᱲᱟᱜ ᱤᱛᱩᱱ ᱟᱥᱲᱟ ᱨᱮ ᱥᱮᱴᱮᱨ ᱟᱠᱟᱱ ᱢᱟᱹᱡᱷᱤ ᱵᱟᱵᱟ ᱥᱟᱶᱛᱮ ᱜᱩᱱᱤ ᱜᱩᱨᱤᱵ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱠᱚᱢ ᱵᱮᱥᱤ ᱥᱟᱱᱟᱢ ᱠᱚᱜᱮ ᱵᱚᱱ ᱵᱟᱲᱟᱭᱟ, ᱱᱮᱥ ᱜᱮᱛᱚ ᱠᱚᱵᱤ ᱜᱩᱨᱩ ᱥᱟᱹᱫᱷᱩ ᱨᱟᱢᱪᱟᱸᱫᱽ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱪᱤᱠᱤ ᱚᱠᱷᱚᱨ ᱨᱮᱱᱟᱜ 100 ᱥᱮᱨᱢᱟ ᱯᱩᱨᱟᱹᱜ ᱠᱟᱱᱟ᱾ ᱢᱤᱫ ᱵᱟᱨ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱵᱟᱹᱵᱩ ᱢᱟᱹᱭ ᱛᱟᱠᱚ ᱠᱚ ᱯᱟᱲᱦᱟᱜ ᱠᱟᱱ ᱨᱮᱦᱚᱸ, ᱱᱮ ᱦᱟᱹᱵᱤᱡ ᱛᱮ ᱟᱭᱢᱟ ᱟᱹᱫᱤᱵᱟᱹᱥᱤ ᱥᱟᱱᱛᱟᱲ ᱠᱚᱜᱮ ᱚᱞ ᱪᱤᱠᱤ ᱛᱮ ᱚᱞᱚᱜ ᱯᱟᱲᱦᱟᱜ ᱵᱟᱝ ᱵᱚᱱ ᱫᱟᱲᱮᱭᱟᱜ ᱠᱟᱱᱟ᱾ ᱚᱱᱟᱛᱮ 2025 ᱥᱮᱨᱢᱟ, ᱢᱮᱱᱮᱫ ᱱᱤᱭᱟᱹ ᱥᱮᱨᱢᱟ ᱨᱮᱜᱮ ᱥᱟᱱᱟᱢ ᱠᱚᱜᱮ ᱚᱞ ᱪᱤᱠᱤ ᱛᱮ ᱚᱞᱚᱜ ᱯᱟᱲᱦᱟᱜ ᱛᱮ ᱥᱮᱪᱮᱫᱚᱜ ᱜᱮ ᱞᱟᱜᱟᱣ ᱵᱚᱱᱟ᱾ ᱟᱨ ᱵᱟᱝᱠᱷᱟᱱ ᱦᱟᱯᱮᱱ ᱫᱤᱱ ᱨᱮ school, college, university, bus stand, railway station ᱠᱚᱨᱮᱱᱟᱜ ᱮᱢᱟᱱ ᱮᱢᱟᱱ ᱡᱟᱭᱜᱟ ᱠᱚᱨᱮ ᱚᱱᱟ ᱚᱞ ᱪᱤᱠᱤ ᱛᱮ ᱚᱠᱷᱚᱨ ᱚᱞ ᱠᱷᱟᱱ ᱵᱟᱝ ᱵᱚᱱ ᱩᱨᱩᱢᱟ᱾ ᱟᱹᱰᱤ ᱡᱚᱛᱷᱟᱛ ᱠᱟᱛᱷᱟᱢ ᱜᱮ ᱞᱟᱹᱭ ᱠᱮᱫᱟ, ᱢᱟᱨᱥᱟᱞ ᱵᱟᱹᱵᱩ᱾ ᱟᱫᱚ ᱚᱠᱛᱚ ᱵᱟᱝ ᱵᱤᱞᱚᱢ ᱠᱟᱛᱮ ᱢᱟ ᱤᱛᱩᱱ ᱟᱥᱲᱟ ᱠᱟᱹᱢᱤ ᱦᱚᱨᱟ ᱫᱚ ᱛᱟᱨᱟᱥ ᱵᱟᱹᱵᱩ ᱛᱟᱹᱠᱤᱱ ᱮᱛᱚᱦᱚᱵ ᱵᱤᱱ᱾ ᱟᱪᱪᱷᱟ, ᱛᱤᱦᱤᱧᱟᱜ ᱤᱛᱩᱱ ᱟᱥᱲᱟ ᱨᱮ ᱢᱟᱪᱮᱫ ᱞᱮᱠᱟᱛᱮ ᱵᱟᱦᱟᱞ ᱮ ᱛᱟᱦᱮᱱ ᱠᱟᱱᱟ ᱢᱟᱱᱚᱛᱟᱱ ᱛᱟᱨᱟᱥ ᱦᱮᱢᱵᱨᱚᱢ ᱜᱚᱢᱠᱮ᱾ ᱛᱟᱨᱟᱥ ᱵᱟᱹᱵᱩ, ᱢᱟ ᱤᱛᱩᱱ ᱠᱟᱹᱢᱤ ᱫᱚ ᱮᱛᱚᱦᱚᱵ ᱢᱮ᱾ ᱟᱪᱪᱷᱟ᱾ ᱦᱮᱸ, ᱱᱚᱣᱟ ᱤᱛᱩᱱ ᱟᱥᱲᱟ ᱨᱮ ᱥᱮᱴᱮᱨ ᱟᱠᱟᱱ ᱥᱟᱱᱟᱢ ᱠᱚᱜᱮ, ᱡᱟᱹᱱᱤᱡ ᱠᱷᱟᱱ ᱪᱚᱴ ᱪᱟᱸᱫᱳᱣᱟᱜ ᱫᱟᱭᱟ ᱫᱩᱞᱟᱹᱲ ᱛᱮ ᱥᱟᱱᱟᱢ ᱠᱚᱜᱮ ᱱᱟᱯᱟᱭ ᱜᱮ ᱦᱮᱱᱟᱜ ᱯᱮᱭᱟ ᱥᱮ? ᱦᱳᱭ ᱜᱚᱢᱠᱮ, ᱱᱟᱯᱟᱭ ᱜᱮᱭᱟᱞᱮ᱾ ᱛᱮᱦᱮᱧ ᱱᱚᱣᱟ ᱤᱛᱩᱱ ᱟᱥᱲᱟ ᱨᱮ ᱟᱹᱰᱤ ᱡᱟᱹᱥᱛᱤ ᱦᱚᱲ ᱦᱮᱡ ᱠᱷᱟᱹᱛᱤᱨ, ᱢᱟᱱᱮ, ᱢᱚᱱᱮ ᱨᱮ ᱟᱹᱰᱤ ᱫᱤᱞ ᱟᱨ ᱜᱚᱨᱚᱵᱤᱧ ᱟᱹᱭᱠᱟᱹᱣᱮᱫᱼᱟ᱾ ᱵᱟᱝ, ᱟᱫᱚ ᱵᱟᱝ ᱵᱤᱞᱚᱢ ᱠᱟᱛᱮ ᱤᱛᱩᱱ ᱠᱟᱹᱢᱤ ᱫᱚᱧ ᱮᱛᱚᱦᱚᱵ ᱞᱮᱜᱮ᱾ ᱛᱮᱦᱮᱧ ᱫᱚ ᱮᱱᱠᱷᱟᱱ ᱯᱳᱭᱞᱳ ᱠᱷᱚᱱ ᱜᱮᱵᱚᱱ ᱥᱮᱬᱟᱭᱟ, ᱦᱮᱸ ᱥᱮ? ᱢᱟ, ᱤᱧ ᱥᱟᱶᱛᱮ ᱞᱟᱹᱭ ᱯᱮ ᱟᱨ ᱚᱠᱷᱚᱨ ᱠᱚ ᱪᱤᱱᱦᱟᱹᱯ ᱛᱟᱵᱚᱱ ᱯᱮ, ᱦᱮᱸ ᱥᱮ? ᱚ, ᱚᱛ, ᱚ, ᱚᱝ, ᱚ, ᱟ, ᱟ, ᱟᱭ, ᱟᱢ, ᱳ, ᱤ, ᱤᱥ, ᱤᱦ, ᱤᱝ, ᱤᱨ, ᱩ, ᱩᱪ, ᱩᱫ, ᱩᱲ, ᱩᱭ, ᱮ, ᱮᱯ, ᱮᱰ, ᱚ, ᱚ᱾ ᱜᱩᱲ ᱴᱩᱰᱟᱹᱜ, ᱵᱮᱞᱦᱟ ᱴᱩᱰᱟᱹᱜ, ᱨᱮᱞᱟ, ᱯᱷᱟᱨᱠᱟ, ᱚᱦᱚᱡ᱾ ᱟᱫᱚ ᱱᱤᱛᱚᱜ ᱫᱚ ᱮᱞᱠᱷᱟ ᱵᱚᱱ ᱵᱟᱰᱟᱭ ᱜᱚᱫ ᱞᱮᱜᱮ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱟᱨᱮ, ᱤᱨᱟᱹᱞ, 10᱾ ᱟᱪᱪᱷᱟ, ᱥᱟᱱᱟᱢ ᱠᱚ ᱵᱩᱡᱽ ᱠᱟᱱᱟ? ᱟᱪᱪᱷᱟ, ᱵᱟᱹᱵᱩ, ᱦᱮᱸ᱾ ᱚᱱᱟ ᱫᱚ ᱤᱨᱟᱹᱞ ᱟᱨᱮᱢ ᱞᱟᱹᱭ ᱠᱮᱫ ᱫᱚ ᱪᱮᱫ ᱞᱮᱠᱟ? ᱚ, ᱟᱪᱪᱷᱟ᱾ ᱮᱭᱟᱭ, ᱤᱨᱟᱹᱞ, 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 ᱟᱨᱮ, 10᱾ ᱦᱮᱸ᱾ ᱱᱚᱣᱟ ᱫᱚ ᱤᱨᱟᱹᱞ ᱫᱚ ᱵᱟᱝ᱾ ᱱᱚᱣᱟ ᱫᱚ ᱤᱭᱟᱹ ᱠᱟᱱᱟ᱾ ᱦᱮᱸ᱾ ᱟᱪᱪᱷᱟ, ᱛᱟᱦᱞᱮ ᱱᱤᱛᱚᱜ ᱫᱚ ᱠᱩᱞᱤ ᱠᱩᱯᱞᱤ ᱛᱟᱞᱟ ᱛᱮᱵᱚᱱ ᱵᱟᱲᱟᱭ ᱜᱚᱫ ᱞᱮᱠᱟ ᱱᱚᱜᱼᱚᱭ ᱛᱤᱱᱟᱹᱜ ᱵᱚᱱ ᱪᱮᱢᱮᱫ ᱜᱚᱫ ᱠᱮᱫᱟ, ᱦᱮᱸ ᱥᱮ? ᱟᱪᱪᱷᱟ, ᱢᱟᱨᱟᱝ ᱜᱚ, ᱢᱟᱥᱮ ᱟᱢ ᱜᱮ ᱯᱳᱭᱞᱳ ᱞᱟᱹᱭ ᱛᱟᱵᱚᱱ ᱢᱮ᱾ ᱟᱪᱪᱷᱟ, ᱱᱚᱣᱟ ᱫᱚ ᱪᱮᱫ ᱠᱟᱱᱟ? ᱵᱟᱹᱵᱩ, ᱚᱱᱟ ᱫᱚ ᱚᱞ ᱠᱟᱱᱟ᱾ ᱦᱳᱭ ᱛᱚ ᱢᱟᱨᱟᱝ ᱜᱚ, ᱴᱷᱤᱠ ᱜᱮᱢ ᱞᱟᱹᱭ ᱠᱮᱫᱟ, ᱮᱠᱫᱚᱢ ᱴᱷᱤᱠ ᱠᱟᱛᱷᱟᱢ ᱞᱟᱹᱭ ᱠᱮᱫᱟ᱾ ᱱᱚᱜᱼᱚᱭ ᱱᱤᱭᱟᱹ ᱩᱢᱮᱨ ᱨᱮᱦᱚᱸ ᱱᱚᱣᱟ ᱪᱤᱠᱤ ᱫᱚᱢ ᱪᱮᱢᱮᱫ ᱠᱮᱫ ᱜᱮᱭᱟ, ᱦᱮᱸ ᱥᱮ? ᱟᱨ ᱢᱤᱫᱴᱟᱝ ᱠᱟᱛᱷᱟ ᱥᱟᱱᱟᱢ ᱠᱚ ᱵᱟᱰᱟᱭ ᱯᱮ, ᱡᱩᱫᱤ ᱱᱚᱣᱟ ᱠᱩᱠᱞᱤ ᱨᱮᱱᱟᱜ ᱛᱮᱞᱟ ᱵᱚᱱ ᱮᱢᱟ, ᱛᱟᱦᱞᱮ ᱛᱤᱸᱜᱩ ᱠᱟᱛᱮ ᱵᱚᱱ ᱞᱟᱹᱭ ᱢᱟ, ᱦᱳᱭ ᱥᱮ? ᱦᱳᱭ᱾ ᱟᱪᱪᱷᱟ, ᱟᱪᱪᱷᱟ, ᱢᱤᱨᱩ ᱦᱚᱯᱚᱱ ᱟᱭᱳ, ᱱᱤᱛᱚᱜ ᱫᱚ ᱟᱢ ᱯᱟᱹᱨᱤ ᱟᱫᱚ ᱢᱟ᱾ ᱞᱟᱹᱭ ᱢᱮᱥᱮ, ᱱᱚᱣᱟ ᱫᱚ ᱪᱮᱫ ᱠᱟᱱᱟ? ᱮ ᱜᱚ, ᱢᱟ ᱱᱟᱧ ᱦᱤᱲᱤᱧ ᱠᱮᱫ ᱫᱚ, ᱪᱮᱫ ᱤᱧ ᱞᱟᱹᱭᱟ? ᱚᱱᱟ ᱫᱚ ᱵᱟᱹᱵᱩ, ᱚᱛ ᱠᱟᱱᱟ᱾ ᱵᱟᱝ, ᱦᱚᱯᱚᱱ ᱜᱚ, ᱚᱛ ᱫᱚ ᱵᱟᱝ ᱠᱟᱱᱟ, ᱱᱚᱣᱟ ᱫᱚ ᱟ ᱠᱟᱱᱟ, ᱟ᱾ ᱟᱪᱪᱷᱟ, ᱟᱪᱪᱷᱟ, ᱦᱮᱸ ᱢᱟ, ᱫᱩᱲᱩᱵ ᱢᱮ ᱢᱟ, ᱢᱟ ᱫᱩᱲᱩᱵ ᱢᱮ᱾ ᱚ ᱵᱟᱵᱞᱩ, ᱟᱢ ᱡᱟᱦᱟᱱᱟᱜ ᱮᱢ ᱞᱟᱹᱭ ᱥᱮ ᱪᱮᱫ? ᱦᱮᱸ, ᱢᱟ ᱞᱟᱹᱭ ᱢᱮ ᱢᱟ᱾ ᱚᱱᱟ ᱫᱟᱛᱨᱚᱢ ᱞᱮᱠᱟ ᱧᱮᱞᱚᱜ ᱠᱟᱱ ᱫᱚ, ᱚᱱᱟ ᱫᱚ ᱚᱱᱟ ᱪᱮᱫ ᱠᱚ ᱢᱮᱛᱟᱜ ᱠᱟᱱᱟ, ᱵᱟᱹᱧ ᱵᱩᱡᱽ ᱫᱟᱲᱮᱭᱟᱫᱟ᱾ ᱫᱟᱛᱨᱚᱢ ᱞᱮᱠᱟ ᱢᱟᱱᱮ ᱦᱚᱲ ᱵᱟ? ᱦᱮᱸ, ᱦᱮᱸ, ᱦᱮᱸ᱾ ᱟᱪᱪᱷᱟ, ᱫᱟᱛᱨᱚᱢ ᱛᱮ ᱟᱵᱚ ᱪᱮᱫ ᱵᱚᱱ ᱪᱤᱠᱟᱹᱭᱟ ᱢᱟᱥᱮ ᱞᱟᱹᱭ ᱢᱮ? ᱚᱱᱟ ᱫᱚ ᱦᱩᱲᱩ ᱠᱚᱵᱚᱱ ᱤᱨᱟ, ᱜᱷᱟᱥ ᱠᱚᱵᱚᱱ ᱤᱨᱟ᱾ ᱦᱳᱭ, ᱚᱱᱟ ᱫᱟᱛᱨᱚᱢ ᱫᱚ, ᱚᱱᱟ ᱫᱚ ᱛᱟᱦᱞᱮ ᱤᱨ ᱠᱟᱱᱟ, ᱱᱚᱣᱟ ᱫᱚ ᱤᱨ᱾ ᱚ᱾ ᱦᱮᱸ, ᱫᱟᱛᱨᱚᱢ ᱞᱮᱠᱟ ᱧᱮᱞᱚᱜ ᱠᱟᱱᱟ, ᱚᱱᱟ ᱠᱚᱵᱚᱱ ᱤᱨᱟ ᱥᱮ? ᱦᱮᱸ, ᱦᱮᱸ᱾ ᱚᱱᱟᱛᱮ ᱱᱚᱣᱟ ᱫᱚ ᱤᱨ ᱠᱟᱱᱟ᱾ ᱚ, ᱟᱪᱪᱷᱟ᱾ ᱦᱳᱭ ᱥᱮ? ᱦᱮᱸ, ᱢᱟ ᱫᱩᱲᱩᱵ ᱢᱮ ᱢᱟ᱾ ᱢᱟ ᱮᱱᱠᱷᱟᱱ ᱛᱮᱦᱮᱧᱟᱜ ᱤᱛᱩᱱ ᱟᱥᱲᱟ ᱫᱚ ᱱᱚᱰᱮ ᱜᱤᱧ ᱢᱩᱪᱟᱹᱫ ᱮᱫᱟ᱾ ᱟᱨ ᱦᱤᱡᱩᱜ ᱠᱟᱱ ᱥᱤᱸᱜᱤ ᱢᱟᱦᱟ ᱨᱮ ᱟᱨᱚ ᱱᱚᱝᱠᱟ ᱜᱮᱵᱚᱱ ᱦᱤᱡᱩᱜᱼᱟ, ᱦᱳᱭ ᱥᱮ? ᱥᱟᱱᱟᱢ ᱠᱚᱴᱷᱮᱱ ᱤᱧ ᱢᱤᱫᱴᱟᱝ ᱟᱨ ᱢᱤᱫᱴᱟᱝ ᱱᱮᱦᱚᱨ, ᱱᱚᱣᱟ ᱤᱛᱩᱱ ᱠᱟᱹᱢᱤ ᱥᱟᱶ ᱥᱟᱶ ᱛᱮᱜᱮ ᱟᱵᱚᱣᱟᱜ ᱞᱟᱠᱪᱟᱨ ᱦᱚᱸ ᱪᱟᱨᱪᱟᱣ ᱤᱫᱤ ᱦᱩᱭᱩᱜ ᱛᱟᱵᱚᱱᱟ᱾ ᱚᱱᱟᱛᱮ ᱤᱛᱩᱱ ᱟᱥᱲᱟ ᱨᱮ ᱡᱩᱫᱤ ᱢᱤᱫᱴᱟᱝ ᱥᱮᱨᱮᱧ ᱵᱚᱱ ᱟᱬᱛᱤ ᱠᱮᱭᱟ, ᱟᱹᱰᱤ ᱜᱮ ᱱᱟᱯᱟᱭ ᱠᱚᱜᱼᱟ᱾ ᱜᱚᱢᱠᱮ, ᱜᱚᱢᱠᱮ, ᱤᱧ ᱢᱤᱫᱴᱟᱝ ᱥᱮᱨᱮᱧ ᱤᱧ ᱵᱟᱲᱟᱭᱟ᱾ ᱦᱮᱸ, ᱥᱮᱨᱮᱧ ᱵᱟᱲᱟᱭᱟ? ᱦᱳᱭ᱾ ᱢᱟᱥᱮ ᱛᱟᱦᱞᱮ ᱢᱟ ᱞᱟᱹᱭ ᱛᱟᱵᱚᱱ ᱢᱮ᱾ ᱦᱟᱴ ᱯᱟᱛᱟ ᱨᱮ᱾ ᱟᱠᱷᱲᱟ ᱨᱮᱫᱚ᱾ ᱱᱚᱣᱟ ᱫᱚ ᱞᱟᱠᱪᱟᱨ ᱥᱮᱨᱮᱧ ᱠᱟᱱ ᱜᱮᱭᱟ, ᱢᱮᱱᱠᱷᱟᱱ ᱱᱚᱝᱠᱟ ᱤᱛᱩᱱ ᱟᱥᱲᱟ ᱨᱮᱫᱚ ᱱᱚᱣᱟ ᱠᱚ ᱥᱮᱨᱮᱧ ᱫᱚ ᱵᱟᱭ ᱜᱟᱱᱚᱜᱼᱟ᱾ ᱢᱟᱹᱡᱷᱤ ᱵᱟᱵᱟ, ᱟᱹᱞᱤᱧ ᱫᱚ ᱤᱠᱟᱹ ᱠᱟᱹᱞᱤᱧ ᱵᱮᱱ ᱢᱟᱹᱡᱷᱤ ᱵᱟᱵᱟ, ᱱᱚᱣᱟ ᱠᱚᱫᱚ ᱵᱟᱝ ᱵᱩᱡᱽ ᱠᱟᱛᱮ ᱞᱤᱧ ᱥᱮᱨᱮᱧ ᱟᱠᱟᱫᱟ᱾ ᱟᱪᱪᱷᱟ, ᱟᱪᱪᱷᱟ, ᱴᱷᱤᱠ ᱜᱮᱭᱟ᱾ ᱤᱱᱟᱹᱛᱮ ᱤᱧ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱥᱮ ᱞᱟᱹᱭ ᱟᱵᱚᱱ ᱠᱟᱱᱟ ᱡᱮ ᱤᱛᱩᱱ ᱟᱥᱲᱟ ᱠᱚᱨᱮ ᱥᱮ ᱯᱟᱹᱨᱥᱤ ᱡᱤᱛᱠᱟᱹᱨ ᱢᱟᱦᱟ ᱠᱚᱨᱮ ᱫᱚ ᱥᱮᱨᱮᱧ ᱟᱵᱚᱱ ᱜᱩᱨᱩ ᱜᱚᱢᱠᱮᱭᱟᱜ ᱱᱚᱣᱟᱴᱟᱜ ᱥᱮᱨᱮᱧ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱟᱫᱚ᱾ ᱫᱷᱚᱨᱚᱢᱮᱢ ᱟᱫ ᱞᱮᱨᱮ, ᱟᱢ ᱟᱫᱚ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱵᱚᱱᱫᱚᱭ ᱯᱮ᱾ ᱚᱠᱚᱭ ᱦᱚᱸ ᱟᱞᱚᱯᱮ ᱞᱟᱦᱟᱜᱼᱟ᱾ ᱥᱮᱸᱜᱮᱞ ᱴᱩᱴᱤ ᱛᱮᱧ ᱠᱷᱟᱸᱡᱽᱨᱟ ᱜᱚᱫ ᱛᱟᱯᱮᱭᱟ᱾ ᱵᱟᱝ ᱯᱮ ᱵᱚᱱᱫᱚᱭ ᱠᱷᱟᱱ, ᱢᱟ ᱥᱟᱢᱲᱟᱣ ᱯᱮ᱾ Stop it! Stop it! ᱱᱚᱣᱟ ᱫᱚ ᱪᱮᱫ ᱯᱮ ᱮᱛᱚᱦᱚᱵ ᱟᱠᱟᱫᱟ? ᱥᱤᱠᱮᱱ ᱴᱩᱰᱩ, ᱞᱚᱜᱚᱱ ᱯᱤᱥᱛᱚᱞ ᱜᱤᱰᱤ ᱠᱟᱛᱮ ᱛᱤ ᱛᱩᱞ ᱢᱮ᱾ ᱛᱤ ᱛᱩᱞ ᱢᱮ ᱢᱮᱱᱠᱷᱟᱱ, ᱟᱨ ᱵᱟᱝᱠᱷᱟᱱ ᱮᱱᱠᱟᱣᱩᱱᱴᱟᱨ ᱛᱤᱧ ᱵᱟᱫᱽᱫᱷᱚ᱾ ᱡᱚᱛᱷᱟᱛ ᱚᱠᱛᱚ ᱨᱮ ᱥᱮᱴᱮᱨ ᱠᱟᱛᱮ ᱟᱹᱰᱤ ᱟᱹᱰᱤ ᱥᱟᱨᱦᱟᱣ ᱳᱥᱤ ᱥᱟᱦᱮᱵ, ᱟᱹᱰᱤ ᱟᱹᱰᱤ ᱥᱟᱨᱦᱟᱣ᱾ ᱵᱮᱟᱹᱭᱤᱱᱤ ᱵᱷᱟᱵᱛᱮ ᱥᱮᱸᱜᱮᱞ ᱴᱩᱴᱤ ᱤᱭᱩᱡᱽ ᱟᱨ ᱡᱟᱹᱛᱤ ᱥᱟᱶᱛᱮ ᱦᱟᱢᱞᱟ ᱠᱷᱟᱹᱛᱤᱨ you are under arrest, ᱥᱤᱠᱮᱱ Tudu. Havildar! Yes, sir. ᱞᱚᱜᱚᱱ ᱢᱟᱪᱷᱟ ᱱᱩᱭ ᱟᱥᱟᱢᱤ ᱟᱨᱮᱥᱴ ᱮᱢ᱾ No, sir. Yes, sir. Yes, sir. ᱟᱭᱥᱤ ᱥᱟᱦᱮᱵ, ᱟᱹᱵᱤᱱ ᱫᱚ ᱛᱮᱦᱮᱧ ᱪᱮᱫᱟᱜ ᱟᱹᱞᱤᱧ ᱵᱤᱨᱩᱫᱷ ᱨᱮ, ᱟᱭᱥᱤ ᱥᱟᱦᱮᱵ? ᱟᱭᱤᱱ ᱫᱚ ᱡᱚᱛᱚ ᱦᱚᱲ ᱞᱟᱹᱜᱤᱫ ᱜᱮ ᱥᱚᱢᱟᱱ ᱜᱮᱭᱟ, ᱥᱤᱠᱮᱱ ᱴᱩᱰᱩ᱾ ᱵᱮᱟᱭᱤᱱᱤ ᱠᱟᱹᱢᱤ ᱞᱮᱠᱷᱟᱱ ᱤᱧ ᱵᱟᱵᱟ ᱦᱚᱸ ᱟᱭᱤᱱ ᱫᱚ ᱵᱟᱭ ᱟᱲᱟᱜ ᱜᱚᱫ ᱠᱟᱭᱟ᱾ ᱦᱮᱸ, ᱢᱮᱱᱠᱷᱟᱱ ᱟᱭᱥᱤ ᱥᱟᱦᱮᱵ, ᱪᱮᱫᱟᱜ ᱛᱮᱦᱮᱧ ᱟᱹᱞᱤᱧ ᱡᱮᱦᱮᱞ ᱠᱷᱟᱱᱟ ᱛᱮᱵᱤᱱ ᱤᱫᱤᱭᱮᱫ ᱞᱤᱧᱟ? ᱟᱯᱮ ᱞᱮᱠᱟᱱ ᱢᱤᱫ ᱵᱟᱨ ᱨᱟᱡᱟᱭ ᱵᱟᱭᱟᱨ ᱠᱷᱟᱹᱛᱤᱨ ᱛᱮᱦᱮᱧ ᱯᱩᱞᱤᱥ ᱯᱨᱚᱥᱟᱥᱚᱱ ᱱᱚᱰᱮ ᱠᱚ ᱨᱚᱲ ᱥᱤᱲᱤᱡᱮᱫ ᱞᱮᱭᱟ᱾ ᱟᱭᱥᱤ ᱥᱟᱦᱮᱵ, ᱟᱭᱥᱤ ᱥᱟᱦᱮᱵ, ᱱᱩᱭ ᱠᱷᱟᱸᱫᱟ ᱱᱟᱰᱩ ᱛᱤᱦᱤᱧ ᱛᱟᱨᱟᱥᱟᱜ ᱵᱚᱦᱚᱜ ᱠᱤᱱ ᱫᱟᱞ ᱯᱚᱴᱟ ᱠᱮᱫᱟ᱾ ᱮᱭ ᱠᱷᱟᱸᱫᱟ ᱱᱟᱰᱩ! ᱱᱩᱠᱤᱱ ᱫᱚ ᱮᱨᱮᱥᱴ ᱠᱤᱱ ᱢᱮ᱾ ᱟᱹᱞᱤᱧ ᱫᱚ ᱤᱠᱟᱹ ᱠᱟᱹᱞᱤᱧ ᱵᱮᱱ᱾ ᱦᱚᱲ ᱫᱚᱢ ᱠᱟᱹᱥᱤ ᱞᱮᱱ ᱛᱟᱦᱮᱸᱫ, ᱟᱢ ᱦᱚᱸ ᱡᱮᱞ ᱜᱮᱢ ᱪᱟᱞᱟᱜᱼᱟ᱾ ᱥᱤᱠᱤ ᱴᱩᱰᱩ᱾ ᱢᱟᱹᱡᱷᱤ ᱵᱟᱵᱟ ᱟᱨ ᱟᱭᱥᱤ ᱥᱟᱦᱮᱵ, ᱦᱮᱸ, ᱱᱩᱭ ᱱᱟᱲᱩ ᱟᱨ ᱠᱷᱟᱸᱫᱟ ᱫᱚ ᱪᱮᱫ ᱠᱟᱹᱭ ᱜᱮ ᱵᱟᱹᱱᱩᱜᱼᱟ, ᱟᱭᱥᱤ ᱥᱟᱦᱮᱵ᱾ ᱦᱮᱸ, ᱱᱩᱠᱤᱱ ᱫᱚ ᱥᱟᱱᱟᱢᱟᱜ ᱠᱤᱱ ᱠᱟᱹᱢᱤ ᱠᱟᱜᱼᱟ ᱤᱧᱟᱹᱜ ᱟᱹᱪᱩ ᱮᱱᱮᱡ ᱛᱮ, ᱢᱟᱹᱡᱷᱤ ᱵᱟᱵᱟ᱾ ᱟᱨ ᱱᱩᱠᱤᱱ ᱫᱚ ᱤᱠᱟᱹ ᱠᱟᱹᱠᱤᱱ ᱢᱮ᱾ ᱤᱧ ᱫᱚ ᱚᱱᱟ ᱤᱧᱟᱹᱜ ᱨᱟᱡᱽᱟᱹᱨᱤ ᱨᱮᱱᱟᱜ ᱫᱟᱲᱮ ᱛᱮ ᱟᱨ ᱚᱱᱟ ᱥᱮᱸᱜᱮᱞ ᱴᱩᱰᱤ ᱨᱮᱱᱟᱜ ᱫᱟᱲᱮ ᱛᱮ ᱤᱧ ᱫᱚ ᱛᱮᱦᱮᱧ ᱟᱵᱚ ᱢᱤᱥᱚᱱ ᱚᱞᱪᱤᱠᱤ ᱥᱟᱶᱛᱮ ᱡᱟᱹᱛᱤ ᱥᱟᱶᱛᱟ ᱪᱮᱛᱟᱱ ᱨᱮ ᱟᱹᱰᱤ ᱵᱟᱹᱲᱤᱡ ᱤᱧ ᱠᱟᱹᱢᱤ ᱠᱟᱫᱟ, ᱢᱟᱹᱡᱷᱤ ᱵᱟᱵᱟ᱾ ᱟᱨ ᱛᱚᱵᱮ ᱠᱟᱛᱷᱟ ᱮᱢᱟᱵᱚᱱ ᱠᱟᱱᱟ, ᱢᱟᱹᱡᱷᱤ ᱵᱟᱵᱟ᱾ ᱦᱮᱸ, ᱵᱟᱝᱞᱤᱧ ᱞᱟᱹᱭ ᱫᱟᱲᱮᱭᱟᱜ ᱠᱟᱱᱟ ᱡᱮᱞ ᱠᱷᱟᱱᱟ ᱠᱷᱚᱱ ᱞᱤᱧ ᱨᱩᱣᱟᱹᱲᱟ ᱥᱮ ᱵᱟᱝ᱾ ᱛᱚᱵᱮ ᱠᱟᱛᱷᱟ ᱞᱟᱹᱭ ᱵᱟᱵᱟ, ᱤᱧ ᱛᱮᱦᱮᱧ ᱠᱟᱛᱷᱟ ᱮᱢ ᱦᱚᱴᱚᱣᱟᱢ ᱠᱟᱱᱟ᱾ ᱟᱨ ᱡᱟᱦᱟᱸ ᱛᱤᱥ ᱡᱩᱫᱤ ᱡᱮᱞ ᱠᱷᱟᱱᱟ ᱠᱷᱚᱱᱤᱧ ᱨᱩᱣᱟᱹᱲᱟ, ᱢᱟᱹᱡᱷᱤ ᱵᱟᱵᱟ, ᱮᱱ ᱦᱤᱞᱳᱜ ᱫᱚ ᱟᱵᱚᱣᱟᱜ ᱱᱚᱣᱟ ᱢᱤᱥᱚᱱ ᱚᱞᱪᱤᱠᱤ ᱥᱟᱶᱛᱮ ᱡᱟᱹᱛᱤ ᱥᱟᱶᱛᱟ ᱛᱚᱨᱟᱣ ᱨᱟᱠᱟᱵ ᱨᱮ ᱜᱚᱲᱚᱧ ᱮᱢᱚᱜᱼᱟ, ᱢᱟᱹᱡᱷᱤ ᱵᱟᱵᱟ, ᱜᱚᱲᱚᱧ ᱮᱢᱚᱜᱼᱟ᱾ ᱦᱟᱵᱤᱞᱫᱟᱨ, ᱞᱚᱜᱚᱱ ᱢᱟᱹᱡᱷᱤ ᱟᱥᱟᱢᱤ ᱜᱟᱹᱰᱤ ᱨᱮ ᱞᱟᱫᱮᱢ᱾ ᱟᱭᱥᱤ ᱥᱟᱦᱮᱵ, ᱤᱧᱟᱹᱜ ᱢᱤᱫᱴᱟᱝ ᱠᱟᱛᱷᱟ ᱞᱟᱹᱭ ᱛᱮᱱᱟᱜ ᱛᱟᱦᱮᱸ ᱠᱟᱱᱟ᱾ ᱞᱟᱹᱭ ᱵᱤᱱ ᱢᱟᱹᱡᱷᱤ ᱵᱟᱵᱟ᱾ ᱞᱟᱹᱭᱫᱟᱹᱧ, ᱥᱤᱠᱤ ᱴᱩᱰᱩ ᱫᱚ ᱟᱞᱮᱭᱟᱜ ᱥᱟᱶᱛᱟ ᱨᱮᱱ ᱦᱚᱲ ᱠᱟᱱ ᱜᱮᱭᱟᱭ᱾ ᱤᱱᱟᱹᱛᱮ ᱟᱞᱮᱭᱟᱜ ᱟᱹᱱ ᱟᱹᱨᱤ ᱛᱮ ᱵᱤᱪᱟᱹᱨ ᱨᱮᱱᱟᱜ ᱫᱟᱣ ᱮᱢ ᱞᱮᱠᱷᱟᱱ ᱟᱹᱰᱤ ᱜᱮ ᱱᱟᱯᱟᱭ ᱠᱚᱜᱼᱟ ᱢᱮᱱᱛᱮ᱾ ᱟᱹᱞᱤᱧ ᱵᱮᱱ ᱢᱟᱹᱡᱷᱤ ᱵᱟᱵᱟ, ᱱᱩᱭ ᱥᱤᱠᱤ ᱴᱩᱰᱩ ᱫᱚ ᱥᱩᱫᱷᱩ ᱢᱟᱹᱱᱢᱤ ᱫᱚ ᱵᱟᱝ, ᱥᱟᱱᱟᱢ ᱠᱷᱮᱨᱣᱟᱞ ᱵᱟᱠᱷᱳᱞ ᱨᱮᱱ ᱢᱤᱫ ᱢᱟᱨᱟᱝ ᱠᱟᱹᱭᱫᱤ ᱠᱟᱱᱟᱭ᱾ ᱚᱱᱟᱛᱮ ᱱᱚᱣᱟ ᱟᱨᱫᱟᱥ ᱫᱚ ᱟᱹᱵᱤᱱ ᱫᱚ ᱵᱟᱹᱞᱤᱧ ᱫᱚᱦᱚ ᱫᱟᱲᱮ ᱛᱟᱵᱮᱱ ᱠᱟᱱᱟ ᱢᱟᱹᱡᱷᱤ ᱵᱟᱵᱟ᱾ ᱚᱱᱟᱛᱮ ᱱᱩᱭ ᱥᱤᱠᱤ ᱴᱩᱰᱩ ᱫᱚ IPC section 107, criminal offence, 506, attempt to murder ᱫᱷᱟᱨᱟᱛᱮ ᱜᱨᱮᱯᱛᱟᱨ ᱠᱟᱛᱮ ᱡᱮᱞ ᱠᱷᱟᱱᱟ ᱛᱮᱞᱤᱧ ᱤᱫᱤᱭᱮ ᱠᱟᱱᱟ᱾ ᱟᱭᱥᱤ ᱥᱟᱦᱮᱵ᱾ ᱦᱟᱵᱤᱞᱫᱟᱨ, ᱪᱚᱞᱚ ᱞᱚᱜᱚᱱ ᱢᱟᱪᱷᱟ ᱱᱩᱭ ᱫᱚ ᱤᱫᱤᱭᱮ ᱪᱚᱞᱚ᱾ ᱪᱚᱞᱚ, ᱪᱚᱞᱚ, ᱪᱚᱞᱚ᱾ ᱤᱫᱤᱭᱮ ᱪᱚᱞᱚ᱾ ᱦᱟᱨᱠᱮᱛ ᱥᱟᱥᱮᱛ᱾ ᱯᱟᱹᱨᱥᱤ ᱛᱟᱞᱟᱛᱮ ᱛᱟᱨᱟᱥ ᱵᱟᱹᱵᱩ! ᱛᱟᱨᱟᱥ ᱵᱟᱹᱵᱩ! ᱚᱠᱟ ᱞᱮᱠᱟᱢ ᱵᱩᱡᱷᱟᱹᱣ ᱮᱫᱟ, ᱛᱟᱨᱟᱥ ᱵᱟᱹᱵᱩ? ᱢᱟᱨᱟᱝᱵᱟ! ᱢᱟᱨᱟᱝᱵᱟ! ᱯᱟᱹᱨᱥᱤ ᱛᱟᱞᱟᱛᱮ ᱡᱟᱸᱜᱮ ᱡᱟᱹᱱᱩ ᱵᱚᱱ ᱥᱟᱞᱮ᱾ ᱢᱤᱥᱚᱱ ᱚᱞ ᱪᱤᱠᱤ ᱛᱚᱨᱟ ᱞᱟᱹᱜᱤᱫ ᱨᱮᱸᱜᱮᱡ ᱛᱮᱛᱟᱝ ᱵᱚᱱ ᱫᱮᱭᱟ᱾ ᱢᱟᱨᱟᱝᱵᱟ, ᱢᱟᱨᱟᱝᱵᱟ, ᱚᱠᱟᱭᱮᱱᱟ ᱯᱮ? ᱚᱠᱚᱭ ᱪᱮᱫᱟᱜ ᱵᱟᱹᱧ ᱧᱮᱞ ᱧᱟᱢᱮᱫ ᱯᱮᱭᱟ? ᱚᱠᱚᱭ ᱪᱮᱫᱟᱜ ᱵᱟᱹᱧ ᱧᱟᱢᱮᱫ ᱯᱮᱭᱟ? ᱪᱮᱫᱟᱜ ᱤᱧᱟᱹᱜ ᱢᱤᱫᱴᱮᱡ ᱤᱧ ᱧᱟᱢᱮᱫ ᱯᱮᱭᱟ? ᱵᱟᱝ ᱫᱚ ᱤᱧᱟᱹᱜ ᱚᱞᱚᱜ ᱜᱮᱛᱤᱧ, ᱵᱟᱝ ᱫᱚ ᱤᱧᱟᱹᱜ ᱚᱱᱚᱞ ᱜᱮᱛᱤᱧ, ᱵᱟᱝ ᱫᱚ ᱤᱧᱟᱹᱜ ᱢᱚᱞᱚᱝ ᱜᱮᱛᱤᱧ, ᱵᱟᱝ ᱫᱚ ᱤᱧᱟᱹᱜ ᱚᱱᱚᱞ ᱜᱮᱛᱤᱧ᱾ ᱡᱟᱱᱟᱢ ᱟᱲᱟᱝ ᱪᱟᱨᱪᱟᱣ ᱨᱤᱠᱤᱲ ᱛᱮ ᱢᱮᱫ ᱟᱫᱚᱜ ᱠᱟᱱ᱾ ᱡᱟᱱᱟᱢ ᱟᱲᱟᱝ ᱪᱟᱨᱪᱟᱣ ᱨᱤᱠᱤᱲ ᱛᱮ ᱢᱮᱫ ᱟᱫᱚᱜ ᱠᱟᱱ᱾ ᱢᱤᱫ ᱢᱟᱪᱮᱫ ᱟᱫᱚᱜ ᱨᱮᱦᱚᱸ ᱥᱟᱭ ᱢᱟᱪᱮᱫ ᱠᱚ ᱨᱩᱣᱟᱹᱲᱟ᱾ ᱢᱤᱫ ᱢᱟᱪᱮᱫ ᱟᱫᱚᱜ ᱨᱮᱦᱚᱸ ᱥᱟᱭ ᱢᱟᱪᱮᱫ ᱠᱚ ᱨᱩᱣᱟᱹᱲᱟ᱾ ᱪᱤᱠᱤ ᱪᱟᱨᱪᱟ ᱢᱚᱱᱮ ᱨᱤᱠᱤᱲ ᱢᱤᱥᱚᱱ ᱚᱞ ᱪᱤᱠᱤ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱪᱟᱨᱪᱟ ᱢᱚᱱᱮ ᱨᱤᱠᱤᱲ ᱢᱤᱥᱚᱱ ᱚᱞ ᱪᱤᱠᱤ᱾ ᱡᱩᱢᱤᱫ ᱛᱟᱞᱟᱛᱮ ᱜᱩᱨᱩ ᱜᱚᱢᱠᱮ ᱚᱞ ᱞᱤᱴᱟᱹ ᱯᱟᱥᱱᱟᱣ ᱠᱟᱹᱢᱤ ᱨᱮ ᱵᱮᱵᱟᱹᱲᱤᱡ ᱠᱟᱹᱢᱤ ᱠᱚ ᱴᱮᱠᱟᱣ ᱫᱟᱨᱟᱢ ᱠᱟᱛᱮ ᱥᱟᱱᱟᱢ ᱥᱟᱨ ᱥᱟᱹᱜᱩᱱ ᱦᱩᱭᱩᱜ ᱛᱟᱵᱚᱱᱟ᱾